ᱫᱚᱝ ᱥᱮᱨᱮᱧ ᱫᱚ ᱟᱹᱰᱤ ᱜᱚᱱᱚᱝ ᱟᱱᱟᱜ ᱡᱤᱱᱤᱥ ᱠᱟᱱᱟ᱾ ᱚᱱᱟ ᱠᱚ ᱡᱤᱭᱚᱱ ᱨᱮᱱᱟᱜ ᱯᱩᱨᱟᱹᱴᱟ ᱨᱩᱯ ᱜᱮ ᱫᱚᱝ ᱥᱮᱨᱮᱧ ᱨᱮ ᱧᱮᱞ ᱧᱟᱢᱚᱜᱼᱟ᱾ ᱡᱩᱫᱤ ᱵᱚᱱ ᱧᱮᱞᱟ, ᱟᱫᱚ ᱤᱧᱟᱹᱜ ᱡᱟᱦᱟᱸ ᱴᱚᱯᱤᱠ ᱠᱟᱱᱟ, ᱴᱚᱯᱤᱠ ᱫᱚ ᱦᱩᱭᱩᱜ ᱠᱟᱱᱟ Literary Forum on Santali Dong Songs and Their Literary Significance᱾ ᱢᱮᱱ ᱫᱚ ᱦᱩᱭᱩᱜ ᱠᱟᱱᱟ ᱥᱟᱱᱛᱟᱲ ᱥᱟᱶᱦᱮᱫ ᱨᱮ, ᱥᱟᱱᱛᱟᱲ ᱠᱚᱣᱟᱜ ᱫᱚᱝ ᱥᱮᱨᱮᱧ ᱨᱮ ᱥᱟᱶᱦᱮᱫ ᱨᱮᱱᱟᱜ ᱦᱟᱱᱟᱢᱟᱞ, ᱫᱚᱝ ᱥᱮᱨᱮᱧ ᱛᱟᱞᱟᱛᱮ ᱡᱟᱦᱟᱸ ᱥᱟᱶᱦᱮᱫ ᱨᱮᱱᱟᱜ ᱢᱤᱫᱴᱟᱝ ᱢᱟᱹᱱ ᱜᱩᱱ ᱥᱮ ᱦᱟᱢᱟᱞ ᱢᱮᱱᱟᱜᱼᱟ, ᱱᱚᱣᱟ ᱫᱚ ᱥᱟᱶᱦᱮᱫ ᱨᱮ ᱯᱩᱨᱟᱹᱯᱩᱨᱤ ᱧᱮᱞ ᱧᱟᱢᱚᱜᱼᱟ ᱥᱮ ᱵᱟᱝ, ᱥᱮ ᱥᱮᱨᱮᱧ ᱢᱚᱛᱚ ᱨᱮᱜᱮ ᱢᱮᱱᱟᱜᱼᱟ? ᱢᱮᱱᱠᱷᱟᱱ ᱟᱵᱚ ᱡᱩᱫᱤ ᱵᱚᱱ ᱧᱮᱞᱟ, ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ, ᱟᱨ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱥᱟᱶᱦᱮᱫ ᱪᱚᱨᱪᱟᱣ ᱠᱟᱱᱟ, ᱮᱛᱚᱦᱚᱵ ᱨᱮᱫᱚ ᱥᱮᱨᱮᱧ ᱟᱛᱮᱫ ᱜᱮ ᱥᱟᱶᱦᱮᱫ ᱨᱮᱱᱟᱜ ᱢᱤᱫᱴᱟᱝ ᱦᱩᱸᱰᱟᱹ ᱠᱚ ᱥᱟᱵ ᱟᱹᱜᱩ ᱠᱮᱫᱟ᱾ ᱚᱸᱰᱮ ᱠᱷᱚᱱ ᱜᱮ ᱛᱟᱭᱚᱢ ᱫᱟᱨᱟᱢ ᱥᱟᱶᱦᱮᱫ ᱨᱮᱱᱟᱜ ᱚᱢᱚᱱᱚᱢ ᱦᱩᱭᱱᱟ᱾ ᱥᱮᱨᱮᱧ ᱫᱚ ᱱᱩᱱᱟᱹᱜ ᱢᱤᱫᱴᱟᱝ ᱫᱟᱲᱮᱭᱟᱱᱟᱜ ᱠᱟᱱᱟ, ᱟᱨ ᱚᱱᱟ ᱫᱟᱲᱮ ᱛᱮᱜᱮ ᱥᱟᱶᱛᱟ ᱨᱮᱱ ᱦᱚᱲ ᱦᱚᱯᱚᱱ ᱠᱚ ᱟᱠᱚᱣᱟᱜ ᱡᱚᱛᱷᱟᱛ ᱩᱫᱽᱜᱟᱹᱣ ᱫᱟᱲᱮ ᱠᱚ ᱧᱟᱢᱟ᱾ ᱡᱮᱞᱮᱠᱟ ᱫᱚᱝ ᱥᱮᱨᱮᱧ ᱵᱟᱝ ᱠᱟᱱ ᱨᱮᱦᱚᱸ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱫᱚ ᱡᱤᱭᱚᱱ ᱨᱮ ᱡᱟᱦᱟᱸᱭ ᱛᱤᱱᱟᱹᱜ ᱡᱟᱦᱟᱸᱭ ᱥᱟᱱᱛᱟᱲᱤ ᱥᱟᱶᱦᱮᱫ ᱠᱚ ᱯᱟᱲᱦᱟᱣᱟ, ᱩᱱᱠᱩ ᱫᱚ ᱡᱟᱹᱱᱤᱡ ᱚᱱᱟ ᱫᱚ ᱵᱟᱠᱚ ᱮᱸᱰᱮᱞ ᱫᱟᱲᱮᱭᱟᱜᱼᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱞᱟᱠᱪᱟᱨ ᱥᱮᱨᱮᱧ ᱠᱚ ᱢᱮᱱᱟᱜ, ᱚᱱᱟ ᱠᱚᱦᱚᱸ ᱵᱟᱠᱚ ᱮᱸᱰᱮᱞ ᱫᱟᱲᱮᱭᱟᱜᱼᱟ᱾ ᱪᱮᱫᱟᱜ ᱵᱟᱝᱢᱟ ᱢᱟᱹᱱᱢᱤᱭᱟᱜ ᱯᱩᱨᱟᱹ ᱡᱤᱭᱚᱱ ᱟᱛᱮᱫ ᱜᱮ ᱚᱱᱟ ᱠᱚ ᱥᱮᱨᱮᱧ ᱫᱚ ᱢᱮᱱᱟᱜᱼᱟ᱾ ᱟᱫᱚ ᱤᱧ ᱦᱚᱸ ᱚᱱᱟ ᱮᱛᱚᱦᱚᱵ ᱨᱮ ᱡᱟᱦᱟᱸ ᱥᱮᱨᱮᱧ ᱤᱧ ᱚᱞ ᱟᱠᱟᱫᱟ, ᱚᱱᱟ ᱥᱮᱨᱮᱧ ᱟᱛᱮᱫ ᱜᱤᱧ ᱮᱦᱚᱵ ᱮᱫᱟ᱾ ᱪᱮᱫᱟᱜ ᱵᱟᱝᱢᱟ ᱟᱢ ᱢᱟᱹᱱᱢᱤᱭᱟᱜ ᱡᱤᱭᱚᱱ ᱪᱩᱨᱤᱛ ᱡᱩᱫᱤᱢ ᱧᱮᱞᱟ, ᱢᱟᱹᱱᱢᱤ ᱫᱚ ᱟᱜᱟᱢ ᱥᱤᱨᱡᱚᱱᱮ ᱦᱩᱭᱩᱜ ᱛᱟᱢᱟ, ᱩᱱᱤ ᱵᱮᱱᱟᱣ ᱨᱟᱠᱟᱵᱮ ᱦᱩᱭᱩᱜ ᱛᱟᱢᱟ, ᱩᱱᱤᱭᱟᱜ ᱠᱟᱹᱢᱤ ᱠᱟᱹᱥᱱᱤ ᱩᱫᱩᱜᱚᱜ ᱦᱩᱭᱩᱜ ᱛᱟᱢᱟ᱾ ᱥᱮᱨᱮᱧ ᱨᱮ ᱛᱟᱞᱟᱨᱮ ᱠᱤᱱᱛᱩ ᱚᱱᱟ ᱡᱤᱱᱤᱥ ᱯᱩᱨᱟᱹᱴᱟᱜ ᱜᱮ ᱯᱩᱥᱴᱟᱹᱣ ᱛᱮ ᱢᱮᱱᱟᱜᱼᱟ᱾ ᱟᱫᱚ ᱚᱱᱟ ᱥᱮᱨᱮᱧ ᱟᱛᱮᱫ ᱜᱮ ᱦᱩᱰᱤᱧ ᱠᱷᱟᱴᱚ ᱢᱟᱪᱷᱟ ᱛᱤᱧ ᱞᱟᱹᱭᱫᱟ᱾ ᱞᱟᱹᱭᱫᱟᱭ ᱡᱮ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱ, ᱠᱷᱚᱡᱽ ᱠᱟᱢᱟᱱ ᱨᱮᱵᱚᱱ ᱠᱷᱚᱡᱽ ᱞᱮᱱ, ᱦᱟᱨᱟ ᱛᱟᱨ ᱨᱮᱵᱚᱱ ᱦᱟᱨᱟ ᱞᱮᱱ, ᱥᱟᱥᱟᱝ ᱵᱮᱰᱟ ᱨᱮᱵᱚᱱ ᱡᱩᱛ ᱞᱮᱱ᱾ ᱠᱟᱛᱷᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱵᱟᱝᱢᱟ ᱟᱵᱚᱣᱟᱜ ᱱᱤᱛ ᱫᱷᱟᱹᱨᱤᱡ ᱛᱮ ᱱᱚᱣᱟ ᱠᱚ ᱴᱷᱟᱶ ᱴᱚᱴᱷᱟ ᱚᱠᱟᱨᱮ ᱢᱮᱱᱟᱜ ᱟᱱ ᱵᱟᱹᱱᱩᱜ ᱟᱱ ᱵᱩᱡᱽ ᱫᱟᱲᱮᱭᱟᱜᱼᱟ ᱵᱚᱱ ᱱᱚᱣᱟ ᱥᱮᱨᱮᱧ ᱛᱟᱞᱟ ᱛᱮᱜᱮ᱾ ᱡᱩᱫᱤ ᱡᱟᱦᱟᱸ ᱛᱤᱥ ᱡᱟᱦᱟᱸᱭ ᱜᱚᱢᱠᱮᱭᱟᱜ ᱠᱷᱚᱡᱽ 5 ᱨᱮ ᱯᱟᱲᱟᱜᱼᱟ ᱥᱮ 15 ᱨᱮ ᱩᱱᱤᱭᱟᱜ ᱞᱟᱹᱠᱛᱤ ᱦᱩᱭᱩᱜ ᱛᱟᱭᱟ, ᱱᱚᱝᱠᱟᱱᱟᱜ ᱴᱷᱟᱶ ᱫᱚ ᱯᱟᱞᱮᱫ ᱮ ᱧᱟᱢ ᱫᱟᱲᱮᱭᱟᱜᱼᱟ᱾ ᱢᱮᱱᱟᱜ ᱟᱱ ᱡᱟᱦᱟᱸ ᱨᱮ ᱠᱟᱛᱷᱟ ᱨᱮ ᱚᱱᱟ ᱞᱮᱠᱟᱛᱮ ᱤᱧ ᱦᱚᱧ ᱢᱮᱱᱫᱟ ᱱᱚᱝᱠᱟ ᱜᱮ᱾ ᱟᱫᱚ ᱚᱱᱮ ᱞᱟᱹᱭᱫᱟ, ᱥᱮᱨᱮᱧ ᱛᱮ ᱡᱩᱫᱤᱢ ᱞᱟᱹᱭᱟ, ᱛᱟᱦᱞᱮ ᱪᱮᱫ ᱞᱮᱠᱟ ᱥᱮᱨᱮᱧᱚᱜᱼᱟ? ᱦᱤᱦᱤᱲᱤ ᱯᱤᱯᱤᱲᱤ ᱵᱚᱱ ᱡᱟᱱᱟᱣ ᱞᱮᱱ, ᱠᱷᱚᱡ ᱠᱟᱢᱟᱱ ᱨᱮᱵᱚᱱ ᱠᱷᱚᱡ ᱞᱮᱱ, ᱦᱟᱨᱟ ᱛᱟᱦᱟ ᱵᱩᱨᱩ ᱨᱮᱵᱚᱱ ᱦᱟᱨᱟ ᱛᱟ ᱨᱮᱵᱚᱱ ᱦᱟᱨᱟ ᱞᱮᱱ, ᱥᱟᱥᱟᱝ ᱵᱮᱰᱟ ᱨᱮᱵᱚᱱ ᱡᱟᱹᱛ ᱞᱮᱱᱟ ᱦᱳ, ᱥᱟᱥᱟᱝ ᱵᱮᱰᱟ ᱨᱮᱵᱚᱱ ᱡᱟᱹᱛ ᱞᱮᱱᱟ ᱦᱳ᱾ ᱚᱨᱛᱷᱟᱛ ᱢᱟᱹᱱᱢᱤ ᱥᱤᱨᱡᱚᱱ ᱮᱱᱟ ᱵᱚᱱ, ᱥᱤᱨᱡᱚᱱᱤᱭᱟᱹ ᱡᱟᱦᱟᱸᱭ ᱠᱟᱱᱟᱭ ᱟᱵᱚᱨᱮᱱ, ᱩᱱᱤᱭᱟᱜ ᱛᱷᱩᱢ ᱫᱟᱲᱮ ᱦᱟᱛᱟᱣ ᱠᱟᱛᱮ ᱛᱮᱦᱮᱧ ᱢᱟᱹᱱᱢᱤᱭᱟᱜ ᱨᱩᱯ ᱵᱚᱱ ᱧᱟᱢ ᱮᱫᱟ᱾ ᱱᱚᱣᱟ ᱫᱚ ᱟᱹᱰᱤ ᱜᱟᱹᱦᱤᱨ ᱥᱟᱺᱦᱤᱡ ᱜᱮ ᱵᱩᱡᱷᱟᱹᱣ ᱧᱟᱢᱚᱜ ᱠᱟᱱᱟ᱾ ᱪᱮᱫᱟᱜ ᱵᱟᱝᱢᱟ ᱥᱤᱨᱡᱚᱱ ᱡᱩᱫᱤ ᱵᱟᱝ ᱛᱟᱦᱮᱱᱟ, ᱫᱚᱝ ᱫᱚ ᱚᱠᱟᱨᱮᱢ ᱧᱟᱢᱟ? ᱫᱚᱝ ᱫᱚ ᱥᱤᱨᱡᱚᱱ ᱥᱟᱶᱛᱮ ᱜᱮ ᱡᱚᱯᱲᱟᱣ ᱢᱮᱱᱟᱜᱼᱟ᱾ ᱫᱚᱝ ᱫᱚ ᱥᱤᱨᱡᱚᱱ ᱟᱹᱱᱤᱡ ᱜᱮ ᱚᱱᱟ ᱨᱮᱱᱟᱜ ᱡᱚᱛᱷᱟᱛ ᱨᱩᱯ, ᱡᱚᱛᱷᱟᱛ ᱢᱟᱹᱱ, ᱡᱚᱛᱷᱟᱛ ᱢᱟᱹᱱᱢᱤ ᱡᱤᱭᱚᱱ ᱨᱮᱱᱟᱜ ᱥᱟᱹᱨᱤᱭᱟᱜ ᱧᱮᱞ ᱧᱟᱢᱚᱜᱼᱟ᱾ ᱛᱚ ᱫᱚᱝ ᱟᱹᱱᱤᱡ ᱜᱮ ᱢᱟᱹᱱᱢᱤ ᱨᱮ ᱡᱟ ᱡᱚᱱᱚᱢ ᱨᱮᱱᱟᱜ ᱥᱟᱨᱛᱷᱚᱠ, ᱡᱩᱫᱤ ᱥᱤᱨᱡᱚᱱ ᱵᱟᱝ ᱛᱟᱦᱮᱱᱟ, ᱚᱠᱟ ᱨᱮᱫᱚ ᱫᱚᱝ ᱮᱢ ᱧᱟᱢᱟ? ᱚᱠᱚᱭ ᱟᱛᱮᱫ ᱫᱚᱢ ᱫᱚᱝᱟ? ᱡᱮᱞᱮᱠᱟ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱥᱤᱨᱡᱟᱹᱣ ᱦᱚᱴᱚ ᱟᱠᱟᱫ ᱵᱚᱱᱟ, ᱮᱱᱠᱷᱟᱱ ᱩᱱᱠᱤᱱᱟᱜ ᱦᱚᱨ ᱰᱟᱦᱟᱨ ᱛᱟᱞᱟᱛᱮ ᱟᱵᱚᱣᱟᱜ ᱡᱟᱦᱟᱸ ᱡᱤᱭᱚᱱ ᱫᱷᱟᱨᱟ ᱦᱤᱡᱩᱜ ᱠᱟᱱᱟ, ᱚᱱᱟᱜᱮ ᱜᱟᱹᱠᱷᱩᱲᱤᱭᱟᱹ ᱠᱚ ᱱᱚᱝᱠᱟᱱᱟᱜ ᱥᱮᱨᱮᱧ ᱠᱚ ᱛᱚᱞ ᱦᱚᱴᱚ ᱠᱟᱫᱟ, ᱡᱟᱦᱟᱸ ᱫᱚ ᱡᱟᱦᱟᱸ ᱡᱟᱦᱟᱸ ᱡᱟᱭᱜᱟ ᱨᱮ ᱟᱵᱚ ᱵᱚᱱ ᱰᱮᱨᱟ ᱵᱟᱥᱟᱣ ᱠᱟᱱᱟ, ᱦᱟᱨᱟᱣ ᱠᱟᱱᱟ ᱵᱚᱱ, ᱚᱸᱰᱮ ᱡᱟᱹᱛ ᱠᱟᱱᱟ ᱵᱚᱱ, ᱦᱟᱹᱴᱤᱧ ᱠᱟᱱᱟ ᱵᱚᱱ, ᱟᱨ ᱟᱵᱚᱣᱟᱜ ᱠᱟᱹᱢᱤ ᱠᱟᱹᱥᱱᱤ ᱞᱮᱠᱟᱛᱮ ᱪᱮᱫ ᱪᱮᱫ ᱠᱚ ᱦᱩᱭ ᱞᱮᱠ ᱠᱟᱱ ᱛᱟᱵᱚᱱᱟ, ᱚᱱᱠᱟᱱᱟᱜ ᱠᱟᱛᱷᱟ ᱠᱚᱦᱚᱸ ᱵᱚᱱ ᱧᱮᱞ ᱧᱟᱢ ᱮᱫᱟ᱾ ᱦᱤᱦᱤᱲᱤ ᱯᱤᱯᱤᱲᱤ ᱠᱷᱚᱱ ᱠᱷᱚᱡᱽ ᱠᱟᱢᱟᱱ, ᱦᱟᱨᱟᱛᱟ ᱟᱨ ᱥᱟᱥᱟᱝ ᱵᱮᱰᱟ, ᱪᱟᱦᱮ ᱡᱟᱦᱟᱸ ᱨᱮᱜᱮ ᱛᱟᱦᱮᱸ ᱠᱟᱱ, ᱱᱤᱭᱟᱹ ᱫᱚ ᱠᱷᱟᱹᱴᱤ ᱜᱮᱭᱟ ᱡᱮ ᱥᱮᱨᱮᱧ ᱫᱩᱨᱟᱹᱝ ᱫᱚ ᱟᱹᱰᱤ ᱥᱮᱫᱟᱭ ᱠᱷᱚᱱ ᱜᱮ ᱦᱮᱡ ᱟᱹᱜᱩ ᱟᱠᱟᱱᱟ᱾ ᱥᱟᱱᱛᱟᱲᱤ ᱯᱟᱹᱨᱥᱤ ᱨᱮ ᱟᱭᱢᱟ ᱞᱮᱠᱟᱱᱟᱜ ᱥᱮᱨᱮᱧ ᱢᱮᱱᱟᱜᱼᱟ, ᱡᱟᱦᱟᱸ ᱫᱚ ᱞᱟᱠᱪᱟᱨ ᱥᱮᱨᱮᱧ ᱠᱚᱨᱮ ᱦᱚᱸ ᱧᱮᱞ ᱧᱟᱢᱚᱜ ᱜᱮᱭᱟ, ᱢᱮᱱᱠᱷᱟᱱ ᱫᱚᱝ ᱥᱮᱨᱮᱧ ᱫᱚ ᱡᱚᱛᱚ ᱥᱮᱨᱮᱧ ᱠᱷᱚᱱ ᱥᱚᱨᱮᱥ ᱜᱮᱭᱟ᱾ ᱫᱚᱝ ᱥᱮᱨᱮᱧ ᱫᱚ ᱥᱟᱱᱟᱢ ᱚᱠᱛᱚ ᱨᱮᱜᱮ ᱥᱮᱨᱮᱧ ᱜᱟᱱᱚᱜᱼᱟ, ᱪᱷᱟᱹᱴᱭᱟᱹᱨ ᱨᱮ, ᱵᱟᱯᱞᱟ ᱨᱮ, ᱵᱷᱟᱸᱰᱟᱱ ᱨᱮ᱾ ᱱᱚᱣᱟ ᱨᱮᱱᱟᱜ ᱡᱟᱦᱟᱱ ᱢᱟᱱᱟ ᱵᱟᱫᱷᱟ ᱵᱟᱹᱱᱩᱜᱼᱟ᱾ ᱟᱹᱰᱤ ᱥᱚᱡᱷᱮ ᱠᱟᱛᱷᱟ ᱛᱮ ᱟᱹᱰᱤ ᱟᱞᱜᱟ ᱛᱮ ᱥᱮᱨᱮᱧ ᱦᱚᱸ ᱵᱩᱡᱷᱟᱹᱜᱼᱟ᱾ ᱢᱚᱱᱮ ᱨᱮᱱᱟᱜ ᱠᱟᱛᱷᱟ, ᱚᱱᱛᱚᱨ ᱨᱮᱱᱟᱜ ᱵᱮᱛᱷᱟ, ᱡᱤᱣᱤ ᱨᱮᱱᱟᱜ ᱥᱩᱠ ᱫᱩᱠ, ᱡᱤᱭᱚᱱ ᱨᱮᱱᱟᱜ ᱠᱩᱥᱤ ᱨᱟᱹᱥᱠᱟᱹ ᱟᱹᱰᱤ ᱱᱟᱯᱟᱭ, ᱟᱹᱰᱤ ᱯᱩᱥᱴᱟᱹᱣ ᱥᱟᱺᱦᱤᱡ ᱫᱚᱝ ᱥᱮᱨᱮᱧ ᱛᱮ ᱨᱚᱲ ᱥᱚᱫᱚᱨᱚᱜᱼᱟ ᱟᱨ ᱨᱟᱹᱲ ᱟᱛᱮᱫ ᱦᱚᱸ ᱥᱚᱫᱚᱨᱚᱜᱼᱟ᱾ ᱥᱤᱨᱡᱚᱱ ᱨᱮᱱᱟᱜ ᱧᱮᱱᱮᱞ ᱫᱩᱞᱟᱹᱲ ᱟᱨ ᱯᱤᱨᱤᱛ ᱡᱤᱭᱚᱱ, ᱛᱚᱯᱚᱞ ᱥᱟᱹᱜᱟᱹᱭ, ᱟᱭᱳ ᱵᱟᱵᱟ ᱫᱩᱞᱟᱹᱲ ᱥᱟᱹᱜᱟᱹᱭ, ᱫᱩᱞᱟᱹᱲ ᱨᱮᱱᱟᱜ ᱢᱟᱹᱱᱢᱤ ᱡᱤᱭᱚᱱ ᱨᱮᱱᱟᱜ ᱥᱟᱹᱜᱟᱹᱭ, ᱛᱚᱯᱚᱞ ᱫᱩᱞᱟᱹᱲ ᱜᱮ ᱟᱹᱰᱤ ᱞᱮᱠᱟᱱᱟᱜ ᱠᱟᱛᱷᱟ ᱛᱮ ᱦᱤᱡᱩᱜᱼᱟ᱾ ᱵᱤᱴᱤ ᱵᱮᱴᱟ ᱛᱟᱠᱚ ᱥᱟᱞᱟᱜ ᱡᱟᱦᱟᱸ ᱞᱮᱠᱟ ᱟᱭᱳ ᱵᱟᱵᱟᱣᱟᱜ ᱥᱟᱹᱜᱟᱹᱭ ᱢᱮᱱᱟᱜᱼᱟ, ᱚᱱᱠᱟᱱᱟᱜ ᱥᱟᱹᱜᱟᱹᱭ ᱛᱟᱞᱟ ᱛᱮᱦᱚᱸ ᱫᱚᱝ ᱥᱮᱨᱮᱧ ᱵᱚᱱ ᱧᱮᱞ ᱧᱟᱢ ᱮᱫᱟ᱾ ᱜᱤᱫᱽᱨᱟᱹ ᱫᱩᱞᱟᱹᱲ, ᱮᱸᱜᱟ ᱟᱯᱟ ᱫᱩᱞᱟᱹᱲ, ᱵᱟᱞᱟᱭᱟ ᱥᱟᱠᱟᱭᱟ ᱨᱚᱲ ᱞᱟᱸᱫᱟ ᱨᱮᱱᱟᱜ ᱟᱲᱟᱝ ᱨᱮᱱᱟᱜ ᱚᱲᱮ ᱚᱲᱯᱟᱴ ᱥᱮᱨᱮᱧ ᱛᱟᱞᱟ ᱛᱮᱜᱮ ᱵᱚᱱ ᱵᱟᱰᱟᱭ ᱧᱟᱢ ᱫᱟᱲᱮᱭᱟᱜᱼᱟ᱾ ᱥᱟᱱᱛᱟᱲᱤ ᱥᱟᱶᱦᱮᱫ ᱫᱚ ᱱᱚᱣᱟ ᱚᱠᱛᱚ ᱜᱮ ᱛᱚᱞ ᱟᱠᱟᱱᱟ, ᱡᱟᱦᱟᱸ ᱠᱚᱫᱚ ᱱᱚᱣᱟ ᱚᱠᱛᱮ ᱜᱮ ᱛᱚᱞ ᱟᱠᱟᱱᱟ᱾ ᱱᱚᱣᱟ ᱢᱟᱫᱽᱫᱷᱚᱢ ᱛᱮ ᱦᱚᱸ ᱢᱤᱫᱴᱟᱝ ᱥᱟᱶᱦᱮᱫ ᱨᱮᱱᱟᱜ ᱯᱩᱨᱟᱹᱴᱟᱜ ᱨᱩᱯ ᱵᱚᱱ ᱵᱟᱰᱟᱭ ᱧᱟᱢ ᱫᱟᱲᱮᱭᱟᱜᱼᱟ᱾ ᱥᱟᱹᱨᱤᱜᱮ ᱥᱮᱨᱮᱧ ᱛᱮ ᱫᱟᱠᱟ ᱨᱮᱸᱜᱮᱡ ᱵᱟᱝ ᱪᱟᱵᱟᱜᱼᱟ, ᱢᱮᱱᱠᱷᱟᱱ ᱢᱚᱱᱮ ᱨᱮᱱᱟᱜ ᱥᱤᱵᱤᱞ ᱥᱚᱲᱚᱢ ᱛᱮ ᱢᱚᱱᱮ ᱨᱮᱱᱟᱜ ᱩᱫᱽᱜᱟᱹᱣ ᱫᱟᱲᱮ ᱫᱚ ᱥᱟᱨᱦᱮ ᱧᱚᱜᱚᱜ ᱜᱮᱭᱟ᱾ ᱥᱟᱦᱤᱛᱛᱚ ᱨᱮᱱᱟᱜ ᱥᱮᱨᱮᱧ ᱨᱮᱦᱚᱸ ᱱᱚᱝᱠᱟᱱᱟᱜ ᱜᱮ ᱢᱮᱱᱟᱜᱼᱟ, ᱥᱟᱦᱤᱛᱛᱚ ᱨᱮᱦᱚᱸ ᱱᱚᱝᱠᱟᱱᱟᱜ ᱥᱮᱨᱮᱧ ᱢᱮᱱᱟᱜᱼᱟ, ᱡᱟᱦᱟᱸ ᱫᱚ ᱟᱵᱚ ᱥᱮᱨᱮᱧ ᱛᱟᱞᱟᱛᱮ ᱦᱚᱸ ᱚᱱᱟ ᱨᱮᱱᱟᱜ ᱡᱚᱛᱷᱟᱛ ᱨᱩᱯ ᱵᱚᱱ ᱧᱟᱢ ᱫᱟᱲᱮᱭᱟᱜᱼᱟ᱾ ᱱᱚᱝᱠᱟᱱᱟᱜ ᱥᱮᱨᱮᱧ ᱦᱚᱸ ᱧᱮᱞᱚᱜᱚᱜ ᱠᱟᱱ ᱜᱮᱭᱟ᱾ ᱡᱮᱢᱚᱱ ᱡᱩᱫᱤ ᱥᱤᱨᱡᱚᱱ ᱵᱚᱱ ᱧᱮᱞ ᱧᱟᱢᱟ, ᱥᱟᱶᱛᱟ ᱨᱮ ᱠᱚᱞᱮ ᱵᱟᱞᱮ ᱠᱚ ᱦᱮᱡ ᱞᱮᱱᱠᱷᱟᱱ ᱚᱠᱟ ᱞᱮᱠᱟ ᱚᱱᱟ ᱨᱮᱱᱟᱜ ᱨᱟᱹᱥᱠᱟᱹ ᱥᱟᱶᱛᱟ ᱛᱟᱞᱟ ᱨᱮᱵᱚᱱ ᱥᱚᱫᱚᱨᱟ, ᱚᱱᱟ ᱢᱤᱫᱴᱟᱝ ᱪᱷᱟᱹᱴᱭᱟᱹᱨ ᱫᱚᱝ ᱥᱮᱨᱮᱧ ᱟᱛᱮᱫ ᱤᱧ ᱟᱸᱡᱚᱢ ᱟᱵᱚᱱ ᱠᱟᱱᱟ᱾ ᱚᱠᱚᱭᱟᱜ ᱨᱟᱪᱟᱨᱟ ᱠᱤᱥᱱᱤ ᱪᱮᱨᱚ ᱵᱮᱨᱚ ᱦᱩᱦᱟᱹᱲ ᱠᱚ ᱞᱮᱣᱟᱱ ᱟᱹᱛᱤᱧ ᱠᱟᱱ, ᱩᱢᱩᱠᱟᱜ ᱨᱟᱪᱟᱨᱮ ᱠᱤᱥᱱᱤ ᱠᱚ ᱪᱮᱨᱚ ᱵᱚᱨᱚ ᱦᱩᱦᱟᱹᱲ ᱠᱚ ᱞᱮᱣᱟᱱ ᱟᱹᱛᱤᱧ ᱠᱟᱱ᱾ ᱱᱚᱣᱟ ᱡᱩᱫᱤᱢ ᱥᱮᱨᱮᱧᱟ, ᱚᱠᱟ ᱞᱮᱠᱟ ᱥᱮᱨᱮᱧ ᱨᱮ ᱦᱤᱡᱩᱜᱼᱟ? ᱚᱠᱚᱭᱟᱜ ᱨᱟᱪᱟ ᱨᱮ ᱠᱤᱥᱱᱤ ᱠᱚ ᱪᱮᱨᱚ ᱵᱮᱨᱚ ᱦᱩᱣᱟᱹᱲ ᱠᱚ ᱞᱮᱣᱟᱱᱟ ᱛᱤᱧ ᱠᱟᱱ᱾ ᱱᱚᱝᱠᱟ ᱨᱟᱪᱟ ᱨᱮ ᱠᱤᱥᱱᱤ ᱠᱚ ᱪᱮᱨᱚ ᱵᱮᱨᱚ ᱦᱩᱣᱟᱹᱲ ᱠᱚ ᱞᱮᱣᱟᱱᱟ ᱛᱤᱧ ᱠᱟᱱ᱾ ᱱᱚᱝᱠᱟᱱᱟᱜ ᱥᱮᱨᱮᱧ ᱛᱟᱞᱟᱛᱮ ᱫᱚ ᱪᱮᱫ ᱧᱟᱢᱚᱜ ᱠᱟᱱᱟ? ᱠᱟᱛᱷᱟ ᱫᱚ ᱦᱩᱭᱩᱜ ᱠᱟᱱᱟ, ᱱᱚᱣᱟ ᱫᱚᱵᱚᱱ ᱵᱟᱰᱟᱭ ᱜᱮᱭᱟ, ᱡᱟᱦᱟᱸ ᱨᱮ ᱫᱷᱟᱹᱨᱛᱤ ᱨᱮ ᱡᱟᱦᱟᱸ ᱜᱷᱟᱨᱚᱸᱡᱽ ᱨᱮ ᱱᱟᱣᱟ ᱠᱚᱞᱮ ᱵᱟᱞᱮ ᱠᱚ ᱦᱮᱡ ᱞᱮᱱᱠᱷᱟᱱ, ᱚᱱᱟ ᱨᱮᱱᱟᱜ ᱡᱟᱦᱟᱸ ᱨᱟᱹᱥᱠᱟᱹ ᱟᱦᱞᱟ ᱥᱟᱶᱛᱟ ᱨᱮ ᱢᱟᱞᱠᱟᱣ ᱵᱟᱲᱟᱭᱟ, ᱚᱱᱟ ᱢᱟᱞᱠᱟᱣ ᱵᱟᱲᱟᱭ ᱛᱮ ᱟᱵᱚᱨᱮᱱ ᱯᱩᱨᱩᱫᱷᱩᱞ ᱠᱚ, ᱡᱟᱦᱟᱸᱭ ᱫᱚ ᱩᱱᱤ ᱠᱚᱞᱮ ᱵᱟᱞᱮ ᱨᱮᱱ ᱜᱚᱲᱚᱢ ᱦᱟᱲᱟᱢ ᱜᱚᱲᱚᱢ ᱵᱩᱰᱷᱤ ᱠᱚᱠᱚ ᱦᱩᱭᱩᱜᱼᱟ, ᱱᱩᱠᱩ ᱠᱚᱫᱚ ᱟᱠᱚᱣᱟᱜ ᱢᱚᱱᱮ ᱡᱤᱣᱤ ᱚᱱᱛᱚᱨ ᱟᱲᱟᱜ ᱥᱤᱨᱡᱚᱱ ᱨᱮ ᱯᱩᱨᱟᱹᱣᱮᱱ ᱛᱟᱭ ᱞᱮᱠᱟᱭ ᱵᱩᱡᱷᱟᱹᱣᱟ᱾ ᱚᱱᱟ ᱚᱠᱛᱚ ᱨᱮ ᱟᱠᱚ ᱵᱟᱞᱟᱭᱟ ᱥᱟᱠᱟᱭᱟ ᱢᱤᱫ ᱴᱷᱮᱱ ᱫᱩᱲᱩᱵ ᱧᱟᱯᱟᱢ ᱠᱟᱛᱮ ᱡᱟᱦᱟᱸ ᱞᱮᱠᱟᱱᱟᱜ ᱨᱟᱹᱥᱠᱟᱹ ᱠᱚ ᱥᱚᱫᱚᱨᱟ, ᱚᱱᱟ ᱫᱚ ᱫᱚᱝ ᱥᱮᱨᱮᱧ ᱨᱮ ᱯᱩᱨᱟᱹᱯᱩᱨᱤ ᱜᱮ ᱧᱮᱞ ᱧᱟᱢᱚᱜᱼᱟ᱾ ᱚᱱᱟ ᱥᱮᱨᱮᱧ ᱜᱮ ᱛᱮᱦᱮᱧ ᱱᱚᱰᱮ ᱟᱵᱚ ᱯᱩᱥᱴᱟᱹᱣ ᱛᱮᱵᱚᱱ ᱧᱮᱞ ᱧᱟᱢ ᱫᱟᱲᱮᱭᱟᱜ ᱠᱟᱱᱟ᱾ ᱟᱪᱪᱷᱟ, ᱟᱨᱦᱚᱸ ᱢᱮᱱᱟᱜᱼᱟ, ᱫᱚᱝ ᱫᱚ ᱚᱠᱟᱨᱮ ᱡᱟᱱᱟᱢ ᱞᱮᱱᱟ, ᱚᱠᱟᱨᱮ ᱵᱩᱥᱟᱹᱲ ᱞᱮᱱᱟ, ᱚᱱᱟ ᱦᱚᱸ ᱥᱮᱨᱮᱧ ᱛᱟᱞᱟ ᱛᱮᱜᱮ ᱢᱮᱱᱟᱜᱼᱟ᱾ ᱡᱮᱢᱚᱱ ᱱᱚᱣᱟ ᱥᱮᱨᱮᱧ ᱛᱟᱞᱟᱛᱮ ᱡᱟᱦᱟᱸ ᱵᱚᱱ ᱧᱮᱞ ᱧᱟᱢᱟ, ᱚᱱᱟ ᱦᱚᱸᱧ ᱞᱟᱹᱭ ᱮᱫᱟ᱾ ᱚᱸᱰᱮ ᱥᱮᱨᱮᱧ ᱨᱮ ᱡᱟᱦᱟᱸ ᱢᱮᱱᱟᱜᱼᱟ ᱱᱟᱦᱟᱜ, ᱚᱱᱟ ᱱᱚᱝᱠᱟ ᱢᱮᱱᱟᱜᱼᱟ, ᱚᱠᱟᱨᱮ ᱵᱩᱥᱟᱹᱲ ᱞᱮᱱᱟ ᱫᱚᱝ ᱫᱚ, ᱦᱤᱦᱤᱲᱤ ᱫᱚᱝ ᱫᱚ, ᱯᱤᱯᱤᱲᱤ ᱫᱚᱝ᱾ ᱥᱩᱡ ᱫᱟᱜ ᱨᱮ ᱡᱟᱱᱟᱢ ᱞᱮᱱᱟ ᱫᱚᱝ ᱫᱚ, ᱦᱤᱦᱤᱲᱤ ᱫᱚᱝ ᱫᱚ, ᱯᱤᱯᱤᱲᱤ ᱫᱚᱝ᱾ ᱰᱟᱹᱰᱤ ᱫᱟᱜ ᱨᱮ ᱵᱩᱥᱟᱹᱲ ᱞᱮᱱᱟ ᱫᱚᱝ ᱫᱚ, ᱦᱤᱦᱤᱲᱤ ᱫᱚᱝ ᱫᱚ, ᱯᱤᱯᱤᱲᱤ ᱫᱚᱝ᱾ ᱫᱚ ᱱᱚᱣᱟ ᱫᱚ ᱥᱮᱨᱮᱧ ᱠᱟᱱᱟ ᱢᱤᱫᱴᱟᱝ᱾ ᱫᱚᱝ ᱫᱚ ᱚᱠᱟ ᱞᱮᱠᱟ ᱠᱟᱛᱮ ᱥᱤᱨᱡᱚᱱ ᱮᱱᱟ, ᱱᱚᱣᱟ ᱫᱚ ᱢᱤᱫ ᱤᱧ ᱜᱩᱨᱩ ᱞᱟᱹᱭ ᱯᱩᱥᱴᱟᱹᱣ ᱞᱟᱜᱼᱟᱭ, ᱵᱟᱝᱢᱟ ᱫᱚᱝ ᱫᱚ, ᱦᱳᱭ, ᱫᱚᱝ ᱫᱚ ᱧᱩᱛᱩᱢ ᱟᱠᱟᱱᱟ, ᱢᱮᱱᱠᱷᱟᱱ ᱥᱤᱨᱡᱚᱱ ᱡᱟᱦᱟᱸ ᱠᱟᱱᱟ, ᱚᱱᱟ ᱫᱚ ᱚᱠᱟ ᱞᱮᱠᱟ ᱠᱟᱛᱮ ᱥᱤᱨᱡᱚᱱᱟ? ᱡᱮᱞᱮᱠᱟ ᱟᱵᱚᱣᱟᱜ ᱫᱷᱟᱹᱨᱛᱤ ᱨᱮ ᱢᱟᱹᱱᱢᱤ ᱠᱚ ᱡᱤᱭᱚᱱ ᱵᱟᱧᱪᱟᱣ ᱞᱟᱹᱜᱤᱫ ᱥᱩᱭ ᱫᱟᱜ, ᱰᱟᱹᱰᱤ ᱫᱟᱜ ᱠᱚ ᱞᱩᱣᱟᱱ ᱛᱟᱦᱮᱸ ᱠᱟᱱᱟ, ᱚᱸᱰᱮ ᱠᱷᱚᱱ ᱚᱱᱠᱟᱜᱮ ᱢᱟᱹᱱᱢᱤ ᱡᱤᱭᱚᱱ ᱥᱤᱨᱡᱚᱱ ᱨᱮᱱᱟᱜ ᱡᱟᱦᱟᱸ ᱵᱟᱧᱪᱟᱣ ᱫᱚᱦᱚᱭ ᱞᱟᱹᱜᱤᱫ ᱥᱩᱭ ᱫᱟᱜ, ᱰᱟᱹᱰᱤ ᱫᱟᱜ ᱞᱮᱠᱟᱜᱮ ᱩᱱᱠᱩ ᱦᱚᱸᱠᱚ ᱵᱮᱣᱦᱟᱨ ᱞᱟᱜᱼᱟ᱾ ᱟᱠᱚ ᱛᱟᱞᱟᱨᱮ ᱡᱟᱦᱟᱸ ᱥᱟᱹᱜᱟᱹᱭ ᱛᱟᱠᱚ, ᱚᱱᱟ ᱠᱚ ᱠᱟᱛᱷᱟ ᱱᱚᱣᱟ ᱥᱮᱨᱮᱧ ᱛᱟᱞᱟᱛᱮ ᱯᱩᱥᱴᱟᱹᱣ ᱛᱮ ᱧᱮᱧᱟᱢᱟᱜ ᱠᱟᱱᱟ᱾ ᱚᱱᱟᱛᱮ ᱞᱟᱹᱭᱫᱟ, ᱥᱮᱨᱮᱧ ᱡᱩᱫᱤ ᱦᱩᱭᱩᱜᱼᱟ ᱱᱚᱝᱠᱟ, ᱱᱚᱠᱟᱨᱮ ᱵᱩᱥᱟᱹᱲ ᱞᱮᱱᱟ ᱫᱚᱝ ᱫᱚ, ᱦᱤᱦᱤᱲᱤ ᱫᱚᱝ ᱫᱚ, ᱯᱤᱯᱤᱲᱤ ᱫᱚᱝ᱾ ᱥᱩᱥ ᱫᱟᱜ ᱨᱮ ᱡᱟᱱᱟᱢ ᱞᱮᱱᱟ ᱫᱚᱝ ᱫᱚ ᱦᱤᱦᱤᱲᱤ ᱫᱚᱝ, ᱯᱤᱯᱤᱲᱤ ᱫᱚᱝ᱾ ᱰᱟᱹᱰᱤ ᱫᱟᱜ ᱨᱮ ᱵᱩᱥᱟᱹᱲ ᱞᱮᱱᱟ ᱫᱚᱝ ᱫᱚ ᱦᱤᱦᱤᱲᱤ ᱫᱚᱝ ᱫᱚ ᱯᱤᱯᱤᱲᱤ ᱫᱚᱝ᱾ ᱱᱚᱜᱼᱚᱭ ᱱᱩᱱᱟᱹᱜ ᱪᱮᱦᱨᱟ ᱠᱟᱛᱷᱟ, ᱡᱟᱦᱟᱸ ᱫᱚ ᱡᱚᱛᱚ ᱜᱮ ᱥᱤᱨᱡᱚᱱ ᱨᱮᱱᱟᱜ ᱢᱤᱫᱴᱮᱱ ᱨᱩᱯ ᱠᱟᱱᱟ, ᱵᱟᱲᱟᱭ ᱜᱮᱭᱟᱵᱚᱱ᱾ ᱚᱱᱟ ᱠᱚ ᱡᱤᱱᱤᱥ ᱨᱮ ᱚᱠᱟ ᱞᱮᱠᱟ ᱠᱟᱛᱮ ᱥᱟᱶᱛᱟ ᱥᱚᱢᱟᱡᱽ ᱨᱮ ᱞᱟᱹᱭ ᱥᱚᱫᱚᱨ ᱜᱟᱱᱚᱜᱼᱟ ᱢᱤᱫᱴᱮᱱ ᱥᱮᱨᱮᱧ ᱛᱟᱞᱟᱛᱮ, ᱚᱱᱟ ᱥᱤᱨᱡᱚᱱ ᱵᱟᱝ ᱛᱟᱦᱮᱸ ᱞᱮᱱᱠᱷᱟᱱ ᱱᱚᱜᱼᱚᱭ ᱡᱮ ᱵᱟᱨᱭᱟ ᱡᱤᱭᱚᱱ ᱢᱤᱫᱴᱟᱝ ᱥᱟᱹᱜᱟᱹᱭ ᱛᱚᱯᱚᱞ ᱨᱮᱱᱟᱜ ᱱᱩᱱ ᱢᱟᱨᱟᱝ ᱠᱟᱹᱦᱱᱤ ᱱᱚᱣᱟ ᱥᱮᱨᱮᱧ ᱛᱟᱞᱟᱨᱮ ᱢᱮᱱᱟᱜᱼᱟ᱾ ᱱᱚᱣᱟ ᱥᱮᱨᱮᱧ ᱛᱟᱞᱟ ᱛᱮᱜᱮ ᱟᱵᱚ ᱵᱚᱱ ᱵᱩᱡᱷᱟᱹᱣ ᱫᱟᱲᱮᱭᱟᱜᱼᱟ ᱚᱠᱟ ᱞᱮᱠᱟ ᱠᱟᱛᱮ ᱢᱟᱹᱱᱢᱤ ᱛᱟᱞᱟᱨᱮ ᱱᱚᱝᱠᱟᱱ ᱥᱩᱜᱩᱲ ᱥᱟᱹᱜᱟᱹᱭ, ᱪᱚᱨᱚᱠ ᱥᱟᱹᱜᱟᱹᱭ ᱵᱚᱱ ᱧᱟᱢ ᱫᱟᱲᱮᱭᱟᱜᱼᱟ, ᱵᱚᱱ ᱵᱮᱱᱟᱣ ᱫᱟᱲᱮᱭᱟᱜᱼᱟ, ᱚᱱᱟ ᱠᱟᱛᱷᱟ ᱱᱚᱰᱮ ᱢᱮᱱᱟᱜᱼᱟ᱾ ᱱᱚᱣᱟ ᱥᱮᱨᱮᱧ ᱠᱷᱚᱱ ᱜᱮ ᱵᱟᱰᱟᱭ ᱧᱟᱢᱚᱜ ᱠᱟᱱᱟ, ᱡᱟᱦᱟᱸ ᱨᱮ ᱢᱟᱹᱱᱢᱤ ᱠᱚ ᱡᱟᱱᱟᱢ ᱟᱠᱟᱱᱟ, ᱚᱸᱰᱮ ᱜᱮ ᱫᱚᱝ ᱥᱮᱨᱮᱧ ᱦᱚᱸ ᱥᱤᱨᱡᱚᱱ ᱟᱠᱟᱱᱟ᱾ ᱪᱮᱛᱟᱱ ᱨᱮᱭᱟᱜ ᱥᱮᱨᱮᱧ ᱞᱮᱠᱟᱛᱮ ᱢᱮᱱ ᱜᱟᱱᱚᱜᱼᱟ, ᱥᱩᱡ ᱫᱟᱜ ᱨᱮ ᱡᱟᱱᱟᱢ ᱞᱮᱱᱟ, ᱰᱟᱹᱰᱤ ᱫᱟᱜ ᱨᱮ ᱵᱩᱥᱟᱹᱲ ᱞᱮᱱᱟ ᱫᱚᱝ ᱫᱚ᱾ ᱢᱚᱱᱮ ᱨᱮᱭᱟᱜ ᱠᱷᱚᱞ ᱠᱷᱚᱱ ᱟᱡ ᱛᱮᱜᱮ ᱥᱟᱨᱥᱟᱣ ᱠᱟᱛᱮ ᱢᱟᱹᱱᱢᱤ ᱢᱚᱱᱮ ᱛᱤᱨᱯᱤᱛᱟ, ᱱᱚᱝᱠᱟᱱᱟᱜ ᱥᱮᱨᱮᱧ ᱫᱩᱨᱟᱹᱝ, ᱱᱚᱝᱠᱟᱱᱟᱜ ᱥᱤᱨᱡᱚᱱ ᱱᱚᱣᱟ ᱠᱚ ᱛᱟᱞᱟᱛᱮ ᱧᱮᱞ ᱧᱟᱢᱟ᱾ ᱚᱱᱠᱟᱜᱮ ᱫᱚᱝ ᱥᱮᱨᱮᱧ ᱛᱟᱞᱟᱛᱮ ᱢᱚᱱᱮ ᱨᱮᱱᱟᱜ ᱥᱩᱡ ᱫᱟᱜ ᱞᱮᱠᱟ ᱜᱮ ᱟᱵᱚ ᱢᱟᱹᱱᱢᱤ ᱦᱚᱸᱵᱚᱱ ᱥᱤᱨᱡᱚᱱ ᱟᱠᱟᱱᱟ᱾ ᱚᱱᱟ ᱛᱮᱜᱮ ᱛᱮᱦᱮᱧ ᱟᱵᱚᱣᱟᱜ ᱱᱚᱝᱠᱟᱱᱟᱜ ᱫᱟᱲᱮ ᱫᱚᱝ ᱥᱮᱨᱮᱧ ᱛᱟᱞᱟᱛᱮ ᱧᱮᱞ ᱧᱟᱢᱚᱜ ᱠᱟᱱᱟ᱾ ᱫᱚᱝ ᱥᱮᱨᱮᱧ ᱨᱮᱜᱮ ᱥᱤᱨᱡᱚᱱ ᱨᱮᱱᱟᱜ ᱢᱤᱫᱴᱮᱱ ᱨᱩᱯ ᱩᱠᱩ ᱢᱮᱱᱟᱜᱼᱟ᱾ ᱚᱱᱟ ᱩᱠᱩ ᱨᱮᱱᱟᱜ ᱠᱟᱛᱷᱟ ᱛᱮᱦᱮᱧ ᱥᱮᱨᱮᱧ ᱛᱟᱞᱟᱛᱮ ᱥᱟᱱᱟᱢ ᱦᱚᱲ ᱜᱮᱠᱚ ᱵᱩᱡᱷᱟᱹᱣ ᱧᱟᱢ ᱫᱟᱲᱮᱭᱟᱜᱼᱟ᱾ ᱡᱮᱞᱮᱠᱟ, ᱥᱟᱨᱥᱟᱣ ᱫᱟᱜ ᱚᱠᱟ ᱠᱷᱚᱱ ᱧᱟᱢᱚᱜ ᱠᱟᱱᱟ, ᱚᱱᱟ ᱦᱚᱸ ᱵᱚᱱ ᱵᱟᱰᱟᱭ ᱧᱟᱢ ᱫᱟ, ᱵᱟᱰᱟᱭ ᱛᱤᱭᱳᱜ ᱫᱟᱲᱮᱭᱟᱜ ᱜᱮᱭᱟ᱾ ᱢᱟᱹᱱᱢᱤ ᱡᱟᱱᱟᱢ ᱚᱠᱟ ᱠᱷᱚᱱ ᱵᱚᱱ ᱧᱟᱢ ᱟᱠᱟᱫᱟ, ᱚᱱᱟ ᱦᱚᱸ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱥᱤᱨᱡᱚᱱ ᱨᱮᱱᱟᱜ ᱫᱷᱟᱨᱟ ᱛᱮᱜᱮ ᱟᱵᱚ ᱢᱟᱹᱱᱢᱤ ᱵᱚᱱ ᱡᱟᱱᱟᱢ ᱟᱠᱟᱱᱟ᱾ ᱱᱚᱣᱟ ᱦᱚᱸ ᱫᱚᱝ ᱥᱮᱨᱮᱧ ᱨᱮᱱᱟᱜ ᱡᱟᱦᱟᱸ ᱨᱩᱯ, ᱨᱟᱹᱲ, ᱨᱟᱦᱟ ᱛᱮᱜᱮ ᱟᱹᱰᱤ ᱪᱮᱨᱦᱟ ᱥᱚᱫᱚᱨ ᱟᱠᱟᱱᱟ᱾ ᱱᱚᱣᱟ ᱥᱮᱨᱮᱧ ᱧᱮᱞ ᱠᱟᱛᱮ ᱢᱚᱱᱮ ᱨᱟᱹᱥᱠᱟᱹ ᱞᱟᱹᱜᱤᱫ ᱟᱭᱢᱟ ᱥᱮᱨᱮᱧ ᱵᱚᱱ ᱟᱸᱡᱚᱢ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ, ᱟᱨ ᱥᱮᱨᱮᱧ ᱠᱷᱚᱱ ᱟᱭᱢᱟ ᱞᱮᱠᱟᱱᱟᱜ ᱫᱤᱥ ᱦᱩᱫᱤᱥ, ᱟᱹᱠᱤᱞ ᱜᱮᱭᱟᱱ ᱦᱚᱸ ᱵᱚᱱ ᱧᱟᱢ ᱫᱟᱲᱮᱭᱟᱜᱼᱟ᱾ ᱚᱱᱠᱟᱱᱟᱜ ᱥᱮᱨᱮᱧ᱾ ᱟᱨ ᱢᱤᱫᱴᱟᱝ ᱪᱷᱟᱹᱴᱭᱟᱹᱨ ᱥᱮᱨᱮᱧ ᱱᱚᱰᱮ, ᱡᱮᱦᱮᱛᱩ ᱱᱤᱛᱚᱝ ᱫᱚ ᱱᱚᱜᱼᱚᱭ ᱡᱮ ᱫᱚᱝ ᱡᱟᱱᱟᱢ ᱟᱠᱟᱱᱟ ᱟᱨ ᱪᱷᱟᱹᱴᱭᱟᱹᱨ ᱨᱮ ᱡᱟᱦᱟᱸ ᱫᱚᱝ ᱦᱩᱭᱱᱟ, ᱚᱱᱟ ᱛᱟᱭᱚᱢ ᱥᱤᱨᱡᱚᱱ ᱨᱮᱱᱟᱜ ᱪᱮᱫ ᱨᱩᱯᱮ ᱧᱟᱢ ᱠᱮᱫᱟ, ᱚᱱᱟ ᱛᱟᱭᱚᱢ ᱦᱚᱸ ᱚᱱᱠᱟᱱᱟᱜ ᱥᱮᱨᱮᱧ ᱫᱩᱨᱟᱹᱝ ᱛᱮᱜᱮ ᱜᱟᱵᱟᱣ ᱟᱠᱟᱱᱟ᱾ ᱚᱱᱟ ᱥᱮᱨᱮᱧ ᱛᱟᱞᱟ ᱛᱮᱜᱮ ᱚᱱᱟ ᱯᱩᱨᱟᱹ ᱪᱤᱛᱟᱹᱨᱴᱟ, ᱚᱱᱟ ᱡᱮ ᱫᱚᱝ ᱥᱮᱨᱮᱧ ᱛᱟᱞᱟᱛᱮ ᱥᱟᱹᱜᱟᱹᱭ ᱡᱟᱦᱟᱸ ᱵᱮᱱᱟᱣ ᱟᱠᱟᱱᱟ, ᱫᱚᱝ ᱥᱮᱨᱮᱧ ᱛᱟᱞᱟᱛᱮ ᱡᱟᱦᱟᱸ ᱠᱚ ᱢᱟᱹᱱᱢᱤ ᱡᱤᱭᱚᱱ ᱡᱚᱯᱲᱟᱣ ᱟᱠᱟᱱᱟ, ᱚᱱᱠᱟᱱᱟᱜ ᱠᱟᱛᱷᱟ ᱠᱚᱜᱮ ᱟᱵᱚ ᱵᱚᱱ ᱧᱟᱢ ᱮᱫᱟ ᱫᱚᱝ ᱥᱮᱨᱮᱧ ᱛᱟᱞᱟᱛᱮ᱾ ᱚᱠᱚᱭᱟᱜ ᱨᱟᱪᱟ ᱨᱮ ᱫᱟᱜ ᱵᱩᱸᱵᱩ ᱠᱮᱱ, ᱱᱚᱣᱟ ᱞᱟᱦᱟ ᱢᱤᱫ ᱜᱚᱢᱠᱮ ᱥᱮᱨᱮᱧ ᱠᱮᱫᱟ, ᱟᱨ ᱫᱟᱜ ᱵᱩᱸᱵᱩ ᱠᱮᱱ ᱵᱟᱱᱟ ᱪᱟᱣᱞᱮ ᱵᱚᱦᱮᱞᱮᱱ, ᱦᱟᱱᱟᱣᱟᱜ ᱨᱟᱪᱟ ᱨᱮ ᱫᱟᱜ ᱵᱩᱸᱵᱩ ᱠᱮᱱ, ᱫᱟᱜ ᱵᱩᱸᱵᱩ ᱠᱮᱱ ᱵᱟᱱᱟ ᱪᱟᱣᱞᱮ ᱵᱚᱦᱮᱞᱮᱱ᱾ ᱢᱮᱱ ᱫᱚ ᱱᱚᱝᱠᱟ ᱠᱟᱱᱟ, ᱪᱷᱟᱹᱴᱭᱟᱹᱨ ᱡᱟᱦᱟᱸᱭ ᱥᱤᱨᱡᱚᱱ, ᱚᱸᱰᱮ ᱵᱟᱯᱞᱟ ᱫᱚ ᱦᱮᱡ ᱮᱱ, ᱱᱚᱣᱟ ᱫᱚ ᱪᱟᱠᱟ ᱞᱮᱠᱟ, ᱢᱤᱫ ᱫᱷᱟᱣ ᱫᱚ ᱪᱮᱛᱟᱱ ᱥᱮᱱ ᱟᱨ ᱢᱤᱫ ᱫᱷᱟᱣ ᱫᱚ ᱞᱟᱛᱟᱨ ᱥᱮᱱ, ᱢᱤᱫ ᱫᱷᱟᱣ ᱫᱚ ᱪᱮᱛᱟᱱ ᱥᱮᱱ ᱟᱨ ᱢᱤᱫ ᱫᱷᱟᱣ ᱫᱚ ᱞᱟᱛᱟᱨ ᱥᱮᱱ᱾ ᱢᱟᱹᱱᱢᱤ ᱡᱤᱭᱚᱱ ᱨᱮᱱᱟᱜ ᱱᱚᱝᱠᱟᱱᱟᱜ ᱵᱟᱹᱭ ᱵᱟᱹᱭ ᱛᱮ ᱞᱟᱦᱟ ᱥᱮᱱ ᱞᱟᱦᱟ ᱪᱟᱞᱟᱜ ᱠᱟᱱ ᱨᱮᱭᱟᱜ ᱢᱤᱫᱴᱟᱝ ᱪᱟᱠᱟ ᱨᱮᱱᱟᱜ ᱮ ᱠᱟᱹᱢᱤ ᱠᱟᱱᱟ᱾ ᱚᱱᱟᱜᱮ ᱥᱮᱨᱮᱧ ᱛᱟᱞᱟᱛᱮ ᱱᱚᱝᱠᱟᱱ ᱢᱚᱡᱽ ᱢᱚᱡᱽ ᱠᱟᱛᱷᱟ ᱠᱚ ᱢᱟᱱᱚᱛᱟᱱ ᱠᱚ ᱥᱮᱫᱟᱭ ᱡᱩᱜᱽ ᱨᱮᱠᱚ ᱜᱟᱜ ᱦᱚᱴᱚ ᱠᱟᱫᱟ᱾ ᱱᱩᱱᱟᱹᱜ ᱢᱚᱡᱽ ᱠᱟᱛᱷᱟ ᱛᱮ ᱥᱟᱶᱛᱟ ᱨᱮᱱᱟᱜ ᱯᱩᱨᱟᱹ ᱪᱤᱛᱟᱹᱨ ᱜᱮ ᱥᱚᱫᱚᱨᱚᱜ ᱠᱟᱱᱟ᱾ ᱚᱱᱟ ᱪᱤᱛᱟᱹᱨ ᱛᱟᱞᱟᱛᱮ ᱟᱵᱚᱣᱟᱜ ᱢᱟᱹᱱᱢᱤ ᱡᱤᱭᱚᱱ ᱱᱩᱱᱟᱹᱜ ᱢᱚᱡᱽ ᱥᱟᱡᱟᱣ ᱢᱮᱱᱟᱜᱼᱟ, ᱚᱱᱟ ᱥᱟᱡᱟᱣ ᱥᱟᱯᱲᱟᱣ ᱟᱵᱚ ᱢᱟᱹᱱᱢᱤ ᱡᱤᱭᱚᱱ ᱥᱮᱱ ᱵᱚᱱ ᱠᱚᱭᱚᱜ ᱞᱮᱠᱷᱟᱱ ᱜᱮ ᱵᱚᱱ ᱧᱮᱞ ᱧᱟᱢᱟ᱾ ᱚᱱᱟ ᱛᱮᱜᱮ ᱛᱚ ᱥᱟᱱᱛᱟᱲ ᱥᱟᱶᱛᱟ ᱨᱮ ᱥᱮᱨᱮᱧ ᱫᱩᱨᱟᱹᱝ ᱛᱟᱞᱟᱛᱮ ᱥᱟᱶᱦᱮᱫ ᱨᱮᱱᱟᱜ ᱡᱟᱦᱟᱸ ᱢᱩᱴᱷᱟᱹᱱ ᱧᱮᱞ ᱧᱟᱢᱚᱜ ᱠᱟᱱᱟ, ᱥᱩᱫᱷᱩ ᱥᱮᱨᱮᱧ ᱥᱩᱢᱩᱝ ᱫᱚ ᱵᱟᱝ ᱠᱟᱱᱟ, ᱚᱱᱟ ᱨᱮᱱᱟᱜ ᱢᱤᱢᱤᱫᱴᱟᱝ ᱱᱟᱜᱟᱢ ᱦᱚᱸ ᱧᱮᱞ ᱧᱟᱢᱚᱜ ᱠᱟᱱᱟ᱾ ᱮᱛᱚᱦᱚᱵ ᱠᱷᱚᱱ ᱡᱩᱫᱤ ᱢᱩᱪᱟᱹᱫ ᱫᱷᱟᱹᱨᱤᱡ ᱢᱟᱹᱱᱢᱤ ᱡᱤᱭᱚᱱ ᱨᱮᱱᱟᱜ ᱵᱚᱱ ᱧᱮᱞ ᱧᱟᱢᱟ, ᱠᱚᱭᱚᱜᱟᱵᱚᱱ, ᱚᱱᱟ ᱞᱮᱠᱟᱛᱮ ᱟᱵᱚ ᱠᱷᱚᱸᱫᱽᱨᱚᱱ ᱞᱮᱠᱟ ᱠᱟᱛᱮ ᱵᱚᱱ ᱧᱮᱞᱟ, ᱚᱱᱟ ᱨᱮᱱᱟᱜ ᱡᱚᱛᱷᱟᱛ ᱢᱟᱹᱱ ᱟᱨ ᱨᱩᱯ ᱵᱚᱱ ᱧᱮᱞ ᱧᱟᱢ ᱫᱟᱲᱮᱭᱟᱜᱼᱟ᱾ ᱟᱨᱦᱚᱸ ᱢᱮᱱᱟᱜᱼᱟ, ᱥᱮᱨᱮᱧ ᱢᱮᱱᱟᱜᱼᱟ, ᱟᱨᱦᱚᱸ ᱥᱮᱨᱮᱧ ᱢᱮᱱᱟᱜᱼᱟ᱾ ᱚᱠᱚᱭᱮ ᱨᱚᱦᱚᱭ ᱞᱮᱫᱟ ᱱᱤᱢ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ᱾ ᱟᱯᱩᱧᱮ ᱨᱚᱦᱚᱭ ᱞᱮᱫᱟ ᱱᱤᱢ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ᱾ ᱮᱸᱜᱟᱧᱮ ᱡᱚᱛᱚᱱ ᱞᱮᱫᱟ ᱱᱤᱢ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ᱾ ᱚᱨᱛᱷᱟᱛ ᱱᱚᱜᱼᱚᱭ ᱡᱮ ᱢᱤᱫᱴᱟᱝ ᱮᱸᱜᱟ ᱟᱯᱟᱛᱟᱜ ᱠᱟᱛᱷᱟ ᱦᱮᱡ ᱮᱱᱟ, ᱱᱚᱣᱟ ᱫᱚᱵᱚᱱ ᱵᱟᱰᱟᱭ ᱜᱮᱭᱟ, ᱥᱤᱨᱡᱚᱱ ᱨᱮᱱᱟᱜ ᱡᱟᱦᱟᱸ ᱨᱩᱯ ᱠᱟᱱᱟ, ᱡᱟᱦᱟᱸ ᱫᱷᱚᱨᱚᱢ ᱠᱟᱱᱟ, ᱡᱟᱦᱟᱸ ᱛᱷᱩᱢ ᱠᱟᱱᱟ, ᱚᱱᱟ ᱫᱚ ᱥᱤᱨᱡᱚᱱᱤᱭᱟᱹ ᱜᱮᱭ ᱵᱟᱰᱟᱭᱟ᱾ ᱟᱨ ᱚᱱᱟ ᱛᱷᱩᱢ ᱫᱟᱲᱮ ᱫᱚ ᱮᱸᱜᱟᱛ ᱟᱯᱟᱛ ᱪᱮᱛᱟᱱ ᱨᱮᱜᱮ ᱪᱟᱞ ᱛᱟᱦᱮᱱ ᱠᱟᱱᱟ᱾ ᱚᱱᱟᱛᱮ ᱱᱚᱝᱠᱟᱱᱟᱜ ᱥᱮᱨᱮᱧ ᱛᱮᱦᱚᱸ ᱠᱚ ᱧᱮᱞ ᱮᱫᱟ, ᱚᱠᱚᱭ ᱠᱚᱫᱚ ᱨᱚᱦᱚᱭ ᱠᱚ, ᱚᱠᱚᱭ ᱠᱚᱫᱚ ᱡᱚᱜᱟᱣ ᱡᱚᱛᱚᱱ ᱠᱚ, ᱟᱨ ᱚᱱᱟᱛᱮ ᱥᱟᱶᱛᱟ ᱨᱮᱱ ᱢᱟᱹᱱᱢᱤ ᱦᱚᱯᱚᱱ ᱛᱮᱦᱮᱧ ᱵᱚᱱ ᱦᱟᱨᱟ ᱵᱩᱨᱩᱜ ᱠᱟᱱᱟ᱾ ᱱᱚᱣᱟ ᱨᱮᱱᱟᱜ ᱡᱟᱦᱟᱸ ᱡᱚᱛᱷᱟᱛ ᱫᱷᱚᱨᱚᱢ ᱛᱷᱩᱢ ᱚᱠᱚᱭ ᱴᱷᱮᱱ ᱞᱟᱫᱮ ᱢᱮᱱᱟᱜᱼᱟ, ᱪᱮᱫ ᱞᱮᱠᱟ ᱠᱟᱛᱮ ᱞᱟᱫᱮ ᱛᱟᱦᱮᱸ ᱠᱟᱱᱟ, ᱚᱱᱟᱜᱮ ᱞᱟᱹᱭ ᱫᱟᱢ᱾ ᱚᱠᱚᱭᱮ ᱨᱚᱦᱚᱭ ᱞᱮᱫᱟ ᱱᱤᱢ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ᱾ ᱟᱯᱩᱧᱮ ᱨᱚᱦᱚᱭ ᱞᱮᱫᱟ ᱱᱤᱢ ᱫᱚ, ᱦᱤᱯᱤᱲ ᱦᱤᱯᱤᱲ ᱱᱤᱢ ᱫᱚ, ᱮᱸᱜᱟᱧᱮ ᱡᱚᱛᱚᱱ ᱞᱮᱫᱟ ᱱᱤᱢ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ᱾ ᱱᱚᱝᱠᱟᱱ ᱱᱩᱱᱟᱹᱜ ᱪᱚᱨᱚᱠ ᱫᱷᱚᱨᱚᱢ ᱨᱮᱱᱟᱜ ᱠᱟᱛᱷᱟ ᱟᱵᱚ ᱫᱚ ᱵᱟᱲᱟᱭ ᱜᱮᱭᱟᱵᱚᱱ, ᱢᱟᱹᱱᱢᱤ ᱡᱟᱦᱟᱸᱭ ᱠᱟᱱᱟ ᱵᱚᱱ, ᱟᱵᱚᱣᱟᱜ ᱡᱟᱦᱟᱸ ᱢᱟᱹᱱᱢᱤ ᱨᱮᱭᱟᱜ ᱜᱩᱱ ᱠᱟᱱ ᱛᱟᱵᱚᱱᱟ, ᱟᱭᱳᱼᱵᱟᱵᱟ ᱠᱷᱚᱱ ᱥᱟᱱᱟᱢ ᱞᱮᱠᱟᱱᱟᱜ ᱛᱷᱩᱢ ᱫᱟᱲᱮ ᱵᱚᱱ ᱧᱟᱢᱟ᱾ ᱟᱭᱳᱼᱵᱟᱵᱟ ᱛᱮᱦᱮᱧ ᱡᱟᱦᱟᱸ ᱥᱤᱨᱡᱚᱱ ᱦᱚᱨ ᱰᱟᱦᱟᱨ ᱠᱚ ᱮᱢ ᱟᱠᱟᱫ ᱵᱚᱱᱟ, ᱚᱱᱟ ᱥᱤᱨᱡᱚᱱ ᱛᱮᱜᱮ ᱟᱭᱳ ᱠᱚᱫᱚ ᱡᱚᱜᱟᱣ ᱡᱚᱛᱚᱱ ᱨᱮᱱ ᱠᱟᱱᱟ ᱠᱚ, ᱱᱚᱣᱟ ᱯᱩᱥᱴᱟᱹᱣ ᱥᱟᱺᱦᱤᱡ ᱵᱟᱲᱟᱭ ᱧᱟᱢᱚᱜ ᱠᱟᱱᱟ᱾ ᱱᱤᱛ ᱫᱷᱟᱹᱨᱤᱡ ᱛᱮ ᱟᱭᱳᱣᱟᱜ ᱢᱟᱹᱱ ᱫᱷᱟᱹᱨᱛᱤ ᱨᱮ ᱡᱟᱦᱟᱸ ᱞᱮᱠᱟ ᱫᱚ ᱡᱚᱛᱚ ᱠᱷᱚᱱ ᱥᱚᱨᱮᱥ ᱴᱷᱟᱶ ᱨᱮ ᱦᱟᱢᱮᱴᱟᱱ ᱠᱟᱱᱟ᱾ ᱟᱨ ᱟᱯᱩᱧ ᱚᱨᱛᱷᱟᱛ ᱡᱟᱦᱟᱸᱭ ᱠᱟᱱᱟᱭ ᱟᱯᱟᱛ ᱥᱮ ᱟᱯᱩᱧ ᱥᱮ ᱟᱵᱚᱨᱮᱱ ᱡᱟᱦᱟᱸᱭ ᱠᱚ ᱠᱟᱱᱟ ᱠᱚ, ᱩᱱᱠᱩ ᱦᱚᱸ ᱚᱱᱟ ᱨᱮᱱᱟᱜ ᱯᱟᱠ ᱫᱚ ᱠᱚᱢ ᱫᱚ ᱵᱟᱝ ᱠᱟᱱ ᱛᱟᱠᱚᱣᱟ᱾ ᱢᱮᱱᱠᱷᱟᱱ ᱡᱚᱜᱟᱣ ᱡᱚᱛᱚᱱ ᱨᱮᱱᱟᱜ ᱟᱞᱟᱫᱟ ᱢᱤᱫᱴᱟᱝ ᱜᱩᱱ ᱢᱮᱱᱟᱜᱼᱟ, ᱡᱟᱦᱟᱸ ᱜᱩᱱ ᱫᱚ ᱟᱭᱳ ᱠᱚ ᱪᱷᱟᱲᱟ ᱚᱱᱟ ᱨᱮᱱᱟᱜ ᱡᱚᱛᱷᱟᱛ ᱢᱟᱹᱱ ᱵᱟᱝ ᱠᱚ ᱵᱩᱡᱷᱟᱹᱣ ᱧᱟᱢ ᱫᱟᱲᱮᱭᱟᱜᱼᱟ᱾ ᱛᱮᱦᱮᱧ ᱱᱚᱣᱟ ᱥᱮᱨᱮᱧ ᱛᱟᱞᱟ ᱛᱮᱦᱚᱸ ᱥᱤᱨᱡᱚᱱ ᱨᱮᱱᱟᱜ ᱱᱩᱱᱟᱹᱜ ᱪᱮᱦᱨᱟᱱ ᱠᱟᱛᱷᱟ ᱛᱚᱞ ᱢᱮᱱᱟᱜᱼᱟ᱾ ᱱᱚᱣᱟ ᱫᱚ ᱥᱟᱶᱦᱮᱫ ᱨᱮᱱᱟᱜ ᱢᱤᱫᱴᱟᱝ ᱟᱹᱰᱤ ᱥᱚᱨᱮᱥ ᱴᱷᱟᱶ ᱮ ᱦᱟᱢᱮᱴ ᱟᱠᱟᱫᱟ᱾ ᱱᱚᱝᱠᱟᱱᱟᱜ ᱥᱮᱨᱮᱧ ᱛᱟᱞᱟᱛᱮ ᱟᱵᱚᱣᱟᱜ ᱥᱟᱱᱛᱟᱲ ᱥᱟᱶᱛᱟ ᱩᱫᱽᱜᱟᱹᱣ ᱮᱫᱟᱭ, ᱥᱟᱱᱛᱟᱲ ᱥᱟᱶᱛᱟ ᱨᱮᱱᱟᱜ ᱪᱤᱛᱟᱹᱨ ᱮ ᱡᱷᱟᱞᱠᱟᱣ ᱮᱫᱟ᱾ ᱱᱚᱣᱟ ᱠᱚ ᱠᱟᱛᱷᱟ ᱛᱮ ᱟᱵᱚ ᱟᱹᱰᱤ ᱢᱚᱸᱡᱽ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱟᱨᱦᱚᱸ ᱜᱤᱫᱽᱨᱟᱹ ᱠᱚ ᱦᱚᱞᱮ ᱵᱚᱞᱮ ᱠᱚ ᱦᱮᱡ ᱞᱮᱱᱠᱷᱟᱱ ᱩᱱᱠᱩ ᱠᱚ ᱦᱟᱨᱟ ᱵᱩᱨᱩᱜᱼᱟ᱾ ᱦᱟᱨᱟ ᱵᱩᱨᱩ ᱞᱮᱱᱠᱷᱟᱱ ᱠᱚ ᱩᱱᱠᱩᱣᱟᱜ ᱡᱤᱭᱚᱱ ᱯᱟᱹᱣᱲᱤ ᱨᱮ ᱡᱟᱸᱜᱟ ᱮᱢ ᱞᱮᱠᱷᱟᱱ ᱩᱱᱠᱩ ᱠᱚᱣᱟᱜ ᱚᱠᱟ ᱞᱮᱠᱟᱱ, ᱟᱨ ᱢᱟᱹᱱᱢᱤ ᱫᱚ ᱫᱷᱟᱹᱨᱛᱤ ᱨᱮ ᱟᱭᱢᱟ ᱞᱮᱠᱟᱱ ᱢᱮᱱᱟᱜ ᱵᱚᱱᱟ, ᱡᱚᱛᱚ ᱜᱮ ᱢᱟᱹᱱᱢᱤ ᱠᱟᱱ ᱨᱮᱦᱚᱸ ᱵᱚᱱ ᱟᱵᱚᱣᱟᱜ ᱢᱟᱹᱱ ᱢᱚᱦᱚᱛ ᱟᱨ ᱟᱵᱚᱣᱟᱜ ᱟᱹᱭ ᱩᱯᱟᱹᱭ ᱥᱮ ᱚᱱᱠᱟᱱᱟᱜ ᱠᱟᱨᱫᱷᱟᱹᱱᱤ ᱠᱚᱫᱚ ᱡᱚᱛᱚ ᱦᱚᱲᱟᱜ ᱫᱚ ᱵᱟᱝ ᱥᱚᱢᱟᱱ ᱛᱟᱵᱚᱱᱟ᱾ ᱮᱱᱦᱚᱸ ᱡᱟᱦᱟᱸᱭ ᱠᱚ ᱡᱟᱦᱟᱸ ᱞᱮᱠᱟ ᱢᱮᱱᱟᱜ ᱵᱚᱱᱟ, ᱡᱚᱛᱚ ᱜᱮ ᱥᱚᱨᱮᱥ ᱠᱟᱱᱟ ᱵᱚᱱ᱾ ᱢᱮᱱᱠᱷᱟᱱ ᱩᱱᱠᱩ ᱛᱟᱞᱟ ᱨᱮᱦᱚᱸ ᱡᱟᱦᱟᱸᱭ ᱠᱚ ᱱᱟᱪᱟᱨᱟ, ᱩᱱᱠᱩ ᱠᱚᱣᱟᱜ ᱦᱚᱸ ᱚᱠᱟ ᱞᱮᱠᱟ ᱥᱟᱶᱛᱟ ᱨᱮ ᱩᱱᱠᱩᱣᱟᱜ ᱢᱟᱹᱱ ᱢᱮᱱᱟᱜᱼᱟ, ᱚᱱᱠᱟᱱᱟᱜ ᱠᱟᱛᱷᱟ ᱦᱚᱸ ᱥᱮᱨᱮᱧ ᱛᱮ ᱢᱮᱱᱟᱜᱼᱟ᱾ ᱱᱚᱜᱼᱚᱭ ᱥᱮᱨᱮᱧ ᱮ ᱞᱟᱹᱭᱫᱟ, ᱚᱠᱚᱭ ᱠᱚᱨᱮᱱ ᱜᱩᱛᱤ ᱠᱚᱲᱟ ᱱᱟᱦᱮᱞ ᱛᱮ ᱥᱤᱭᱳᱜ ᱠᱟᱱ, ᱵᱟᱹᱫᱽ ᱯᱟᱴᱮ ᱨᱮ, ᱫᱟᱲ ᱯᱟᱴᱮ ᱨᱮ ᱠᱟᱥᱚ ᱟᱲᱟᱜ ᱠᱟᱛᱮ, ᱦᱳ ᱠᱟᱥᱚ ᱟᱲᱟᱜ ᱠᱟᱛᱮ, ᱚᱠᱚᱭ ᱠᱚᱨᱮᱱ ᱠᱟᱹᱲᱢᱤ ᱠᱩᱲᱤ ᱞᱩᱜᱽᱲᱤ ᱥᱚᱥᱚᱵᱚᱜ ᱠᱟᱱ, ᱜᱚᱸᱥᱟᱭ ᱰᱟᱸᱰ ᱨᱮ, ᱜᱚᱸᱥᱟᱭ ᱰᱟᱸᱰ ᱨᱮ ᱛᱚᱞᱚᱝ ᱟᱲᱟᱜ ᱠᱟᱛᱮ, ᱦᱳ ᱛᱚᱞᱚᱝ ᱟᱲᱟᱜ ᱠᱟᱛᱮ᱾ ᱚᱨᱛᱷᱟᱛ ᱢᱟᱹᱱᱢᱤᱭᱟᱜ ᱡᱚᱠᱷᱚᱱ ᱢᱤᱫᱴᱟᱝ ᱡᱤᱭᱚᱱ ᱨᱮᱱᱟᱜ ᱯᱩᱨᱱᱟᱝᱜᱚ ᱨᱩᱯᱮ ᱧᱟᱢᱟ, ᱩᱱ ᱩᱢᱮᱨ, ᱩᱱ ᱨᱮᱱᱟᱜ ᱡᱟᱦᱟᱸ ᱩᱭᱦᱟᱹᱨ ᱵᱷᱟᱵᱽᱱᱟ, ᱚᱱᱟ ᱫᱚ ᱯᱩᱥᱴᱟᱹᱣ ᱥᱟᱺᱦᱤᱡ ᱱᱚᱰᱮ ᱧᱮᱞᱚᱜ ᱠᱟᱱᱟ᱾ ᱚᱠᱚᱭ ᱠᱚᱨᱮᱱ ᱜᱩᱛᱤ ᱠᱚᱲᱟ ᱱᱟᱦᱮᱞ ᱛᱮ ᱥᱤᱭᱳᱜ ᱠᱟᱱ ᱰᱟᱲ ᱯᱟᱹᱴᱤ ᱨᱮ, ᱠᱟᱥᱚ ᱟᱲᱟᱜ ᱠᱟᱛᱮ, ᱦᱳ ᱠᱟᱥᱚ ᱟᱲᱟᱜ ᱠᱟᱛᱮ᱾ ᱚᱠᱚᱭ ᱠᱚᱨᱮᱱ ᱠᱟᱹᱲᱢᱤ ᱠᱩᱲᱤ ᱞᱩᱜᱽᱲᱤ ᱥᱚᱥᱚᱵᱚᱜ ᱠᱟᱱ ᱜᱚᱸᱥᱟᱭ ᱰᱟᱸᱰ ᱨᱮ ᱛᱚᱞᱚᱝ ᱟᱲᱟᱜ ᱠᱟᱛᱮ, ᱦᱳ ᱛᱚᱞᱚᱝ ᱟᱲᱟᱜ ᱠᱟᱛᱮ᱾ ᱢᱮᱱᱫᱚ ᱩᱱᱠᱤᱱ ᱡᱟᱦᱟᱸᱭ ᱜᱩᱛᱤ ᱠᱟᱹᱲᱢᱤ ᱠᱟᱱᱟ ᱠᱤᱱ, ᱩᱱᱠᱤᱱᱟᱜ ᱦᱚᱸ ᱡᱤᱭᱚᱱ ᱨᱮᱱᱟᱜ ᱱᱚᱝᱠᱟᱱᱟᱜ ᱯᱩᱨᱟᱹ ᱢᱩᱴᱷᱟᱹᱱ ᱚᱠᱛᱚ, ᱡᱤᱭᱚᱱ ᱨᱮᱱᱟᱜ ᱢᱤᱫᱴᱟᱝ ᱛᱷᱩᱢ ᱫᱟᱲᱮ ᱧᱟᱢ ᱠᱟᱛᱮ ᱩᱱᱠᱤᱱᱟᱜ ᱡᱤᱭᱚᱱ ᱨᱮᱱᱟᱜ ᱡᱟᱦᱟᱸ ᱠᱟᱹᱢᱤ ᱠᱟᱹᱥᱱᱤ ᱵᱟᱫ ᱠᱟᱱ ᱛᱟᱹᱠᱤᱱᱟ, ᱩᱱᱠᱤᱱ ᱚᱱᱟ ᱠᱟᱹᱢᱤ ᱨᱮᱱᱟᱜ ᱛᱟᱞᱟ ᱛᱮᱜᱮ ᱟᱹᱠᱤᱱᱟᱜ ᱡᱤᱭᱚᱱ ᱨᱮᱱᱟᱜ ᱱᱟᱯᱟᱭᱟᱜ ᱠᱤᱱ ᱮᱯᱮᱢ ᱪᱟᱯᱟᱞ ᱠᱟᱱ, ᱩᱱᱠᱤᱱ ᱛᱟᱞᱟᱨᱮ ᱱᱚᱝᱠᱟᱱᱟᱜ ᱪᱚᱨᱚᱠ ᱪᱤᱠᱟᱹᱲ ᱠᱟᱛᱷᱟ ᱢᱟᱫᱽᱫᱷᱚᱢ ᱛᱮ ᱩᱱᱠᱤᱱᱟᱜ ᱪᱟᱞ ᱪᱚᱞᱚᱱ ᱛᱮ, ᱩᱱᱠᱤᱱᱟᱜ ᱟᱪᱟᱨ ᱵᱮᱣᱦᱟᱨ ᱛᱮ ᱟᱹᱠᱤᱱ ᱛᱟᱞᱟᱨᱮ ᱥᱩᱜᱩᱲ ᱥᱟᱹᱜᱟᱹᱭ ᱠᱤᱱ ᱛᱚᱞ ᱫᱟᱲᱮᱭᱟᱜ ᱠᱟᱱ, ᱚᱱᱠᱟᱱᱟᱜ ᱠᱟᱛᱷᱟ ᱦᱚᱸ᱾ ᱟᱫᱚ ᱚᱱᱟ ᱨᱮᱱᱟᱜ ᱛᱮᱞᱟ ᱪᱮᱫ ᱮ ᱞᱟᱹᱭᱫᱟ? ᱛᱮᱞᱟ ᱨᱮᱦᱚᱸ ᱢᱮᱱᱟᱜᱼᱟ, ᱢᱟᱹᱡᱷᱤ ᱠᱚᱨᱮᱱ ᱜᱩᱛᱤ ᱠᱚᱲᱟ ᱱᱟᱦᱮᱞ ᱛᱮ ᱥᱤᱭᱳᱜ ᱠᱟᱱ ᱰᱟᱸᱰᱟ ᱯᱟᱹᱴᱤ ᱨᱮ, ᱠᱟᱥᱚ ᱟᱲᱟᱜ ᱠᱟᱛᱮ, ᱦᱳ ᱠᱟᱥᱚ ᱟᱲᱟᱜ ᱠᱟᱛᱮ, ᱢᱟᱹᱡᱷᱤ ᱠᱚᱨᱮᱱ ᱠᱟᱹᱲᱢᱤ ᱠᱩᱲᱤ ᱞᱩᱜᱽᱲᱤ ᱮ ᱥᱚᱥᱚᱵᱚᱫᱚᱜ ᱠᱟᱱ ᱛᱚᱞᱚᱝ ᱟᱲᱟᱜ ᱠᱟᱛᱮ, ᱦᱳ ᱛᱚᱞᱚᱝ ᱟᱲᱟᱜ ᱠᱟᱛᱮ᱾ ᱚᱨᱛᱷᱟᱛ ᱩᱱᱠᱤᱱ ᱛᱟᱞᱟᱨᱮ ᱱᱚᱝᱠᱟᱱᱟᱜ ᱦᱚᱸ ᱡᱟᱦᱟᱸᱭ ᱫᱚ ᱟᱹᱠᱤᱱ ᱢᱩᱫᱽ ᱨᱮ ᱠᱤᱱ ᱩᱯᱨᱩᱢᱚᱜ ᱠᱟᱱᱟ, ᱟᱹᱠᱤᱱᱟᱜ ᱡᱤᱭᱚᱱ ᱨᱮᱱᱟᱜ ᱡᱚᱛᱷᱟᱛ ᱢᱟᱹᱱ ᱠᱤᱱ ᱥᱚᱫᱚᱨ ᱫᱟᱲᱮᱭᱟᱜ ᱠᱟᱱᱟ, ᱚᱱᱠᱟᱱᱟᱜ ᱥᱮᱨᱮᱧ ᱦᱚᱸ ᱱᱚᱝᱠᱟᱱ ᱫᱚᱝ ᱥᱮᱨᱮᱧ ᱛᱟᱞᱟᱛᱮ ᱟᱵᱚ ᱟᱹᱜᱤᱞ ᱦᱟᱯᱲᱟᱢ ᱠᱚ ᱠᱚ ᱥᱤᱨᱡᱟᱹᱣ ᱦᱚᱴᱚ ᱟᱠᱟᱫ ᱵᱚᱱᱟ᱾ ᱱᱚᱣᱟ ᱫᱚ ᱩᱱᱠᱩ ᱠᱚᱣᱟᱜ ᱥᱮᱨᱮᱧ ᱨᱮᱱᱟᱜ ᱡᱤᱱᱤᱥ ᱠᱟᱱ ᱜᱮᱭᱟ᱾ ᱱᱚᱣᱟ ᱠᱚᱫᱚ ᱡᱚᱛᱚ ᱢᱤᱢᱤᱫᱴᱟᱝ ᱚᱠᱛᱚ ᱨᱮ ᱚᱠᱟ ᱞᱮᱠᱟᱱᱟᱜ ᱪᱮᱫ ᱜᱩᱱ ᱠᱚ ᱢᱮᱱᱟᱜ ᱟᱱ ᱥᱮᱨᱮᱧ ᱨᱮ, ᱚᱱᱟ ᱨᱮᱱᱟᱜ ᱥᱟᱶᱦᱮᱫ ᱨᱩᱯ ᱵᱟ ᱪᱮᱫ ᱦᱩᱭ ᱫᱟᱲᱮᱭᱟᱜᱼᱟ᱾ ᱠᱟᱛᱷᱟ ᱨᱮᱢᱟ ᱵᱚᱱ ᱢᱮᱱᱮᱫ ᱜᱮᱭᱟ, ᱥᱟᱶᱦᱮᱫ ᱫᱚ ᱥᱟᱶᱛᱟ ᱨᱮᱱᱟᱜ ᱢᱩᱴᱷᱟᱹᱱ ᱠᱟᱱᱟ, ᱚᱱᱟ ᱟᱨᱥᱤ ᱠᱟᱱᱟ᱾ ᱱᱚᱝᱠᱟ ᱜᱮ ᱢᱟᱹᱱᱢᱤ ᱡᱤᱭᱚᱱ ᱨᱮᱱᱟᱜ ᱫᱚᱝ ᱥᱮᱨᱮᱧ ᱦᱚᱸ ᱢᱤᱫᱴᱟᱝ ᱟᱨᱥᱤ ᱠᱟᱱᱟ᱾ ᱫᱚᱝ ᱥᱮᱨᱮᱧ ᱨᱮ ᱥᱮᱨᱮᱧ ᱠᱟᱛᱮ ᱮᱢ ᱧᱮᱞ ᱞᱮᱠᱷᱟᱱ ᱢᱟᱹᱱᱢᱤ ᱡᱤᱭᱚᱱ ᱨᱮᱱᱟᱜ ᱯᱩᱨᱟᱹ ᱨᱩᱯ ᱜᱮᱢ ᱧᱮᱞ ᱧᱟᱢᱟ, ᱚᱱᱠᱟᱱᱟᱜ ᱠᱟᱛᱷᱟ ᱦᱚᱸ᱾ ᱟᱫᱚ ᱱᱚᱜᱼᱚᱭ ᱱᱚᱝᱠᱟᱱᱟᱜ ᱠᱟᱛᱷᱟ ᱛᱟᱞᱟᱛᱮ ᱟᱨᱦᱚᱸ ᱟᱹᱰᱤᱜᱟᱱ ᱥᱮᱨᱮᱧ ᱱᱚᱰᱮ ᱢᱟᱱᱚᱛᱟᱱ ᱠᱚ ᱠᱚ ᱥᱮᱨᱮᱧ ᱟᱠᱟᱫᱟ᱾ ᱢᱤᱫᱴᱟᱝ ᱥᱮᱨᱮᱧ, ᱦᱤᱛ ᱯᱤᱨᱤᱛ ᱨᱮᱭᱟᱜ ᱥᱮᱨᱮᱧ, ᱡᱟᱦᱟᱸ ᱫᱚ ᱱᱚᱝᱠᱟᱱᱟᱜ ᱠᱟᱱᱟ, ᱤᱧ ᱧᱩᱛᱩᱢ ᱥᱩᱱᱩᱢ ᱥᱟᱥᱟᱝ ᱟᱞᱚᱢ ᱚᱰᱚᱠ ᱭᱩ ᱵᱟᱹᱧ ᱚᱡᱚᱜᱟ, ᱟᱛᱩ ᱨᱮᱜᱮ ᱭᱩ ᱤᱧ ᱨᱮᱱ ᱡᱩᱨᱤ, ᱠᱟᱭᱨᱟ ᱯᱩᱸᱜᱟᱹᱭ ᱞᱮᱠᱟ ᱞᱮᱣᱮᱨ ᱜᱚᱫᱚᱜ, ᱦᱤᱛ ᱯᱤᱨᱤᱛ ᱨᱮᱭᱟᱜ ᱠᱟᱛᱷᱟ᱾ ᱱᱚᱣᱟ ᱫᱚ ᱡᱤᱭᱚᱱ ᱨᱮᱱᱟᱜ ᱡᱟᱦᱟᱸ ᱜᱩᱱ ᱠᱟᱱᱟ, ᱚᱱᱟ ᱜᱩᱱ ᱡᱚᱛᱷᱟᱛ ᱚᱠᱛᱚ ᱨᱮ ᱡᱚᱛᱷᱟᱛ ᱜᱮ ᱠᱟᱹᱢᱤᱭᱟ, ᱚᱱᱟ ᱨᱮᱱᱟᱜ ᱢᱤᱫᱴᱟᱝ ᱱᱚᱣᱟ ᱪᱤᱛᱟᱹᱨ ᱥᱚᱫᱚᱨ ᱠᱟᱱᱟ, ᱡᱟᱦᱟᱸ ᱫᱚ ᱥᱮᱨᱮᱧ ᱛᱟᱞᱟᱛᱮ ᱞᱟᱹᱭᱚᱜ ᱠᱟᱱᱟ᱾ ᱤᱧ ᱧᱩᱛᱩᱢ ᱥᱩᱱᱩᱢ ᱥᱟᱥᱟᱝ ᱟᱞᱚᱢ ᱚᱰᱚᱠ ᱭᱳ ᱵᱟᱹᱧ ᱚᱡᱚᱜᱟ, ᱟᱞᱚᱢ ᱚᱰᱚᱠ ᱭᱳ ᱵᱟᱹᱧ ᱚᱡᱚᱜᱟ, ᱟᱛᱩ ᱨᱮᱜᱮ ᱭᱳ ᱩᱱᱤ ᱨᱮᱱ ᱡᱩᱨᱤ, ᱠᱟᱭᱨᱟ ᱯᱩᱸᱜᱤ ᱞᱮᱠᱟ ᱞᱮᱣᱮᱨ ᱠᱚᱫᱚ᱾ ᱱᱩᱱᱟᱹᱜ ᱪᱮᱨᱦᱟᱱ ᱥᱮᱨᱮᱧ ᱛᱟᱞᱟᱛᱮ ᱟᱭᱟᱜ ᱢᱚᱱᱮ ᱨᱮᱱᱟᱜ ᱠᱟᱛᱷᱟ ᱮᱸᱜᱟᱛ ᱟᱯᱟᱛ ᱴᱷᱮᱱ ᱯᱩᱥᱴᱟᱹᱣ ᱛᱮ ᱵᱟᱭ ᱞᱟᱹᱭ ᱫᱟᱲᱮᱭᱟᱜ ᱠᱟᱱ, ᱮᱱᱠᱷᱟᱱ ᱪᱤᱠᱟᱹᱛᱮᱭ ᱞᱟᱹᱭᱟ? ᱥᱮᱨᱮᱧ ᱛᱟᱞᱟᱛᱮ ᱞᱟᱹᱭ ᱛᱮ ᱡᱩᱫᱤ ᱮᱸᱜᱟᱛ ᱟᱯᱟᱛ ᱠᱤᱱ ᱵᱩᱡᱷᱟᱹᱣᱟ, ᱮᱱᱠᱷᱟᱱ ᱢᱟ ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱵᱟᱝᱠᱤᱱ ᱵᱩᱡᱷᱟᱹᱣ ᱠᱷᱟᱱ, ᱡᱤᱭᱚᱱ ᱨᱮᱱᱟᱜ ᱡᱟᱦᱟᱸ ᱥᱚᱠ ᱥᱟᱫ, ᱡᱟᱦᱟᱸ ᱠᱚ ᱠᱩᱥᱤ ᱠᱩᱥᱟᱹᱞ ᱢᱮᱱᱟᱜᱼᱟ᱾ ᱠᱟᱛᱷᱟ ᱫᱚ ᱱᱚᱝᱠᱟ ᱠᱟᱱᱟ, ᱱᱚᱣᱟ ᱥᱮᱨᱮᱧ ᱛᱮ ᱱᱚᱣᱟ ᱱᱟᱣᱟ ᱥᱟᱹᱜᱟᱹᱭ, ᱢᱟᱨᱮ ᱥᱟᱹᱜᱟᱹᱭ ᱨᱮᱱᱟᱜ ᱩᱯᱨᱩᱢ ᱧᱟᱢᱚᱜ ᱠᱟᱱᱟ᱾ ᱢᱟᱨᱮ ᱥᱟᱹᱜᱟᱹᱭ ᱨᱮᱜᱮ ᱢᱚᱱ ᱫᱚ ᱢᱮᱱᱟᱜᱼᱟ, ᱫᱩᱞᱟᱹᱲ ᱫᱚ ᱱᱚᱣᱟ ᱱᱟᱣᱟᱱᱟᱜ ᱵᱟᱝ ᱮ ᱠᱩᱥᱤᱭᱟᱜ ᱠᱟᱱᱟ᱾ ᱥᱮᱫᱟᱭ ᱫᱚᱝ ᱥᱮᱨᱮᱧ ᱛᱟᱞᱟᱛᱮ ᱱᱚᱝᱠᱟᱱᱟᱜ ᱚᱠᱛᱚ ᱨᱮᱱᱟᱜ ᱠᱟᱛᱷᱟ, ᱱᱚᱝᱠᱟᱱᱟᱜ ᱦᱩᱫᱤᱥ ᱫᱟᱲᱮ ᱨᱮᱱᱟᱜ ᱠᱟᱛᱷᱟ, ᱱᱚᱝᱠᱟᱱ ᱢᱚᱡᱽ ᱥᱟᱺᱦᱤᱡ ᱠᱟᱛᱷᱟ ᱛᱮ ᱥᱮᱨᱮᱧ ᱛᱮ ᱞᱟᱹᱭ ᱟᱠᱟᱱᱟ᱾ ᱟᱨᱦᱚᱸ ᱟᱭᱢᱟ ᱜᱟᱱ ᱱᱚᱝᱠᱟᱱᱟᱜ ᱠᱟᱛᱷᱟ ᱟᱨᱦᱚᱸ ᱥᱮᱨᱮᱧ ᱨᱮ ᱢᱮᱱᱟᱜᱼᱟ᱾ ᱱᱚᱣᱟ ᱥᱮᱨᱮᱧ ᱫᱚ ᱜᱟᱛᱮ ᱠᱩᱲᱤ ᱥᱮ ᱠᱩᱲᱤ ᱜᱤᱫᱽᱨᱟᱹ ᱠᱚ ᱵᱤᱥᱮᱥ ᱠᱟᱭᱛᱮ ᱡᱟᱦᱟᱸ ᱫᱚ ᱮᱴᱟᱜ ᱚᱲᱟᱜ ᱪᱟᱞᱟᱜ ᱦᱩᱭᱩᱜ ᱛᱟᱠᱚᱣᱟ, ᱩᱱᱠᱩ ᱠᱚ ᱪᱮᱛᱟᱱ ᱨᱮ ᱚᱠᱟ ᱞᱮᱠᱟ ᱥᱟᱶᱛᱟ ᱨᱮᱱ ᱠᱩᱲᱤ ᱜᱤᱫᱽᱨᱟᱹ ᱠᱚᱣᱟᱜ ᱢᱚᱱᱮ ᱨᱮ ᱧᱮᱞ ᱧᱟᱢᱚᱜᱼᱟ, ᱩᱱᱠᱩᱣᱟᱜ ᱢᱚᱱᱮ ᱨᱮ ᱚᱠᱟ ᱞᱮᱠᱟᱱᱟᱜ ᱢᱤᱫᱴᱟᱝ ᱦᱮᱡ ᱥᱮᱱ ᱩᱭᱦᱟᱹᱨ ᱵᱷᱟᱵᱽᱱᱟ ᱛᱟᱠᱚ ᱧᱮᱞ ᱧᱟᱢᱚᱜᱼᱟ, ᱚᱱᱟ ᱨᱮᱱᱟᱜ ᱥᱮᱨᱮᱧ ᱜᱮ ᱱᱚᱰᱮ ᱫᱚᱝ ᱥᱮᱨᱮᱧ ᱛᱮ ᱧᱮᱞ ᱧᱟᱢᱚᱜ ᱠᱟᱱᱟ᱾ ᱢᱮᱱᱫᱟᱭ, ᱠᱟᱛᱷᱟ ᱛᱤᱧ ᱞᱟᱹᱭ ᱞᱮᱜᱮ, ᱛᱟᱨᱯᱚᱨᱮᱧ ᱥᱮᱨᱮᱧᱟ᱾ ᱪᱷᱟᱢᱰᱟ ᱞᱟᱛᱟᱨ ᱨᱮ ᱞᱩᱴᱤ ᱥᱩᱛᱟᱹᱢ ᱛᱮ ᱛᱚᱛᱚᱞᱤᱧ ᱠᱟᱱ ᱫᱚ, ᱱᱤᱭᱟᱹ ᱠᱚᱨᱮ ᱜᱟᱛᱮ ᱠᱩᱲᱤ ᱢᱮᱱᱟᱜ ᱯᱮᱭᱟ, ᱢᱮᱱᱠᱷᱟᱱ ᱞᱩᱴᱤ ᱥᱩᱛᱟᱹᱢ ᱫᱚᱞᱮ ᱞᱟᱲᱟᱭ ᱛᱤᱧ ᱯᱮ᱾ ᱞᱩᱴᱤ ᱥᱩᱛᱟᱹᱢ ᱫᱚᱞᱮ ᱞᱟᱲᱟᱭ ᱛᱟᱢᱟ, ᱜᱟᱛᱮ ᱠᱩᱲᱤ, ᱯᱩᱲᱤᱭᱟᱹ ᱥᱤᱸᱫᱩᱨ ᱫᱚᱞᱮ ᱪᱤᱠᱟᱹᱭ ᱛᱟᱢᱟ᱾ ᱚᱨᱛᱷᱟᱛ ᱱᱚᱝᱠᱟᱱᱟᱜ ᱢᱤᱫᱴᱮᱱ ᱠᱟᱛᱷᱟᱭ ᱞᱟᱹᱭᱫᱟ, ᱜᱟᱛᱮ ᱜᱟᱯᱟᱛᱮ ᱡᱟᱦᱟᱸ ᱫᱚ ᱡᱟᱱᱟᱢ ᱟᱛᱳ ᱨᱮ ᱠᱩᱲᱤ ᱜᱤᱫᱽᱨᱟᱹ ᱠᱚ ᱦᱟᱨᱟ ᱞᱮᱱᱠᱷᱟᱱ ᱩᱱᱠᱩ ᱠᱚᱣᱟᱜ ᱡᱤᱭᱚᱱ ᱨᱮᱱᱟᱜ ᱡᱟᱦᱟᱸ ᱜᱷᱟᱨᱚᱸᱡᱽ ᱟᱹᱣᱨᱤ ᱛᱚᱞ ᱫᱷᱟᱹᱨᱤᱡ ᱫᱚ ᱟᱛᱳ ᱚᱲᱟᱜ ᱟᱭᱳ ᱵᱟᱵᱟᱣᱟᱜ ᱠᱚᱞᱮ ᱨᱮᱜᱮ ᱛᱟᱦᱮᱱ ᱛᱟᱠᱚᱣᱟ᱾ ᱮᱱᱠᱷᱟᱱ ᱚᱱᱠᱟᱱᱟᱜ ᱚᱠᱛᱚ ᱨᱮ ᱡᱟᱦᱟᱸᱭ ᱫᱚ ᱱᱚᱣᱟ ᱟᱛᱳ ᱵᱟᱹᱜᱤ ᱦᱚᱴᱚ ᱠᱟᱛᱮ ᱪᱟᱞᱟᱜ ᱦᱩᱭᱩᱜ ᱠᱟᱱ ᱛᱟᱭᱟ, ᱢᱟᱭᱟ ᱛᱚᱯᱚᱞ ᱪᱷᱟᱰᱟ ᱠᱟᱛᱮ, ᱩᱱᱤ ᱚᱱᱟ ᱥᱮᱨᱮᱧ ᱛᱟᱞᱟᱛᱮ ᱞᱟᱹᱭ ᱯᱩᱥᱴᱟᱹᱣ ᱮᱫᱟᱭ᱾ ᱪᱷᱟᱢᱰᱟ ᱞᱟᱛᱟᱨ ᱨᱮ ᱞᱩᱴᱤ ᱥᱩᱛᱟᱹᱢ ᱛᱮᱠᱚ ᱛᱚᱞᱤᱧ ᱠᱟᱱ ᱫᱚ, ᱞᱩᱴᱤ ᱥᱩᱛᱟᱹᱢ ᱛᱮᱠᱚ ᱛᱚᱞᱤᱧ ᱠᱟᱱ ᱫᱚ, ᱱᱤᱭᱟᱹ ᱠᱚᱨᱮ ᱜᱟᱛᱮ ᱠᱩᱲᱤ ᱢᱮᱱᱟᱜ ᱯᱮᱭᱟ ᱢᱮᱱᱠᱷᱟᱱ, ᱛᱤᱨᱮ ᱞᱩᱴᱤ ᱥᱩᱛᱟᱹᱢ ᱞᱟᱲᱟᱭ ᱟᱹᱛᱤᱧ ᱯᱮ, ᱛᱤᱨᱮ ᱞᱩᱴᱤ ᱥᱩᱛᱟᱹᱢ ᱞᱟᱲᱟᱭ ᱟᱹᱛᱤᱧ ᱯᱮ᱾ ᱫᱷᱩᱛᱤ ᱥᱩᱛᱟᱹᱢ ᱫᱚᱞᱮ ᱞᱟᱲᱟᱭ ᱛᱟᱢᱟ, ᱜᱟᱛᱮ ᱠᱩᱲᱤ ᱯᱩᱲᱤᱭᱟᱹ ᱥᱤᱸᱫᱩᱨ ᱫᱚᱞᱮ ᱪᱤᱠᱟᱹᱭ ᱛᱟᱢᱟ, ᱯᱩᱲᱤᱭᱟᱹ ᱥᱤᱸᱫᱩᱨ ᱫᱚᱞᱮ ᱪᱤᱠᱟᱹᱭ ᱛᱟᱢᱟ᱾ ᱠᱟᱛᱷᱟ ᱫᱚ ᱥᱟᱹᱨᱤ ᱠᱟᱛᱷᱟ, ᱱᱚᱣᱟ ᱥᱮᱨᱮᱧ ᱛᱟᱞᱟᱛᱮ ᱟᱹᱰᱤ ᱢᱟᱨᱟᱝ ᱡᱚᱛᱷᱟᱛ ᱪᱤᱛᱟᱹᱨ ᱜᱮ ᱥᱚᱫᱚᱨ ᱟᱠᱟᱱᱟ᱾ ᱪᱮᱫᱟᱜ ᱵᱟᱝᱢᱟ ᱢᱟᱹᱱᱢᱤ ᱡᱤᱭᱚᱱ ᱨᱮ ᱱᱚᱝᱠᱟᱱᱟᱜ ᱦᱚᱠ ᱥᱚᱠ ᱟᱹᱭᱫᱟᱹᱨ ᱢᱤᱫᱴᱟᱝ ᱡᱤᱭᱚᱱ ᱨᱮᱱᱟᱜ ᱢᱤᱫᱴᱟᱝ ᱟᱹᱰᱤ ᱢᱟᱨᱟᱝ ᱵᱷᱟᱜᱽ ᱠᱟᱱᱟ ᱥᱮ ᱦᱟᱹᱴᱤᱧ ᱠᱟᱱᱟ᱾ ᱜᱟᱛᱮ ᱜᱟᱯᱟᱛᱮ ᱫᱚ ᱛᱮᱦᱮᱧ ᱢᱮᱱᱟᱜ ᱵᱚᱱᱟ, ᱜᱟᱯᱟ ᱵᱚᱱ ᱛᱟᱦᱮᱱᱟ, ᱵᱟᱝ ᱵᱚᱱ ᱛᱟᱦᱮᱱᱟ, ᱚᱠᱚᱭ ᱞᱟᱹᱭ ᱠᱮᱭᱟ? ᱢᱮᱱᱠᱷᱟᱱ ᱡᱤᱭᱚᱱ ᱨᱮᱱᱟᱜ ᱟᱸᱜᱤᱵᱷᱟᱨ ᱡᱟᱦᱟᱸᱭ ᱛᱟᱺᱜᱤ ᱠᱟᱛᱮ ᱮ ᱦᱟᱛᱟᱣ ᱡᱚᱝ ᱠᱟᱱ, ᱩᱱᱤᱭᱟᱜ ᱚᱱᱟ ᱟᱸᱜᱤᱵᱷᱟᱨ ᱦᱟᱯᱮᱱ ᱫᱤᱱ ᱨᱮ ᱚᱠᱚᱭᱮ ᱦᱟᱛᱟᱣᱟ? ᱜᱟᱛᱮ ᱠᱩᱲᱤ ᱜᱟᱛᱮᱭᱟᱜ ᱟᱠᱚ ᱛᱟᱞᱟᱨᱮ ᱱᱚᱝᱠᱟ ᱠᱟᱛᱷᱟ ᱠᱚ ᱨᱚᱯᱚᱲ ᱠᱟᱱ, ᱱᱚᱝᱠᱟᱱᱟᱜ ᱥᱮᱨᱮᱧ ᱛᱟᱞᱟ ᱛᱮᱜᱮ ᱥᱮᱨᱮᱧ ᱨᱩᱥᱤᱠᱟ ᱠᱚ ᱜᱟᱜ ᱦᱚᱴᱚ ᱠᱟᱫᱟ᱾ ᱟᱨ ᱚᱱᱟ ᱥᱮᱨᱮᱧ ᱛᱮᱜᱮ ᱛᱮᱦᱮᱧ ᱟᱵᱚ ᱦᱚᱸᱵᱚᱱ ᱵᱩᱡᱷᱟᱹᱣ ᱫᱟᱲᱮᱭᱟᱜ ᱠᱟᱱᱟ ᱱᱚᱣᱟ ᱠᱚ ᱛᱟᱞᱟᱨᱮ ᱚᱠᱟ ᱞᱮᱠᱟᱱᱟᱜ ᱥᱟᱶᱛᱟ ᱨᱮᱱᱟᱜ ᱥᱟᱶᱦᱮᱫ ᱚᱨᱥᱚᱝ ᱢᱮᱱᱟᱜᱼᱟ ᱟᱨ ᱚᱱᱟ ᱠᱚ ᱛᱟᱞᱟᱨᱮ ᱱᱩᱱᱟᱹᱜ ᱜᱟᱱ ᱠᱟᱛᱷᱟ ᱢᱮᱱ ᱥᱚᱫᱚᱨ ᱟᱠᱟᱱᱟ, ᱱᱚᱣᱟ ᱠᱚ ᱡᱚᱛᱷᱟᱛ ᱢᱟᱹᱱᱢᱤ ᱡᱤᱭᱚᱱ ᱥᱟᱶ ᱡᱚᱯᱲᱟᱣ ᱟᱠᱟᱱᱟ, ᱱᱚᱣᱟ ᱠᱚ ᱠᱟᱛᱷᱟ ᱜᱮ ᱵᱟᱰᱟᱭ ᱧᱟᱢᱚᱜ ᱠᱟᱱᱟ᱾ ᱟᱨᱦᱚᱸ ᱢᱤᱫᱴᱟᱝ ᱥᱮᱨᱮᱧ, ᱡᱟᱦᱟᱸ ᱫᱚ ᱟᱭᱳ ᱵᱟᱵᱟ ᱚᱲᱟᱜ ᱠᱩᱲᱤ ᱜᱤᱫᱽᱨᱟᱹ ᱠᱚ ᱵᱟᱹᱜᱤ ᱦᱚᱴᱚᱣᱟᱜ ᱠᱟᱱ, ᱟᱭᱳ ᱵᱟᱵᱟ ᱠᱚᱣᱟᱜ ᱢᱚᱱᱮ ᱡᱤᱣᱤ ᱥᱟᱶᱛᱮ ᱚᱱᱟ ᱯᱟᱨᱤᱯᱟᱨᱥᱤᱠ ᱪᱮᱫ ᱞᱮᱠᱟᱱ ᱪᱤᱛᱟᱹᱨᱮ ᱥᱚᱫᱚᱨᱟ, ᱚᱱᱠᱟᱱᱟᱜ ᱥᱮᱨᱮᱧ ᱛᱮ ᱧᱮᱞ ᱧᱟᱢᱚᱜ ᱠᱟᱱᱟ᱾ ᱚᱱᱟ ᱞᱟᱹᱭᱫᱟᱭ, "ᱠᱚᱪᱟᱨᱮ ᱵᱮᱲ ᱵᱟᱦᱟ ᱚᱠᱚᱭ ᱧᱩᱛᱩᱢ ᱛᱮᱭᱚᱢ ᱨᱚᱦᱚᱭ ᱞᱮᱫᱟ? ᱤᱧ ᱢᱟᱹᱧ ᱫᱮᱡᱚᱜ ᱠᱟᱱ ᱫᱟᱹᱣᱲᱟᱹ ᱪᱮᱛᱟᱱ, ᱠᱚᱪᱟᱨᱮ ᱵᱮᱲ ᱵᱟᱦᱟ ᱢᱩᱞᱤᱱ ᱮᱱ ᱫᱚ᱾" ᱚᱨᱛᱷᱟᱛ ᱱᱚᱝᱠᱟᱱᱟᱜ ᱠᱟᱛᱷᱟᱭ ᱞᱟᱹᱭᱫᱟ, ᱵᱮᱲ ᱵᱟᱦᱟ, ᱵᱮᱲ ᱵᱟᱦᱟ ᱟᱨ ᱢᱤᱫᱴᱟᱝ ᱠᱩᱲᱤ ᱜᱤᱫᱽᱨᱟᱹᱣᱟᱜ ᱡᱤᱭᱚᱱ ᱨᱮᱱᱟᱜ ᱢᱤᱫᱴᱟᱝ ᱨᱩᱯ ᱥᱚᱢᱟᱱ ᱥᱚᱢᱟᱱᱮ ᱧᱮᱞ ᱮᱫᱟ᱾ ᱢᱤᱫᱴᱟᱝ ᱠᱩᱲᱤ ᱜᱤᱫᱽᱨᱟᱹ ᱡᱮᱞᱮᱠᱟ ᱵᱟᱦᱟ ᱞᱮᱠᱟ ᱱᱩᱱᱟᱹᱜ ᱪᱚᱨᱚᱠ ᱪᱤᱠᱟᱹᱲ ᱩᱭᱦᱟᱹᱨ ᱵᱷᱟᱵᱽᱱᱟ ᱛᱟᱭ, ᱵᱟᱦᱟᱣᱟᱜ ᱦᱚᱸ ᱚᱱᱠᱟᱜᱮ ᱢᱟᱹᱱ ᱢᱚᱦᱚᱛ ᱛᱟᱭ ᱥᱚᱢᱟᱡᱽ ᱨᱮ᱾ ᱚᱱᱟ ᱥᱚᱢᱟᱡᱽ ᱛᱟᱞᱟᱨᱮ ᱱᱚᱝᱠᱟᱱᱟᱜ ᱢᱟᱹᱱ ᱢᱚᱦᱚᱛ ᱟᱛᱮ ᱡᱚᱠᱷᱚᱱ ᱩᱱᱤ ᱚᱱᱟ ᱴᱷᱟᱶ ᱠᱷᱚᱱ ᱮᱴᱟᱜ ᱴᱷᱟᱶ ᱮ ᱥᱚᱨᱟᱜ ᱠᱟᱱ, ᱩᱱ ᱚᱠᱛᱚ ᱨᱮ ᱚᱠᱟ ᱞᱮᱠᱟᱱᱟᱜ ᱠᱟᱛᱷᱟ ᱛᱮ ᱱᱚᱣᱟ ᱠᱚᱭ ᱞᱟᱹᱭ ᱥᱚᱫᱚᱨ ᱮᱫᱟ᱾ ᱠᱚᱪᱟᱨᱮ ᱵᱮᱲ ᱵᱟᱦᱟ ᱚᱠᱚᱭ ᱧᱩᱛᱩᱢ ᱛᱮᱭᱚᱢ ᱨᱚᱦᱚᱭ ᱞᱮᱫᱟ, ᱚᱠᱚᱭ ᱧᱩᱛᱩᱢ ᱛᱮᱭᱚᱢ ᱨᱚᱦᱚᱭ ᱞᱮᱫᱟ? ᱱᱤᱢᱟᱹᱧ ᱫᱮᱡᱚᱜ ᱠᱟᱱᱟ ᱫᱟᱹᱣᱲᱟᱹ ᱪᱮᱛᱟᱱ, ᱠᱚᱪᱟᱨᱮ ᱵᱮᱲ ᱵᱟᱦᱟ ᱢᱩᱞᱤᱱ ᱮᱱ ᱫᱚ, ᱠᱚᱪᱟᱨᱮ ᱵᱮᱲ ᱵᱟᱦᱟ ᱢᱩᱞᱤᱱ ᱮᱱ ᱫᱚ᱾ ᱱᱚᱜᱼᱚᱭ ᱱᱚᱝᱠᱟᱱᱟᱜ ᱠᱟᱛᱷᱟ ᱛᱟᱞᱟᱛᱮ ᱢᱟᱹᱱᱢᱤ ᱡᱤᱭᱚᱱ ᱨᱮ ᱠᱩᱲᱤ ᱜᱤᱫᱽᱨᱟᱹ ᱜᱷᱟᱨᱚᱸᱡᱽ ᱠᱷᱚᱱ ᱡᱚᱠᱷᱚᱱ ᱮᱴᱟᱜ ᱜᱷᱟᱨᱚᱸᱡᱽ ᱮ ᱪᱟᱞᱟᱜᱼᱟ, ᱚᱱᱟ ᱚᱠᱛᱚ ᱨᱮ ᱟᱭᱳ ᱵᱟᱵᱟ ᱫᱚ ᱥᱤᱨᱡᱚᱱᱤᱭᱟᱹ ᱠᱟᱱᱟ ᱠᱤᱱ, ᱵᱷᱮᱡᱟᱭ ᱜᱮ ᱦᱩᱭᱩᱜᱼᱟ ᱮᱴᱟᱜ ᱚᱲᱟᱜ ᱛᱟ᱾ ᱚᱱᱟ ᱚᱠᱛᱚ ᱨᱮᱱᱟᱜ ᱪᱤᱛᱟᱹᱨ ᱜᱮ ᱱᱚᱣᱟ ᱫᱚᱝ ᱥᱮᱨᱮᱧ ᱛᱮ ᱫᱚ ᱥᱚᱫᱚᱨ ᱟᱠᱟᱱᱟ᱾ ᱱᱩᱱᱟᱹᱜ ᱜᱟᱱ ᱠᱟᱛᱷᱟ ᱟᱵᱚ ᱥᱟᱶᱛᱟ ᱛᱟᱞᱟᱨᱮ ᱢᱮᱱᱟᱜᱼᱟᱱ, ᱱᱩᱱᱟᱹᱜ ᱢᱚᱡᱽ ᱢᱚᱡᱽ ᱠᱟᱛᱷᱟ, ᱱᱩᱱᱟᱹᱜ ᱩᱭᱦᱟᱹᱨ ᱵᱷᱟᱵᱽᱱᱟ ᱟᱭᱳ ᱵᱟᱵᱟ ᱥᱟᱶ, ᱡᱟᱦᱟᱸ ᱫᱚ ᱛᱤᱥ ᱦᱚᱸ ᱥᱟᱹᱜᱟᱹᱭ ᱨᱮᱱᱟᱜ ᱵᱟᱝ ᱠᱷᱟᱴᱚᱣᱟ, ᱠᱩᱲᱤ ᱜᱤᱫᱽᱨᱟᱹ ᱪᱮᱛᱟᱱ, ᱠᱚᱲᱟ ᱜᱤᱫᱽᱨᱟᱹ ᱪᱮᱛᱟᱱ, ᱵᱟᱝᱠᱷᱟᱱ ᱫᱚ ᱟᱭᱳ ᱵᱟᱵᱟ ᱪᱮᱛᱟᱱ ᱚᱱᱠᱟᱱᱟᱜ ᱱᱩᱱᱟᱹᱜ ᱢᱚᱡᱽ ᱥᱟᱹᱜᱟᱹᱭ ᱛᱮ ᱛᱚᱞ ᱢᱮᱱᱟᱜᱼᱟ᱾ ᱚᱱᱠᱟᱱᱟᱜ ᱥᱟᱹᱜᱟᱹᱭ ᱛᱟᱞᱟ ᱛᱮᱜᱮ ᱟᱵᱚ ᱵᱚᱱ ᱥᱟᱶᱛᱟ ᱨᱮᱱᱟᱜ ᱡᱤᱭᱚᱱ ᱵᱚᱱ ᱠᱷᱟᱸᱰᱟᱣ ᱤᱫᱤᱭᱮᱫᱟ᱾ ᱚᱱᱟ ᱠᱚ ᱥᱮᱨᱮᱧ ᱛᱟᱞᱟ ᱛᱮᱜᱮ ᱟᱵᱚ ᱵᱚᱱ ᱧᱟᱢ ᱫᱟᱲᱮᱭᱟᱜᱼᱟ ᱱᱚᱣᱟ ᱨᱮᱭᱟᱜ ᱡᱚᱛᱷᱟᱛ ᱢᱟᱹᱱ᱾ ᱟᱫᱚ ᱱᱚᱜᱼᱚᱭ ᱱᱚᱝᱠᱟᱱ ᱟᱨᱦᱚᱸ ᱡᱤᱭᱚᱱ ᱨᱮᱱᱟᱜ ᱡᱟᱦᱟᱸ ᱫᱚ ᱟᱵᱚ ᱵᱚᱱ ᱱᱤᱛᱚᱜ ᱵᱚᱱ ᱧᱮᱞᱟ ᱫᱩᱞᱟᱹᱲ ᱫᱩᱯᱩᱞᱟᱹᱲ ᱨᱮᱱᱟᱜ ᱥᱮᱨᱮᱧ, ᱡᱟᱦᱟᱸ ᱫᱚ ᱢᱟᱹᱱᱢᱤ ᱛᱟᱞᱟᱨᱮ ᱢᱟᱹᱱᱢᱤᱭᱟᱜ ᱡᱟᱦᱟᱸ ᱡᱟᱱᱟᱢ ᱟᱹᱭᱫᱟᱹᱨ ᱠᱟᱱᱟ, ᱚᱱᱠᱟᱱᱟᱜ ᱠᱟᱛᱷᱟ ᱞᱮᱠᱟᱛᱮ ᱢᱮᱱᱫᱟᱭ, "ᱠᱚᱭ ᱞᱤᱫᱤᱧᱟᱢ ᱯᱟᱱ ᱠᱷᱤᱞᱤ, ᱯᱟᱱ ᱫᱚᱢ ᱮᱢᱟᱫᱤᱧᱟ ᱨᱚᱲ ᱫᱚᱨᱮ ᱵᱟᱝ᱾ ᱩᱢᱤᱧ ᱠᱷᱟᱱ ᱜᱤᱧ ᱵᱟᱰᱟᱭ ᱠᱮᱫᱟ, ᱤᱧ ᱥᱟᱞᱟᱜ ᱨᱚᱲ ᱞᱟᱸᱫᱟ ᱢᱚᱱᱮ ᱜᱮ ᱵᱟᱝ᱾" ᱱᱚᱜᱼᱚᱭ ᱡᱮ ᱞᱟᱹᱭᱫᱟ, ᱠᱚᱭ ᱞᱤᱫᱟᱹᱧ ᱯᱟᱱ ᱠᱷᱤᱞᱤ, ᱯᱟᱱ ᱫᱚᱢ ᱮᱢᱟᱫᱤᱧ ᱨᱚᱲ ᱫᱚᱨᱮ ᱵᱟᱝ, ᱯᱟᱱ ᱫᱚᱢ ᱮᱢᱟᱫᱤᱧ ᱨᱚᱲ ᱫᱚᱨᱮ ᱵᱟᱝ᱾ ᱩᱢᱮᱱ ᱠᱷᱟᱱ ᱜᱮ ᱤᱧ ᱫᱩᱧ ᱵᱟᱰᱟᱭ ᱠᱮᱫᱟ, ᱤᱧ ᱥᱟᱞᱟᱜ ᱨᱚᱲ ᱞᱟᱸᱫᱟ ᱢᱚᱱᱮ ᱜᱮ ᱵᱟᱝ, ᱤᱧ ᱥᱟᱞᱟᱜ ᱨᱚᱲ ᱞᱟᱸᱫᱟ ᱢᱚᱱᱮ ᱜᱮ ᱵᱟᱝ᱾ ᱟᱛᱟᱝ ᱠᱟᱛᱮ ᱟᱫᱚᱧ ᱛᱤᱸᱜᱩ ᱟᱠᱟᱱ, ᱯᱟᱱ ᱫᱚᱢ ᱮᱢᱟᱫᱤᱧ ᱮᱢᱚᱱ ᱵᱟᱹᱲᱤᱡ, ᱵᱟᱝ ᱫᱚᱢ ᱢᱮᱛᱟᱫᱤᱧ ᱱᱮ ᱯᱟᱱ, ᱵᱟᱝ ᱫᱚᱢ ᱠᱩᱞᱤ ᱞᱤᱫᱤᱧ ᱵᱩᱜᱤ ᱵᱟᱹᱲᱤᱡ᱾ ᱱᱩᱱᱟᱹᱜ ᱪᱮᱦᱨᱟᱱ ᱠᱟᱛᱷᱟ ᱛᱟᱞᱟᱛᱮ ᱥᱟᱹᱜᱟᱹᱭ ᱢᱟᱹᱱᱢᱤᱭᱟᱝ ᱡᱟᱦᱟᱸᱭ ᱠᱚ ᱢᱮᱱᱟᱜ ᱠᱚᱣᱟ ᱫᱷᱟᱹᱨᱛᱤ ᱨᱮ, ᱟᱯᱱᱟᱨᱟᱜ ᱠᱩᱥᱤ ᱠᱩᱥᱟᱹᱞ ᱞᱮᱠᱟᱛᱮ ᱟᱵᱫᱟᱨ ᱟᱹᱭᱫᱟᱹᱨ ᱠᱚ ᱛᱟᱦᱮᱱ ᱛᱟᱠᱚ ᱜᱮᱭᱟ᱾ ᱱᱚᱝᱠᱟᱱᱟᱜ ᱟᱵᱫᱟᱨ ᱟᱹᱭᱫᱟᱹᱨ ᱛᱟᱞᱟᱨᱮ ᱠᱷᱚᱡᱽ ᱞᱮᱠᱟᱛᱮ ᱢᱚᱱᱮ ᱵᱟᱝ ᱠᱩᱨᱛᱩᱠ ᱞᱮᱱ ᱛᱟᱠᱚ ᱠᱷᱟᱱ, ᱚᱱᱟ ᱛᱮᱦᱚᱸ ᱢᱚᱱᱮ ᱨᱮᱱᱟᱜ ᱢᱤᱫᱴᱟᱝ ᱠᱩᱸᱛ ᱧᱮᱞ ᱧᱟᱢᱚᱜᱼᱟ᱾ ᱚᱱᱟ ᱦᱚᱸ ᱥᱮᱨᱮᱧ ᱛᱟᱞᱟᱛᱮ ᱱᱩᱱᱟᱹᱜ ᱪᱮᱨᱦᱟ ᱞᱟᱹᱭ ᱥᱚᱫᱚᱨ ᱠᱟᱱᱟ᱾ ᱟᱨ ᱢᱩᱪᱟᱹᱫ ᱨᱮ ᱱᱤᱭᱟᱹ ᱢᱤᱫᱴᱮᱱ ᱥᱮᱨᱮᱧ ᱤᱧ ᱞᱟᱹᱭ ᱛᱟᱵᱚᱱᱟ᱾ ᱱᱚᱣᱟ ᱫᱚ ᱦᱩᱭᱩᱜ ᱠᱟᱱᱟ, ᱟᱵᱚ ᱫᱚᱵᱚᱱ ᱵᱟᱲᱟᱭ ᱜᱮᱭᱟ, ᱢᱟᱹᱱᱢᱤ ᱫᱚ ᱫᱷᱟᱹᱨᱛᱤ ᱨᱮᱵᱚᱱ ᱦᱮᱡ ᱞᱮᱱᱠᱷᱟᱱ ᱪᱟᱞᱟᱜ ᱨᱮᱱᱟᱜ ᱚᱠᱛᱚ ᱦᱩᱭ ᱟᱵᱚᱱ ᱜᱮᱭᱟ, ᱪᱟᱞᱟᱣ ᱫᱚ ᱞᱟᱜᱟᱣ ᱟᱵᱚᱱ ᱜᱮᱭᱟ᱾ ᱮᱱᱠᱷᱟᱱ ᱚᱱᱟ ᱫᱷᱟᱹᱨᱛᱤ ᱵᱟᱹᱜᱤ ᱦᱚᱴᱚ ᱠᱟᱛᱮ ᱚᱠᱚᱭ ᱠᱚᱫᱚ ᱡᱤᱭᱚᱱ ᱨᱮᱱᱟᱜ ᱮᱛᱚᱦᱚᱵ ᱠᱷᱚᱱ ᱢᱩᱪᱟᱹᱫ ᱥᱟᱱᱟᱢ ᱠᱤᱪᱷᱩ ᱠᱟᱹᱢᱤ ᱯᱩᱨᱟᱹᱣ ᱠᱟᱛᱮ ᱱᱚᱣᱟ ᱫᱷᱟᱹᱨᱛᱤ ᱵᱚᱱ ᱵᱟᱹᱜᱤᱭᱟᱜᱼᱟ᱾ ᱟᱨ ᱚᱱᱟ ᱵᱟᱹᱜᱤ ᱠᱟᱛᱮ ᱩᱱ ᱥᱚᱢᱚᱭ ᱨᱮᱱᱟᱜ ᱡᱟᱦᱟᱸ ᱠᱚ ᱯᱚᱯᱚᱝᱲᱟ ᱠᱚ ᱚᱱᱟ ᱠᱚ ᱠᱟᱹᱢᱤ ᱥᱟᱶᱦᱟ ᱨᱮᱱᱟᱜ ᱚᱠᱟ ᱞᱮᱠᱟ ᱫᱟᱣ ᱠᱚ ᱧᱟᱢᱟ, ᱚᱱᱟ ᱠᱚ ᱠᱟᱛᱷᱟ ᱟᱵᱚ ᱱᱚᱣᱟ ᱫᱚᱝ ᱥᱮᱨᱮᱧ ᱨᱮ ᱵᱚᱱ ᱧᱟᱢᱟ, ᱡᱟᱦᱟᱸ ᱫᱚ ᱵᱷᱟᱸᱰᱟᱱ ᱫᱚᱝ ᱠᱚ ᱢᱮᱛᱟᱜ ᱠᱟᱱᱟ᱾ ᱚᱠᱚᱭ ᱠᱚᱨᱮᱱ ᱵᱟᱞᱟ ᱠᱚ, ᱛᱚᱠᱚᱭ ᱠᱚᱨᱮᱱ ᱥᱟᱠᱟ ᱠᱚ, ᱰᱟᱦᱟᱨ ᱫᱷᱩᱲᱤ ᱠᱚ ᱰᱤᱜᱽᱞᱟᱹ ᱰᱤᱜᱽᱞᱤ, ᱰᱟᱦᱟᱨ ᱫᱷᱩᱲᱤ ᱠᱚ ᱰᱤᱜᱽᱞᱟᱹ ᱰᱤᱜᱽᱞᱤ᱾ ᱦᱟᱺᱰᱤ ᱴᱩᱠᱩᱡ ᱠᱚ ᱵᱷᱩᱨᱭᱟᱹᱣ ᱟᱠᱟᱫ, ᱵᱤᱥᱟᱹ ᱪᱟᱣᱞᱮ ᱠᱚ ᱫᱤᱯᱤᱞ ᱟᱠᱟᱫ, ᱵᱟᱸᱫᱟ ᱢᱮᱨᱚᱢ ᱠᱚ ᱛᱤᱭᱳᱜ ᱟᱠᱟᱫᱮ᱾ ᱩᱱᱠᱩ ᱠᱚᱜᱮ ᱵᱟᱞᱟ ᱥᱟᱠᱟ, ᱱᱩᱠᱩ ᱠᱚᱜᱮ ᱰᱟᱦᱟᱨ ᱫᱷᱩᱲᱤ ᱠᱚ ᱰᱤᱜᱽᱞᱟᱹ ᱰᱤᱜᱽᱞᱤ, ᱰᱟᱦᱟᱨ ᱫᱷᱩᱲᱤ ᱠᱚ ᱰᱤᱜᱽᱞᱟᱹ ᱰᱤᱜᱽᱞᱤ᱾ ᱱᱚᱜᱼᱚᱭ ᱱᱚᱝᱠᱟ ᱡᱤᱭᱚᱱ ᱨᱮᱱᱟᱜ ᱮᱛᱚᱦᱚᱵ ᱠᱷᱚᱱ ᱢᱩᱪᱟᱹᱫ ᱚᱠᱛᱚ ᱢᱟᱹᱱᱢᱤ ᱡᱤᱭᱚᱱ ᱨᱮᱱᱟᱜ ᱡᱚᱛᱷᱟᱛ ᱢᱟᱹᱱ ᱟᱛᱮ ᱫᱷᱟᱹᱨᱛᱤ ᱵᱚᱱ ᱵᱟᱹᱜᱤ ᱦᱚᱴᱚᱣᱟᱜ ᱠᱷᱟᱱ ᱟᱵᱚᱨᱮᱱ ᱯᱚᱯᱚᱝᱲᱟ ᱠᱚ ᱪᱮᱫ ᱞᱮᱠᱟ ᱠᱟᱛᱮ ᱠᱚ ᱥᱩᱥᱟᱹᱨ ᱵᱚᱱᱟ, ᱚᱱᱟ ᱨᱮᱱᱟᱜ ᱢᱤᱫᱴᱟᱹᱝ ᱯᱮᱲᱟ ᱥᱟᱹᱜᱟᱹᱭ ᱛᱮ ᱡᱟᱦᱟᱸᱭ ᱠᱚ ᱥᱟᱹᱜᱟᱹᱭ ᱛᱮᱠᱚ ᱛᱚᱞ ᱟᱠᱟᱱᱟ, ᱵᱟᱞᱟᱭᱟ ᱥᱟᱠᱟᱭᱟ, ᱩᱱᱠᱩ ᱠᱚᱦᱚᱸ ᱚᱱᱟ ᱧᱮᱞ ᱥᱟᱢᱴᱟᱣ ᱠᱟᱹᱢᱤ ᱨᱮᱠᱚ ᱥᱮᱴᱮᱨ ᱠᱚ ᱛᱟᱦᱮᱱ ᱠᱷᱟᱱ, ᱱᱚᱝᱠᱟᱱᱟᱜ ᱚᱠᱛᱚ ᱨᱮᱱᱟᱜ ᱥᱮᱨᱮᱧ ᱵᱟᱞᱟᱭᱟ ᱠᱚ ᱧᱟᱯᱟᱢ ᱞᱮᱱᱠᱷᱟᱱ ᱱᱚᱝᱠᱟ ᱦᱚᱸᱠᱚ ᱥᱮᱨᱮᱧ ᱜᱮᱭᱟ᱾ ᱱᱚᱣᱟ ᱠᱚ ᱢᱮᱱ ᱠᱟᱛᱮᱫ ᱜᱮ ᱛᱮᱦᱮᱧᱟᱜ ᱱᱚᱣᱟ ᱤᱧᱟᱹᱜ ᱫᱚᱝ ᱥᱮᱨᱮᱧ ᱛᱟᱞᱟᱛᱮ, ᱡᱟᱦᱟᱸ ᱫᱚ ᱥᱟᱶᱦᱮᱫ ᱨᱮ ᱫᱚᱝ ᱥᱮᱨᱮᱧ ᱨᱮᱱᱟᱜ ᱦᱟᱱᱟᱢᱟᱞ ᱚᱠᱟ ᱞᱮᱠᱟ ᱨᱮ ᱦᱮᱡ ᱮᱱᱟ, ᱪᱮᱫ ᱞᱮᱠᱟ ᱠᱟᱛᱮᱫ ᱵᱚᱱ ᱵᱩᱡᱷᱟᱹᱣ ᱧᱟᱢ ᱫᱟᱲᱮᱭᱟᱜᱼᱟ᱾ ᱚᱱᱟ ᱠᱚ ᱠᱷᱟᱴᱚ ᱢᱟᱪᱷᱟ ᱠᱟᱛᱷᱟ ᱞᱟᱹᱭ ᱠᱟᱛᱮᱫ ᱜᱮ ᱤᱧᱟᱹᱜ ᱫᱚ ᱛᱮᱦᱮᱧ ᱟᱯᱮ ᱠᱚ ᱥᱟᱢᱟᱝ ᱨᱮ ᱞᱟᱹᱭ ᱥᱚᱫᱚᱨ ᱠᱮᱫᱟ᱾ ᱢᱩᱪᱟᱹᱫ ᱠᱟᱛᱮᱧ ᱢᱟᱨᱟᱝ ᱠᱚᱫᱚ ᱢᱟᱹᱱ ᱡᱚᱦᱟᱨ, ᱦᱩᱰᱤᱧ ᱠᱚᱫᱚ ᱟᱥᱤᱥ ᱛᱷᱩᱢ ᱮᱢ ᱠᱟᱛᱮᱧ ᱢᱩᱪᱟᱹᱫ ᱠᱮᱫᱟ᱾ ᱡᱚᱦᱟᱨ᱾ ᱱᱤᱭᱟᱹ ᱛᱟᱞᱟᱨᱮ ᱢᱤᱫᱴᱮᱱ ᱩᱪᱷᱟᱹᱱ, ᱱᱚᱣᱟ ᱦᱚᱞ ᱨᱮ ᱫᱮᱭᱟ ᱥᱮᱱ ᱨᱮ, ᱯᱟᱹᱪᱷᱞᱟᱹ ᱥᱮᱱ ᱨᱮ ᱢᱤᱫᱴᱮᱱ ᱟᱵᱚᱣᱟᱜ ᱥᱟᱦᱤᱛᱛᱚ ᱮᱠᱟᱰᱮᱢᱤ ᱯᱟᱦᱴᱟ ᱠᱷᱚᱱ ᱯᱚᱛᱚᱵ ᱨᱮᱭᱟᱜ ᱮᱠᱡᱤᱵᱤᱥᱚᱱ ᱞᱟᱜᱟᱣ ᱟᱠᱟᱱᱟ, ᱟᱹᱠᱷᱨᱤᱧᱚᱜ ᱠᱟᱱᱟ ᱥᱟᱦᱤᱛᱛᱚ ᱮᱠᱟᱰᱮᱢᱤ ᱨᱮᱭᱟᱜ ᱡᱟᱦᱟᱸ ᱜᱮ ᱯᱟᱵᱽᱞᱤᱠᱮᱥᱚᱱ, ᱥᱟᱱᱛᱟᱲᱤ ᱚᱞᱪᱤᱠᱤ ᱨᱮᱭᱟᱜ ᱯᱚᱛᱚᱵ ᱥᱟᱶ ᱥᱟᱶᱛᱮ ᱩᱲᱤᱭᱟᱹ ᱨᱮᱭᱟᱜ, ᱵᱟᱝᱞᱟ ᱨᱮᱭᱟᱜ, ᱦᱤᱱᱫᱤ ᱨᱮᱭᱟᱜ ᱯᱚᱛᱚᱵ ᱠᱚ ᱧᱟᱢᱚᱜ ᱠᱟᱱᱟ᱾ ᱥᱟᱦᱤᱛᱛᱚ ᱮᱠᱟᱰᱮᱢᱤ ᱦᱚᱛᱮᱛᱮ ᱡᱟᱦᱟᱸ ᱠᱚ ᱯᱟᱨᱥᱟᱞ ᱟᱠᱟᱱᱟ, ᱯᱟᱵᱽᱞᱤᱥ ᱦᱩᱭ ᱟᱠᱟᱱᱟ᱾ ᱟᱨ ᱚᱠᱚᱭ ᱠᱚ ᱯᱚᱛᱚᱵ ᱦᱟᱛᱟᱣ ᱨᱮᱭᱟᱜ ᱢᱮᱱᱟᱜ ᱛᱟᱵᱚ ᱠᱷᱟᱱ ᱫᱚ ᱱᱚᱰᱮ ᱠᱷᱚᱱ ᱯᱚᱛᱚᱵ ᱦᱟᱛᱟᱣ ᱛᱟᱵᱚ ᱯᱮ᱾ ᱪᱤᱠᱟᱹᱛᱮ ᱱᱚᱣᱟ ᱫᱚ 4:30ᱴᱟ ᱫᱷᱟᱹᱨᱤᱡ ᱜᱮ ᱱᱚᱣᱟ ᱩᱫᱮᱞᱟ ᱡᱟᱦᱟᱸ ᱮᱠᱡᱤᱵᱤᱥᱚᱱ ᱪᱟᱞᱟᱜ ᱠᱟᱱᱟ, ᱯᱚᱛᱚᱵ ᱟᱹᱠᱷᱨᱤᱧ ᱨᱮᱭᱟᱜ ᱡᱟᱦᱟᱸ ᱥᱩᱵᱤᱫᱷᱟ ᱫᱚ ᱱᱚᱣᱟ 4:30ᱴᱟ ᱫᱷᱟᱹᱨᱤᱡ ᱜᱮ ᱧᱟᱢᱚᱜᱼᱟ᱾ ᱚᱱᱟ ᱛᱟᱭᱚᱢ ᱫᱚ ᱦᱟᱸᱜ ᱱᱚᱣᱟ ᱯᱚᱛᱚᱵ ᱫᱚ ᱦᱟᱸᱜ ᱩᱱᱤ ᱥᱟᱢᱴᱟᱣᱟᱭ᱾ ᱚᱱᱟᱛᱮ ᱢᱤᱫᱴᱮᱱ ᱟᱹᱰᱤ ᱟᱹᱰᱤ ᱱᱮᱦᱚᱨ ᱛᱟᱦᱮᱱ ᱠᱟᱱᱟ, ᱥᱟᱦᱤᱛᱛᱚ ᱮᱠᱟᱰᱮᱢᱤ ᱯᱟᱦᱴᱟ ᱠᱷᱚᱱ ᱱᱚᱝᱠᱟᱱᱟᱜ ᱯᱨᱳᱜᱨᱟᱢ ᱢᱟ ᱥᱟᱯᱲᱟᱜ ᱠᱟᱱ ᱜᱮᱭᱟ, ᱡᱟᱦᱟᱸ ᱥᱟᱦᱤᱛᱛᱚ ᱮᱠᱟᱰᱮᱢᱤ ᱨᱮᱭᱟᱜ ᱯᱚᱛᱚᱵ ᱠᱚ ᱪᱮᱫ ᱞᱮᱠᱟ ᱟᱹᱠᱷᱨᱤᱧᱚᱜᱼᱟ, ᱚᱱᱟ ᱦᱚᱸ ᱟᱵᱚᱣᱟᱜ ᱢᱤᱫᱴᱮᱱ ᱟᱺᱜᱤᱵᱷᱟᱨ ᱠᱟᱱ ᱜᱮᱭᱟ᱾ ᱟᱵᱚ ᱥᱟᱦᱤᱛᱛᱚ ᱮᱠᱟᱰᱮᱢᱤ ᱨᱮ ᱢᱤᱫᱴᱮᱱ ᱦᱚᱲᱢᱚ ᱦᱟᱹᱴᱤᱧ ᱠᱟᱱ ᱜᱮᱭᱟ ᱵᱚ᱾ ᱚᱱᱟ ᱞᱮᱠᱟᱛᱮ ᱢᱤᱫᱴᱮᱱ ᱱᱮᱦᱚᱨ ᱛᱟᱦᱮᱱ ᱠᱟᱱᱟ, ᱚᱠᱚᱭ ᱠᱚ ᱯᱚᱛᱚᱵ ᱠᱚ ᱯᱟᱲᱦᱟᱣ ᱛᱟᱵᱚᱣᱟ, ᱚᱞᱪᱤᱠᱤ ᱨᱮᱭᱟᱜ ᱯᱚᱛᱚᱵ ᱠᱚ, ᱩᱲᱤᱭᱟ ᱠᱤ ᱵᱮᱝᱜᱚᱞᱤ ᱠᱤ ᱦᱤᱱᱫᱤ ᱨᱮᱭᱟᱜ ᱯᱚᱛᱚᱵ ᱠᱚ, ᱥᱟᱦᱤᱛᱛᱚ ᱮᱠᱟᱰᱮᱢᱤ ᱨᱮᱭᱟᱜ ᱡᱟᱦᱟᱸ ᱯᱟᱵᱽᱞᱤᱠᱮᱥᱚᱱ, ᱡᱟᱦᱟᱸ ᱪᱷᱟᱯᱟ ᱟᱠᱟᱱ ᱯᱚᱛᱚᱵ, ᱚᱱᱟ ᱱᱤᱛ ᱟᱹᱠᱷᱨᱤᱧᱚᱜ ᱠᱟᱱᱟ᱾ ᱟᱨ ᱚᱸᱰᱮ ᱠᱷᱚᱱ 4:30ᱴᱟ ᱫᱷᱟᱹᱨᱤᱡ ᱱᱚᱣᱟ ᱯᱮ ᱠᱤᱨᱤᱧ ᱫᱟᱲᱮᱭᱟᱜ ᱛᱟᱵᱚᱣᱟ᱾ ᱱᱚᱣᱟ ᱱᱮᱦᱚᱨ ᱟᱹᱰᱤ ᱟᱹᱰᱤ ᱛᱟᱦᱮᱱ ᱠᱟᱱᱟ᱾ ᱟᱨ 4:30ᱴᱟ ᱛᱟᱭᱚᱢ ᱫᱚ ᱩᱱᱤ ᱦᱟᱸᱜ ᱮ ᱥᱟᱢᱴᱟᱣᱟ, ᱱᱚᱣᱟ ᱫᱟᱣ ᱵᱟᱵᱚᱱ ᱧᱟᱢ ᱫᱟᱲᱮᱭᱟᱜᱼᱟ᱾ ᱢᱟ ᱛᱚᱵᱮ ᱱᱚᱣᱟ ᱠᱚᱜᱮ ᱟᱯᱮ ᱴᱷᱮᱱ ᱱᱮᱦᱚᱨ ᱛᱟᱦᱮᱸᱭᱮᱱᱟ, ᱪᱮᱫ ᱞᱮᱠᱟᱨᱮ ᱯᱚᱛᱚᱵ ᱯᱮ ᱠᱤᱨᱤᱧ ᱛᱟᱵᱚᱣᱟ, ᱟᱹᱰᱤ ᱟᱹᱰᱤ ᱱᱮᱦᱚᱨ ᱛᱟᱦᱮᱱ ᱠᱟᱱᱟ᱾ ᱫᱚᱝ ᱥᱟᱛᱟᱢ ᱜᱟᱞᱚᱪᱤᱭᱟᱹ ᱫᱚᱝ ᱥᱮᱨᱮᱧ ᱪᱮᱛᱟᱱ ᱨᱮ ᱢᱟᱱᱚᱛᱟᱱ ᱢᱚᱱᱥᱟᱨᱟᱢ ᱜᱟᱞᱚᱪᱤᱭᱟᱹ ᱜᱚᱢᱠᱮ, ᱯᱟᱨᱥᱮᱛ ᱞᱮᱠᱟᱛᱮ ᱤᱧ ᱟᱹᱰᱤ ᱟᱹᱰᱤ ᱥᱟᱨᱦᱟᱣ ᱟᱨ ᱛᱷᱩᱢ ᱪᱟᱞ ᱟᱠᱟᱱᱟ᱾ ᱱᱤᱛᱚᱜ ᱫᱚ ᱟᱫᱚ ᱟᱪᱪᱷᱟ, ᱱᱚᱰᱮ ᱠᱟᱹᱴᱤᱡ ᱟᱨᱚᱡᱽ ᱛᱟᱦᱮᱱ ᱠᱟᱱᱟ ᱚᱰᱤᱭᱮᱱᱥ ᱨᱮ, ᱡᱟᱦᱟᱸᱭ ᱠᱚᱯᱮ ᱟᱸᱡᱚᱢᱮᱫ ᱛᱟᱵᱚᱱᱟ, ᱢᱤᱫᱴᱟᱝ ᱫᱟᱢᱟᱱ ᱥᱟᱛᱟᱢ ᱟᱛᱮ ᱜᱟᱞᱚᱪ ᱦᱩᱭᱩᱜ ᱠᱟᱱᱟ᱾ ᱜᱟᱹᱦᱤᱨ ᱛᱮ ᱚᱱᱛᱚᱨ ᱵᱷᱤᱛᱨᱤ ᱨᱮ ᱵᱷᱤᱡᱟᱹᱣ ᱠᱟᱛᱮ ᱡᱩᱫᱤ ᱵᱚᱱ ᱯᱟᱭᱨᱟᱜᱼᱟ, ᱮᱸᱰᱮᱠᱷᱟᱱ ᱫᱚᱵᱚᱱ ᱵᱩᱡᱽ ᱫᱟᱲᱮᱭᱟᱜᱼᱟ ᱡᱮ ᱱᱚᱣᱟ ᱥᱟᱛᱟᱢ ᱨᱮᱱᱟᱜ ᱮᱱᱮᱢ ᱛᱤᱱᱟᱹᱜ᱾ ᱫᱚᱝ ᱢᱤᱫᱴᱮᱱ ᱱᱚᱝᱠᱟᱱ ᱡᱤᱱᱤᱥ, ᱡᱟᱦᱟᱸ ᱫᱚ ᱦᱩᱭᱩᱜ ᱠᱟᱱᱟ ᱯᱷᱮᱰ ᱠᱷᱚᱱᱟᱜ ᱮᱠᱫᱚᱢ ᱪᱚᱴ᱾ ᱟᱵᱚᱣᱟᱜ ᱢᱟᱹᱱᱢᱤ ᱡᱤᱭᱚᱱ ᱨᱮ ᱱᱚᱣᱟ ᱫᱚ ᱞᱮᱥᱟᱲᱦᱮᱫ ᱞᱟᱛᱷᱟ ᱢᱮᱱᱟᱜᱼᱟ, ᱞᱟᱜᱟᱣ ᱢᱮᱱᱟᱜᱼᱟ᱾ ᱚᱱᱟ ᱦᱚᱛᱮᱡ ᱛᱮ ᱱᱚᱣᱟ ᱫᱚ ᱠᱟᱹᱴᱤᱡ ᱜᱟᱹᱦᱤᱨ ᱛᱮᱵᱚᱱ ᱟᱸᱜᱚᱪᱟ᱾ ᱟᱨᱚ ᱱᱚᱝᱠᱟ ᱩᱭᱦᱟᱹᱨ ᱠᱟᱛᱮ ᱫᱟᱨᱟᱭ ᱠᱟᱱ ᱫᱤᱱ ᱨᱮ ᱡᱟᱦᱟᱱᱟᱜ ᱵᱚᱱ ᱜᱟᱱᱟᱜ ᱤᱫᱤ ᱫᱟᱲᱮᱭᱟᱜᱼᱟ ᱥᱮ ᱵᱟᱝ, ᱱᱚᱜᱼᱚ ᱱᱚᱣᱟ ᱠᱚ᱾ ᱱᱟᱣᱟ ᱱᱟᱣᱟ ᱚᱱᱚᱞᱤᱭᱟᱹ ᱵᱚᱭᱦᱟ ᱠᱚ ᱢᱮᱱᱟᱜ ᱠᱚᱣᱟ, ᱢᱤᱥᱨᱟ ᱠᱚ ᱢᱮᱱᱟᱜ ᱠᱚᱣᱟ, ᱢᱮᱱᱟᱜ ᱯᱮ ᱛᱟᱵᱚᱱᱟ᱾ ᱛᱚ ᱠᱟᱹᱴᱤᱡ ᱜᱟᱹᱦᱤᱨ ᱛᱮ ᱩᱭᱦᱟᱹᱨ ᱯᱮ, ᱱᱚᱣᱟ ᱠᱚ ᱟᱛᱮ ᱟᱹᱰᱤ ᱟᱹᱰᱤ ᱡᱤᱱᱤᱥ ᱩᱰᱩᱠᱚᱜᱼᱟ᱾ ᱠᱟᱨᱚᱱ ᱱᱩᱱᱟᱹᱜ ᱫᱚᱝ ᱥᱮᱨᱮᱧ ᱢᱮᱱᱟᱜᱼᱟ, ᱯᱷᱮᱰ ᱠᱷᱚᱱᱟᱜ ᱪᱚᱴ᱾ ᱡᱩᱫᱤ ᱟᱵᱚ ᱚᱱᱟ ᱡᱚᱛᱚ ᱥᱟᱢᱴᱟᱣ ᱠᱟᱛᱮ ᱢᱤᱫᱴᱟᱝ ᱡᱟᱭᱜᱟ ᱨᱮᱵᱚᱱ ᱟᱹᱜᱩᱭᱟ ᱟᱨ ᱵᱚᱱ ᱩᱪᱷᱟᱹᱱᱟ, ᱮᱸᱰᱮᱠᱷᱟᱱ ᱫᱚ ᱢᱟᱱᱮ ᱵᱤᱥᱟᱞ ᱵᱮᱯᱟᱨ, ᱵᱤᱥᱟᱞ ᱵᱮᱯᱟᱨ᱾ ᱡᱟᱦᱟᱸ ᱫᱚ ᱢᱟᱱᱮ ᱚᱱᱟᱜᱮ ᱢᱤᱫᱴᱟᱝ ᱵᱤᱨᱟᱴ ᱥᱟᱶᱦᱮᱫ ᱦᱩᱭᱩᱜᱼᱟ ᱫᱚᱝ ᱥᱮᱨᱮᱧ᱾ ᱡᱟᱠᱜᱮ, ᱱᱤᱛᱚᱜ ᱫᱚ ᱟᱫᱚ ᱟᱵᱚᱨᱮᱱ ᱜᱟᱞᱚᱪᱤᱭᱟᱹ ᱢᱟᱱᱚᱛᱟᱱ ᱥᱟᱨᱱᱟ ᱢᱟᱹᱡᱷᱤ ᱟᱹᱰᱤ ᱥᱟᱺᱜᱤᱧ ᱠᱷᱚᱱᱟᱜ ᱦᱮᱡ ᱟᱠᱟᱱ ᱛᱟᱵᱚᱱᱟ᱾ ᱦᱮᱸ, ᱱᱚᱣᱟ ᱫᱚᱝ ᱥᱮᱨᱮᱧ ᱤᱫᱤ ᱠᱟᱛᱮ ᱟᱭᱟᱜ ᱥᱟᱠᱟᱢᱮ ᱥᱟᱯᱲᱟᱣ ᱟᱠᱟᱫᱟ, ᱚᱱᱟ ᱟᱵᱚ ᱛᱟᱞᱟᱨᱮ ᱯᱟᱲᱦᱟᱣ ᱠᱟᱛᱮ ᱟᱸᱡᱚᱢ ᱟᱵᱚᱱᱟ, ᱡᱟᱛᱮ ᱰᱷᱮᱨ ᱚᱠᱛᱚ ᱟᱞᱚ ᱞᱚᱦᱚᱸᱰᱚᱜ ᱢᱟ᱾ ᱦᱟᱱᱛᱮ ᱦᱚᱸ ᱩᱭᱦᱟᱹᱨ ᱦᱩᱭᱩᱜᱼᱟ᱾ ᱦᱮᱸ, ᱱᱤᱝᱠᱟᱹ ᱟᱨᱡᱤᱧ ᱫᱚᱦᱚᱭᱮᱫᱟ ᱜᱚᱢᱠᱮ ᱴᱷᱮᱱ᱾ ᱢᱟ ᱮᱱᱠᱷᱟᱱ ᱥᱟᱨᱱᱟ ᱢᱟᱹᱡᱷᱤ ᱛᱮᱞᱟᱝ ᱦᱤᱡᱩᱜ ᱛᱟᱵᱚᱱ ᱢᱮ ᱟᱢᱟᱜ ᱥᱟᱛᱟᱢ ᱟᱛᱮ᱾ ᱛᱮᱦᱮᱧ ᱥᱟᱦᱤᱛᱛᱚ ᱮᱠᱟᱰᱮᱢᱤ ᱱᱟᱣᱟ ᱫᱤᱞᱞᱤ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱦᱚᱛᱮᱛᱮ ᱥᱟᱯᱲᱟᱣ ᱟᱠᱟᱱ ᱢᱤᱫ ᱢᱟᱦᱟᱨᱤ ᱜᱟᱞᱚᱪ ᱟᱠᱷᱲᱟ ᱨᱮ ᱥᱮᱴᱮᱨ ᱟᱠᱟᱱ ᱥᱟᱦᱤᱛᱛᱚ ᱮᱠᱟᱰᱮᱢᱤ ᱴᱚᱴᱷᱟᱨᱤ ᱥᱩᱛᱨᱮᱛ ᱰᱚᱠᱴᱚᱨ ᱫᱮᱵᱮᱱᱫᱨᱚ ᱠᱩᱢᱟᱨ ᱫᱮᱵᱮᱥ, ᱥᱟᱱᱛᱟᱲᱤ ᱫᱤᱥᱟᱹ ᱩᱫᱩᱜ ᱵᱟᱹᱭᱥᱤ ᱫᱤᱥᱟᱹ ᱡᱚᱲᱟᱣᱤᱡ ᱢᱚᱫᱚᱱ ᱢᱳᱦᱚᱱ ᱥᱚᱨᱮᱱ ᱛᱤᱠᱤᱱ, ᱜᱟᱹᱠᱷᱩᱲ ᱥᱟᱱᱛᱟᱲᱤ ᱚᱱᱚᱞᱤᱭᱟᱹ ᱯᱚᱫᱽᱢᱚᱥᱨᱤ ᱠᱷᱮᱨᱣᱟᱲ ᱥᱚᱨᱮᱱ, ᱪᱮᱭᱟᱨ ᱨᱮ ᱢᱮᱱᱟᱜ ᱠᱤᱱ ᱪᱳᱣᱫᱷᱩᱨᱤ ᱢᱳᱦᱚᱱ ᱦᱟᱸᱥᱫᱟ, ᱥᱟᱶᱛᱮ ᱰᱚᱠᱴᱚᱨ ᱢᱚᱱᱥᱟᱨᱟᱢ ᱢᱩᱨᱢᱩ, ᱥᱟᱶᱛᱮ ᱱᱚᱵᱤᱱ ᱵᱮᱥᱨᱟ ᱛᱤᱠᱤᱱ, ᱚᱱᱟ ᱥᱟᱶᱛᱮ ᱱᱚᱣᱟ ᱵᱟᱠᱷᱩᱞ ᱨᱮ ᱦᱮᱡ ᱥᱮᱴᱮᱨ ᱟᱠᱟᱱ ᱡᱚᱛᱚ ᱠᱚᱜᱮ ᱟᱹᱞᱤᱧᱟᱜ ᱡᱚᱦᱟᱨ᱾ ᱟᱵᱚ ᱡᱚᱛᱚ ᱜᱮᱵᱚᱱ ᱵᱟᱲᱟᱭᱟ, ᱥᱟᱱᱛᱟᱲ ᱠᱚᱫᱚ ᱟᱵᱚ ᱵᱷᱟᱨᱚᱛ ᱫᱤᱥᱚᱢ ᱥᱟᱶᱛᱮ ᱟᱨᱦᱚᱸ ᱮᱴᱟᱜ ᱫᱤᱥᱚᱢ ᱠᱚᱨᱮ ᱦᱚᱸ, ᱡᱮᱢᱚᱱ ᱱᱮᱯᱟᱞ, ᱵᱟᱝᱞᱟᱫᱮᱥ, ᱵᱷᱩᱴᱟᱱ ᱨᱮᱦᱚᱸ ᱢᱮᱱᱟᱜ ᱠᱚᱣᱟ᱾ ᱟᱨ ᱱᱤᱛᱚᱜ ᱫᱚ ᱱᱟᱞᱦᱟ ᱛᱩᱢᱟᱹᱞ ᱞᱟᱹᱜᱤᱫ ᱛᱮ ᱜᱚᱴᱟ ᱫᱤᱥᱚᱢ ᱠᱚ ᱯᱟᱥᱱᱟᱣ ᱟᱠᱟᱱᱟ᱾ ᱡᱚᱛᱚ ᱜᱮᱠᱚ ᱵᱟᱲᱟᱭᱟ ᱥᱟᱱᱛᱟᱲ ᱠᱚᱣᱟᱜ ᱱᱟᱜᱟᱢ ᱫᱚ ᱟᱹᱰᱤ ᱢᱟᱨᱮ ᱜᱮᱭᱟ᱾ ᱛᱚᱵᱮ ᱱᱤᱛᱚᱜᱟᱜ ᱥᱚᱢᱚᱭ ᱨᱮ ᱱᱟᱜᱟᱢ ᱨᱮ ᱛᱟᱠᱚ ᱵᱟᱝ ᱚᱞ ᱟᱠᱟᱱ ᱛᱮ ᱯᱟᱞᱮ ᱡᱚᱛᱚ ᱦᱚᱲ ᱫᱚ ᱵᱟᱠᱚ ᱥᱟᱹᱨᱤᱜ ᱠᱟᱱᱟ᱾ ᱤᱠᱷᱟᱹᱱ ᱥᱟᱱᱛᱟᱲ ᱠᱚᱣᱟᱜ ᱱᱟᱜᱟᱢ ᱫᱚ ᱥᱮᱨᱮᱧ ᱟᱠᱟᱨ ᱛᱮ ᱱᱤᱛᱚᱜ ᱦᱚᱸ ᱡᱤᱣᱤᱫ ᱜᱮ ᱢᱮᱱᱟᱜᱼᱟ᱾ ᱚᱱᱟ ᱥᱮᱨᱮᱧ ᱠᱚᱨᱮ ᱜᱮ ᱜᱟᱜ ᱜᱟᱵᱟᱱ ᱟᱠᱟᱱᱟ ᱢᱟᱹᱱᱢᱤ ᱥᱤᱨᱡᱚᱱ ᱠᱟᱛᱷᱟ, ᱞᱟᱭᱼᱞᱟᱠᱪᱟᱨ ᱠᱟᱛᱷᱟ, ᱟᱹᱨᱤᱪᱟᱹᱞᱤ, ᱟᱠᱚᱣᱟᱜ ᱩᱯᱨᱩᱢ ᱟᱨᱦᱚᱸ ᱮᱢᱟᱱ ᱠᱚ᱾ ᱥᱟᱱᱛᱟᱲ ᱠᱚᱣᱟᱜ ᱥᱮᱨᱮᱧ ᱫᱚ ᱟᱹᱰᱤ ᱞᱮᱠᱟᱱᱟ, ᱚᱱᱟ ᱵᱷᱤᱛᱤᱨ ᱠᱷᱚᱱ ᱫᱚᱝ ᱥᱮᱨᱮᱧ ᱢᱤᱫᱴᱟᱝ᱾ ᱠᱟᱛᱷᱟ ᱨᱮ ᱢᱮᱱᱟᱜᱼᱟ, ᱢᱩᱱᱜᱟᱹ ᱟᱲᱟᱜ ᱞᱟᱜᱽᱬᱮ ᱮᱱᱮᱡ, ᱥᱤᱧ ᱟᱲᱟᱜ ᱫᱚᱝ ᱮᱱᱮᱡ᱾ ᱥᱤᱧ ᱟᱲᱟᱜ ᱡᱮᱢᱚᱱ ᱚᱠᱛᱚ ᱡᱟᱹᱱᱤᱡ ᱜᱮ ᱥᱟᱜᱮᱱᱚᱜᱼᱟ, ᱚᱱᱠᱟ ᱜᱮ ᱫᱚᱝ ᱮᱱᱮᱡ ᱥᱮᱨᱮᱧ ᱦᱚᱸ ᱚᱠᱛᱚ ᱡᱟᱹᱱᱤᱡ ᱜᱮ ᱧᱟᱢᱚᱜᱼᱟ᱾ ᱟᱹᱛᱷᱟᱹᱲᱤ ᱫᱤᱱ ᱫᱚ ᱫᱚᱝ ᱮᱱᱮᱡ ᱥᱮᱨᱮᱧ ᱫᱚ ᱵᱟᱝ ᱜᱟᱱᱚᱜᱼᱟ᱾ ᱛᱚᱵᱮ ᱫᱚᱝ ᱥᱮᱨᱮᱧ ᱫᱚ ᱮᱱᱮᱡ ᱡᱚᱦᱚᱜ ᱦᱚᱸᱠᱚ ᱥᱮᱨᱮᱧᱟ ᱟᱨ ᱚᱠᱛᱚ ᱡᱟᱹᱱᱤᱡ ᱫᱩᱲᱩᱵ, ᱛᱤᱸᱜᱩ ᱟᱨ ᱞᱩᱦᱩᱠ ᱠᱟᱛᱮ ᱦᱚᱸᱠᱚ ᱥᱮᱨᱮᱧ ᱜᱮᱭᱟ᱾ ᱢᱮᱱᱠᱷᱟᱱ ᱴᱷᱟᱶ ᱤᱫᱤ ᱠᱟᱛᱮ ᱮᱱᱮᱡ ᱥᱮᱨᱮᱧ ᱠᱚᱫᱚ ᱡᱚᱛᱚ ᱫᱚ ᱵᱟᱝ ᱢᱤᱫᱼᱟ᱾ ᱱᱚᱣᱟ ᱜᱟᱞᱚᱪᱚᱜ ᱠᱟᱱ ᱫᱚᱝ ᱥᱮᱨᱮᱧ ᱫᱚ ᱵᱷᱚᱸᱡᱽ ᱫᱤᱥᱚᱢ ᱨᱮᱱᱟᱜ ᱠᱟᱱᱟ᱾ ᱡᱟᱦᱟᱸ ᱛᱤᱱᱟᱹᱜ ᱤᱧ ᱛᱩᱢᱟᱹᱞ ᱟᱠᱟᱫᱼᱟ, ᱚᱱᱟᱜᱮ ᱛᱮᱦᱮᱧ ᱟᱯᱮ ᱴᱷᱮᱱᱤᱧ ᱥᱚᱫᱚᱨᱮᱜᱼᱟ᱾ ᱦᱚᱭᱛᱳ ᱛᱤᱱᱟᱹᱜ ᱜᱟᱱ ᱪᱚ ᱯᱟᱞᱮᱫ ᱵᱟᱹᱧ ᱥᱮᱴᱮᱨ ᱟᱠᱟᱫ ᱪᱚᱝ, ᱚᱱᱟ ᱠᱚᱫᱚ ᱛᱟᱭᱚᱢ ᱫᱟᱨᱟᱢ ᱡᱟᱦᱟᱸ ᱜᱮ ᱢᱮᱱᱟᱜ ᱠᱚᱣᱟ ᱱᱟᱦᱟᱜ ᱨᱤᱥᱟᱨᱪᱟᱨ ᱠᱚ, ᱩᱱᱠᱩ ᱠᱚ ᱯᱟᱱᱛᱮ ᱛᱚᱞᱟᱥᱟ᱾ ᱛᱚᱵᱮ ᱱᱚᱣᱟ ᱢᱟᱲᱟᱝ ᱨᱮ ᱡᱟᱦᱟᱸ ᱠᱤᱱ ᱞᱟᱹᱭ ᱠᱮᱜᱼᱟ ᱰᱚᱠᱴᱚᱨ ᱢᱚᱱᱥᱟᱨᱟᱢ ᱛᱟᱹᱠᱤᱱ, ᱩᱱᱠᱤᱱ ᱦᱚᱸ ᱟᱹᱰᱤ ᱵᱷᱟᱹᱜᱤ ᱵᱷᱟᱹᱜᱤ ᱠᱟᱛᱷᱟ ᱠᱤᱱ ᱞᱟᱹᱭ ᱠᱮᱜᱼᱟ, ᱫᱚᱝ ᱥᱮᱨᱮᱧ ᱨᱮᱱᱟᱜ ᱥᱤᱨᱡᱚᱱ ᱟᱨ ᱚᱱᱟ ᱨᱮᱱᱟᱜ ᱦᱟᱱᱟᱢᱟᱞ ᱤᱫᱤ ᱠᱟᱛᱮ᱾ ᱛᱚᱵᱮ ᱚᱱᱟ ᱫᱚ ᱡᱚᱛᱚ ᱦᱚᱲᱟᱜ ᱜᱮ ᱮᱨᱤᱭᱟ ᱤᱫᱤ ᱠᱟᱛᱮ ᱱᱟᱥᱮ ᱱᱟᱥᱮ ᱫᱚ ᱵᱷᱮᱜᱟᱨ ᱵᱷᱮᱜᱟᱨ ᱧᱚᱜ ᱜᱮᱭᱟ᱾ ᱛᱚᱵᱮ ᱤᱧ ᱡᱟᱦᱟᱸᱧ ᱛᱩᱢᱟᱹᱞ ᱟᱠᱟᱫᱼᱟ, ᱚᱱᱟ ᱠᱷᱟᱱ ᱟᱯᱮ ᱴᱷᱮᱱ ᱞᱟᱹᱭ ᱥᱚᱫᱚᱨᱮᱜᱼᱟ᱾ ᱥᱟᱱᱛᱟᱲ ᱠᱚᱣᱟᱜ ᱫᱚᱝ ᱥᱮᱨᱮᱧ ᱫᱚ ᱢᱩᱬ ᱠᱟᱛᱮ ᱯᱮ ᱴᱷᱮᱱ ᱦᱟᱹᱴᱤᱧᱚᱜ ᱠᱟᱱᱟ᱾ ᱮᱛᱚᱦᱚᱵ ᱨᱮᱫᱚ ᱵᱟᱞᱮ ᱫᱚᱝ, ᱫᱚᱥᱟᱨᱟᱜ ᱫᱚ ᱵᱟᱯᱞᱟ ᱫᱚᱝ, ᱚᱱᱟ ᱛᱟᱭᱚᱢ ᱫᱚ ᱵᱷᱟᱸᱰᱟᱱ ᱫᱚᱝ᱾ ᱚᱱᱟ ᱥᱟᱶᱛᱮ ᱛᱤᱱᱟᱹᱜ ᱜᱟᱱ ᱠᱟᱹᱢᱤ ᱦᱚᱨᱟ, ᱡᱮᱢᱚᱱ ᱚᱲᱟᱜ ᱵᱟᱯᱞᱟ, ᱠᱩᱧ ᱵᱟᱯᱞᱟ, ᱵᱟᱜᱽ ᱵᱟᱯᱞᱟ, ᱥᱮᱛᱟ ᱵᱟᱯᱞᱟ, ᱥᱟᱠᱟᱢ ᱵᱟᱹᱦᱩ ᱡᱟᱶᱟᱭ ᱵᱟᱯᱞᱟ, ᱦᱮᱲᱦᱮᱫ ᱢᱩᱪᱟᱹᱫ, ᱡᱚᱢᱥᱤᱢ ᱠᱚᱨᱮ ᱦᱚᱸ, ᱟᱨᱦᱚᱸ ᱮᱢᱟᱱ ᱠᱚᱨᱮ ᱦᱚᱸ ᱫᱚᱝ ᱫᱚᱠᱚ ᱥᱮᱨᱮᱧ ᱜᱮᱭᱟ᱾ ᱛᱚᱵᱮ ᱥᱟᱱᱛᱟᱲ ᱠᱚᱫᱚ ᱫᱚᱝ ᱥᱮᱨᱮᱧ ᱟᱨ ᱚᱱᱟ ᱨᱮᱱᱟᱜ ᱥᱟᱶᱦᱮᱫ ᱦᱟᱱᱟᱢᱟᱞ ᱫᱚ ᱫᱚᱝ ᱥᱮᱨᱮᱧ ᱨᱮᱜᱮ ᱩᱴᱤ ᱩᱴᱤ ᱵᱤᱥᱲᱤ ᱞᱮᱠᱷᱟᱱ ᱴᱷᱤᱠᱟᱹᱜᱼᱟ ᱫᱚᱝ ᱥᱮᱨᱮᱧ ᱨᱮᱱᱟᱜ ᱦᱟᱱᱟᱢᱟᱞ ᱫᱚ ᱛᱤᱱᱟᱹᱜ ᱠᱟᱱᱟ᱾ ᱟᱫᱚ ᱥᱟᱱᱛᱟᱲ ᱠᱚᱢᱟ ᱡᱚᱛᱚ ᱦᱚᱲ ᱜᱮ ᱮᱱᱮᱡ ᱥᱮᱨᱮᱧ ᱨᱩᱥᱤᱠᱟ ᱠᱟᱱᱟ ᱵᱚ, ᱟᱨ ᱱᱚᱣᱟ ᱢᱟ ᱫᱚᱝ ᱥᱮᱨᱮᱧ ᱨᱮᱱᱟᱜ ᱜᱮ ᱱᱟᱜ ᱵᱚ ᱜᱟᱞᱚᱪᱮᱜᱼᱟ᱾ ᱮᱱᱠᱷᱟᱱ ᱥᱮᱨᱮᱧ ᱫᱚ ᱥᱮᱨᱮᱧ ᱟᱠᱟᱨ ᱛᱮᱜᱮ ᱞᱟᱹᱭ ᱞᱮᱠᱷᱟᱱ ᱵᱷᱟᱹᱜᱤᱧ ᱵᱩᱡᱷᱟᱹᱣᱮᱜᱼᱟ᱾ ᱤᱧ ᱫᱚ ᱱᱟᱜ ᱥᱮᱨᱮᱧ ᱨᱩᱥᱤᱠᱟ ᱠᱟᱱ ᱜᱤᱭᱟᱹᱧ᱾ ᱛᱚᱵᱮ ᱮᱛᱚᱦᱚᱵ ᱤᱧ ᱵᱟᱞᱮ ᱫᱚᱱ ᱠᱷᱚᱱ᱾ ᱵᱟᱸᱫᱟᱞᱮ ᱵᱟᱸᱫᱟᱞᱮ ᱱᱟᱹᱛᱤᱧ ᱠᱤᱱᱤ ᱵᱟᱸᱠᱟᱫᱚ, ᱵᱟᱸᱫᱟᱞᱮ ᱵᱟᱸᱫᱟᱞᱮ ᱵᱩᱥᱟᱹᱲ ᱠᱤᱱᱤ ᱵᱮᱨᱟᱹᱞᱤ ᱫᱚ᱾ ᱵᱟᱸᱫᱟᱞᱮ ᱵᱟᱸᱫᱟᱞᱮ ᱛᱚᱠᱚᱭ ᱵᱟᱸᱫᱟᱞᱮ ᱱᱟᱹᱛᱤᱧ ᱠᱤᱱᱤ ᱵᱟᱸᱠᱟᱫᱚ, ᱛᱚᱠᱚᱭ ᱵᱟᱸᱫᱟᱞᱮ ᱵᱩᱥᱟᱹᱲ ᱠᱤᱱᱤ ᱵᱮᱨᱟᱹᱞᱤ ᱫᱚ᱾ ᱵᱟᱸᱫᱟᱞᱮ ᱵᱟᱸᱫᱟᱞᱮ ᱡᱟᱱᱟᱞᱟ ᱵᱟᱸᱫᱟᱞᱮ ᱱᱟᱹᱛᱤᱧ ᱠᱤᱱᱤ ᱵᱟᱸᱠᱟᱫᱚ, ᱡᱟᱱᱟᱞᱟ ᱵᱟᱸᱫᱟᱞᱮ ᱵᱩᱥᱟᱹᱲ ᱠᱤᱱᱤ ᱵᱮᱨᱟᱹᱞᱤ ᱫᱚ᱾ ᱱᱚᱣᱟ ᱥᱟᱶᱛᱮ ᱥᱟᱨ ᱛᱤᱠᱤᱱ ᱠᱤᱱ ᱞᱟᱹᱭ ᱞᱮᱫ ᱛᱟᱦᱮᱸᱫ, ᱛᱟᱨᱯᱚᱨᱮ ᱱᱩᱠᱤᱱ ᱜᱚᱢᱠᱮ ᱦᱚᱸ ᱛᱤᱠᱤᱱ ᱠᱤᱱ ᱞᱟᱹᱭ ᱞᱮᱫ, ᱛᱚᱠᱚᱭ ᱟᱨ ᱨᱟᱪᱟᱨᱮ ᱠᱤᱥᱱᱤᱭᱟ ᱠᱚ ᱪᱮᱨᱚ ᱵᱮᱨᱚ, ᱱᱚᱣᱟ ᱥᱮᱨᱮᱧ ᱦᱚᱸᱠᱚ ᱥᱮᱨᱮᱧ ᱜᱮᱭᱟ᱾ ᱚᱱᱟ ᱥᱟᱶᱛᱮ ᱟᱹᱰᱤᱜᱟᱱ ᱥᱮᱨᱮᱧ ᱢᱮᱱᱟᱜ ᱜᱮᱭᱟ᱾ ᱛᱚᱵᱮ ᱱᱚᱝᱠᱟ ᱜᱮ ᱜᱤᱫᱽᱨᱟᱹ ᱪᱷᱟᱹᱴᱭᱟᱹᱨ ᱠᱟᱹᱢᱤ ᱦᱚᱨᱟ ᱢᱟᱲᱟᱝ ᱤᱫᱤᱜᱼᱟ, ᱥᱟᱶᱛᱮ ᱟᱹᱰᱤ ᱞᱮᱠᱟᱱᱟᱜ ᱥᱮᱨᱮᱧ ᱦᱚᱸ ᱢᱮᱱᱟᱜ ᱜᱮᱭᱟ᱾ ᱟᱨ ᱚᱱᱟ ᱛᱟᱭᱚᱢ ᱤᱧ ᱦᱤᱡᱩᱜ ᱠᱟᱱᱟ ᱵᱟᱯᱞᱟ ᱫᱚᱝ ᱥᱮᱨᱮᱧ᱾ ᱥᱟᱱᱛᱟᱲ ᱠᱚᱣᱟᱜ ᱵᱟᱯᱞᱟ ᱫᱚ ᱵᱟᱹᱦᱩ ᱧᱮᱞ ᱥᱟᱨ ᱥᱟᱹᱜᱩᱱ ᱛᱟᱲᱟᱢ ᱠᱷᱚᱱ ᱜᱮ ᱮᱛᱚᱦᱚᱵᱚᱜᱼᱟ᱾ ᱠᱩᱲᱤ ᱚᱲᱟᱜ ᱨᱮᱱ ᱠᱚᱲᱟ ᱚᱲᱟᱜ ᱛᱮᱠᱚ ᱥᱟᱨ ᱥᱟᱹᱜᱩᱱ ᱛᱮᱠᱚ ᱥᱮᱱᱚᱜᱼᱟ ᱵᱤᱫᱟᱹᱞ, ᱚᱱᱟ ᱫᱚ ᱱᱚᱝᱠᱟ ᱠᱚ ᱥᱮᱨᱮᱧᱟ᱾ ᱟᱨ ᱯᱨᱚᱛᱷᱚᱢ ᱠᱚᱲᱟ ᱯᱟᱦᱴᱟ ᱨᱮᱱ ᱠᱚ ᱥᱮᱱᱚᱜᱼᱟ, ᱚᱱᱟ ᱛᱟᱭᱚᱢ ᱫᱚ ᱠᱩᱲᱤ ᱯᱟᱦᱴᱟ ᱨᱮᱱ ᱠᱚ ᱥᱮᱱᱚᱜᱼᱟ᱾ ᱟᱫᱚ ᱠᱩᱲᱤ ᱯᱟᱦᱴᱟ ᱨᱮᱱ ᱡᱚᱠᱷᱚᱱ ᱠᱚ ᱥᱮᱱ ᱟᱠᱟᱱ ᱟᱭᱳ ᱵᱟᱵᱟ, ᱩᱱᱠᱩ ᱪᱮᱫ ᱞᱮᱠᱟ ᱠᱚ ᱥᱮᱨᱮᱧᱟ? ᱪᱟᱸᱫᱚ ᱨᱟᱠᱟᱵ ᱛᱮᱱᱟᱜ ᱡᱷᱤᱨᱤ ᱡᱷᱚᱨ ᱡᱷᱤᱨᱤ ᱡᱷᱚᱨ ᱡᱷᱤᱨᱤ ᱡᱷᱚᱨ ᱡᱷᱤᱨᱤ ᱡᱷᱚᱨ᱾ ᱱᱤᱧᱨᱤᱱᱤ ᱱᱟᱭᱚ ᱵᱟᱵᱟ ᱞᱚᱴᱟ ᱫᱟᱜ ᱫᱚᱲᱚᱢ ᱠᱟᱛᱮ, ᱯᱟᱹᱭᱞᱟᱹ ᱦᱩᱲᱩ ᱦᱮᱲᱢᱮᱫ ᱠᱟᱛᱮ, ᱫᱤᱥᱚᱢ ᱫᱟᱬᱟᱱ ᱠᱤᱱ ᱚᱰᱚᱠᱮᱱ ᱫᱚ ᱜᱚᱭ, ᱫᱤᱥᱚᱢ ᱫᱟᱬᱟᱱ ᱠᱤᱱ ᱚᱰᱚᱠᱮᱱ ᱫᱚ᱾ ᱥᱤᱧ ᱪᱟᱸᱫᱚ ᱵᱮᱲᱟᱭ ᱦᱟᱹᱥᱩᱨᱮᱱ ᱨᱮᱦᱚᱸ, ᱤᱧ ᱨᱤᱱᱤ ᱟᱭᱳ ᱵᱟᱵᱟ ᱵᱟᱹᱠᱤᱱ ᱧᱮᱞᱚᱜ ᱠᱟᱱᱟ ᱫᱚ᱾ ᱤᱧ ᱧᱩᱛᱩᱢ ᱚᱲᱟᱜ ᱫᱩᱣᱟᱹᱨ ᱯᱟᱞᱮ ᱥᱟᱹᱨᱤᱭᱮᱱ ᱜᱮ ᱜᱚᱭ᱾ ᱤᱧ ᱧᱩᱛᱩᱢ ᱚᱲᱟᱜ ᱫᱩᱣᱟᱹᱨ ᱯᱟᱞᱮ ᱥᱟᱹᱨᱤᱭᱮᱱ ᱜᱮ᱾ ᱤᱱᱟᱹ ᱛᱟᱭᱚᱢ ᱡᱟᱦᱟᱸᱭ ᱦᱟᱸᱜ ᱠᱚ ᱥᱮᱱ ᱟᱠᱟᱱᱟ ᱯᱮᱲᱟ ᱠᱚ, ᱟᱭᱳ ᱵᱟᱵᱟ ᱡᱟᱦᱟᱸ ᱠᱚ ᱥᱮᱱ ᱟᱠᱟᱱᱟ, ᱟᱫᱚ ᱚᱲᱟᱜ ᱫᱩᱣᱟᱹᱨ ᱫᱚ ᱪᱮᱫ ᱞᱮᱠᱟᱱᱟ? ᱡᱚᱛᱚ ᱦᱚᱲᱟᱜ ᱢᱚᱱᱮ ᱴᱟᱴᱚᱥ ᱛᱟᱦᱮᱱ ᱜᱮᱭᱟ᱾ ᱦᱟᱯᱮ ᱥᱮ ᱵᱚ ᱠᱩᱞᱤ ᱠᱚᱣᱟ ᱪᱮᱫ ᱞᱮᱠᱟᱱ ᱚᱲᱟᱜ ᱫᱩᱣᱟᱹᱨ ᱠᱟᱱᱟ, ᱪᱮᱫ ᱞᱮᱠᱟ ᱵᱷᱟᱹᱜᱤᱭᱟ ᱪᱮ ᱵᱟᱹᱲᱤᱡᱼᱟ ᱢᱮᱱᱛᱮ᱾ ᱟᱫᱚ ᱚᱱᱟ ᱨᱮᱱᱟᱜ ᱥᱮᱨᱮᱧ᱾ ᱦᱚᱨ ᱛᱮᱯᱮ ᱥᱮᱱᱚᱜ ᱯᱮᱲᱟ, ᱦᱚᱲ ᱠᱚᱠᱚ ᱠᱩᱞᱤ ᱯᱮ ᱫᱚ᱾ ᱵᱟᱞᱟ ᱠᱚ ᱚᱲᱟᱜ ᱫᱩᱣᱟᱹᱨ ᱫᱚ ᱚᱠᱟ ᱞᱮᱠᱟ ᱜᱚᱭ, ᱵᱟᱞᱟ ᱠᱚ ᱚᱲᱟᱜ ᱫᱩᱣᱟᱹᱨ ᱫᱚ ᱚᱠᱟ ᱞᱮᱠᱟ᱾ ᱚᱲᱟᱜ ᱛᱟᱠᱚ ᱫᱚ ᱫᱟᱨᱟ ᱦᱟᱨᱟ, ᱯᱤᱸᱰᱟᱹ ᱛᱟᱠᱚ ᱫᱚ ᱟᱹᱪᱤᱨ ᱯᱟᱹᱪᱤᱨ᱾ ᱵᱟᱞᱟ ᱠᱚ ᱫᱚ ᱜᱟᱰᱟ ᱥᱤᱠᱤᱭᱚᱢ ᱞᱮᱠᱟ ᱫᱚᱞᱚ ᱫᱚᱞᱚ ᱜᱚᱭ, ᱜᱟᱰᱟ ᱥᱤᱠᱤᱭᱚᱢ ᱞᱮᱠᱟ ᱫᱚᱞᱚ ᱫᱚᱞᱚ᱾ ᱤᱱᱟᱹ ᱛᱟᱭᱚᱢ ᱵᱟᱹᱦᱩ ᱠᱩᱲᱤ ᱚᱠᱟ ᱞᱮᱠᱟᱱ ᱦᱩᱭᱩᱜ ᱫᱚᱨᱠᱟᱨ, ᱚᱱᱟ ᱨᱮᱱᱟᱜ ᱥᱮᱨᱮᱧ ᱢᱮᱱᱟᱜᱼᱟ᱾ ᱟᱭᱳ ᱵᱟᱹᱱᱤᱡ ᱨᱟᱹᱱᱤ ᱤᱯᱤᱞ ᱞᱮᱠᱟ ᱧᱮᱞᱚᱜ, ᱵᱟᱵᱟ ᱵᱟᱹᱱᱤᱡ ᱨᱟᱹᱱᱤ ᱪᱟᱸᱫᱚ ᱞᱮᱠᱟ᱾ ᱵᱮᱵᱷᱟᱨ ᱵᱟᱭ ᱵᱟᱰᱟᱭᱟ ᱵᱟᱹᱧ ᱫᱚᱦᱚᱭᱮ, ᱵᱮᱵᱷᱟᱨ ᱵᱟᱭ ᱵᱟᱰᱟᱭᱟ ᱵᱟᱹᱧ ᱫᱚᱦᱚᱭᱮ᱾ ᱦᱚᱲ ᱫᱚᱭ ᱱᱤᱫᱷᱟᱹᱱ ᱨᱮᱦᱚᱸ, ᱦᱚᱲ ᱫᱚᱭ ᱱᱟᱪᱟᱨ ᱨᱮᱦᱚᱸ, ᱟᱪᱟᱨ ᱵᱮᱵᱷᱟᱨ ᱚᱠᱚᱭ ᱵᱮᱥᱮ ᱵᱟᱰᱟᱭ᱾ ᱩᱱᱤᱧ ᱢᱮᱛᱟᱭ ᱤᱧ ᱫᱚ ᱠᱤᱨᱤᱧ ᱨᱟᱹᱱᱤ ᱜᱚᱭ᱾ ᱩᱱᱤᱧ ᱢᱮᱛᱟᱭ ᱤᱧ ᱫᱚ ᱠᱤᱨᱤᱧ ᱨᱟᱹᱱᱤ᱾ ᱤᱱᱟᱹ ᱛᱟᱭᱚᱢ ᱵᱟᱯᱞᱟ ᱨᱮᱠᱚ ᱥᱮᱨᱮᱧᱟ᱾ ᱦᱩᱰᱤᱧ ᱦᱩᱰᱤᱧ ᱜᱤᱫᱽᱨᱟᱹ ᱠᱩᱲᱤ ᱨᱟᱹᱱᱤ ᱵᱤᱱ ᱵᱟᱹᱱᱤᱡᱟᱱ, ᱥᱩᱯᱟᱹᱲᱤ ᱯᱮᱨᱮᱡ ᱴᱷᱤᱞᱤ, ᱥᱩᱯᱟᱹᱲᱤ ᱯᱮᱨᱮᱡ ᱴᱷᱤᱞᱤ ᱵᱟᱪᱚᱭ ᱫᱤᱯᱤᱞ ᱠᱮ᱾ ᱥᱩᱯᱟᱹᱲᱤ ᱯᱮᱨᱮᱡ ᱴᱷᱤᱞᱤ, ᱥᱩᱯᱟᱹᱲᱤ ᱯᱮᱨᱮᱡ ᱴᱷᱤᱞᱤ ᱵᱟᱪᱚᱭ ᱫᱤᱯᱤᱞ ᱠᱮ᱾ ᱦᱩᱰᱤᱧ ᱦᱩᱰᱤᱧ ᱪᱩᱠᱟᱹ ᱦᱚᱯᱚᱱ ᱠᱤᱨᱤᱧᱟᱭ ᱢᱮ ᱜᱚ ᱱᱟᱭᱚ, ᱠᱤᱨᱤᱧᱟᱭ ᱢᱮ ᱜᱚ ᱱᱟᱭᱚ ᱫᱟᱜ ᱮ ᱫᱤᱯᱤᱞᱟ᱾ ᱠᱤᱨᱤᱧᱟᱭ ᱢᱮ ᱜᱚ ᱱᱟᱭᱚ, ᱠᱤᱨᱤᱧᱟᱭ ᱢᱮ ᱜᱚ ᱱᱟᱭᱚ ᱫᱟᱜ ᱮ ᱫᱤᱯᱤᱞᱟ᱾ ᱥᱚᱱᱟ ᱵᱚᱨᱚᱱ ᱠᱤᱛᱟᱹ ᱠᱟᱹᱦᱰᱩᱢ ᱵᱮᱱᱟᱣᱟᱭ ᱢᱮ ᱜᱚ ᱱᱟᱭᱚ, ᱵᱮᱱᱟᱣᱟᱭ ᱢᱮ ᱜᱚ ᱱᱟᱭᱚ ᱵᱚᱦᱚᱜ ᱨᱩᱠᱩᱲᱮ᱾ ᱵᱮᱱᱟᱣᱟᱭ ᱢᱮ ᱜᱚ ᱱᱟᱭᱚ, ᱵᱮᱱᱟᱣᱟᱭ ᱢᱮ ᱜᱚ ᱱᱟᱭᱚ ᱵᱚᱦᱚᱜ ᱨᱩᱠᱩᱲᱮ᱾ ᱨᱟᱲᱚ ᱜᱟᱰᱟ ᱫᱟᱞᱩ ᱥᱮᱱᱮᱱ ᱫᱷᱤᱨᱤ ᱨᱮ ᱛᱟᱹᱠᱤᱡ ᱮᱱ, ᱥᱩᱯᱟᱹᱲᱤ ᱯᱮᱨᱮᱡ ᱴᱷᱤᱞᱤ, ᱥᱩᱯᱟᱹᱲᱤ ᱯᱮᱨᱮᱡ ᱴᱷᱤᱞᱤ ᱯᱮᱸᱫᱟ ᱨᱚᱪᱚᱫ ᱮᱱ᱾ ᱥᱩᱯᱟᱹᱲᱤ ᱯᱮᱨᱮᱡ ᱴᱷᱤᱞᱤ, ᱥᱩᱯᱟᱹᱲᱤ ᱯᱮᱨᱮᱡ ᱴᱷᱤᱞᱤ ᱯᱮᱸᱫᱟ ᱨᱚᱪᱚᱫ ᱮᱱ᱾ ᱡᱟᱦᱟᱸ ᱜᱮ ᱨᱟᱭᱨᱤᱛ ᱛᱟᱵᱚ ᱢᱮᱱᱟᱜᱼᱟ ᱥᱟᱱᱛᱟᱲ ᱥᱚᱢᱟᱡᱽ ᱨᱮᱱᱟᱜ, ᱚᱱᱟ ᱦᱚᱸ ᱫᱚᱝ ᱮᱱᱮᱡ ᱟᱠᱟᱨ ᱨᱮ ᱞᱟᱹᱭ ᱟᱠᱟᱱᱟ᱾ ᱡᱚᱠᱷᱚᱱ ᱵᱚᱠᱚᱛ ᱵᱟᱹᱦᱩ ᱦᱚᱧᱦᱟᱨ ᱛᱮ ᱡᱚᱴᱮᱫ ᱟᱠᱟᱫᱮᱭᱟ, ᱚᱱᱟ ᱨᱮᱱᱟᱜ ᱥᱮᱨᱮᱧ ᱢᱮᱱᱟᱜᱼᱟ᱾ ᱟᱹᱪᱤᱨᱤ ᱯᱟᱹᱪᱤᱨᱤ ᱛᱟᱞᱮ ᱠᱷᱚᱸᱡᱟ ᱪᱟᱛᱚᱢ ᱚᱲᱟᱜ, ᱠᱟᱭᱨᱟ ᱵᱟᱹᱠᱷᱩᱞ ᱠᱷᱩᱱᱤ ᱡᱚᱴᱮᱫ ᱠᱮᱫᱮ ᱜᱚᱭ, ᱵᱟᱦᱟ ᱦᱚᱧᱦᱟᱨᱤᱧ ᱫᱩᱧ ᱡᱚᱴᱮᱫ ᱠᱮᱫᱮ᱾ ᱞᱚᱴᱟ ᱨᱮ ᱫᱟᱜ ᱠᱟᱹᱠᱤ ᱥᱟᱛᱮ ᱨᱮ ᱫᱩᱞ ᱢᱮ, ᱥᱟᱛᱮ ᱨᱮ ᱫᱩᱞ ᱢᱮ᱾ ᱵᱟᱦᱟ ᱦᱚᱧᱦᱟᱨᱤᱧ ᱫᱚ ᱡᱟᱹᱛᱤ ᱠᱟᱭ ᱢᱮ ᱜᱚᱭ, ᱵᱟᱦᱟ ᱦᱚᱧᱦᱟᱨᱤᱧ ᱫᱚ ᱡᱟᱹᱛᱤ ᱠᱟᱭ ᱢᱮ᱾ ᱚᱱᱠᱟᱜᱮ ᱥᱟᱱᱛᱟᱲ ᱥᱟᱶᱛᱟ ᱨᱮ ᱡᱮᱢᱚᱱ ᱨᱟᱢ ᱞᱚᱠᱷᱚᱱ ᱥᱤᱛᱟᱹ, ᱩᱱᱠᱩᱣᱟᱜ ᱧᱩᱛᱩᱢ ᱦᱚᱸ ᱢᱮᱱᱟᱜ ᱜᱮᱭᱟ᱾ ᱛᱚ ᱩᱱᱠᱩ ᱧᱩᱛᱩᱢ ᱛᱮᱦᱚᱸ ᱥᱮᱨᱮᱧ ᱢᱮᱱᱟᱜᱼᱟ᱾ ᱨᱟᱢ ᱫᱚ ᱜᱟᱰᱟ ᱛᱟᱞᱟ ᱨᱮ, ᱞᱚᱠᱷᱚᱱ ᱫᱚ ᱜᱟᱰᱟ ᱰᱷᱤᱯᱤ ᱨᱮ᱾ ᱥᱤᱛᱟᱹ ᱫᱚ ᱯᱚᱨᱟᱭᱱᱤ ᱥᱮᱭᱟᱞᱚᱢ ᱥᱟᱠᱟᱢ ᱪᱮᱛᱟᱱ ᱨᱮ᱾ ᱥᱤᱛᱟᱹ ᱫᱚᱭ ᱪᱟᱯᱮ ᱟᱠᱟᱱ ᱜᱚᱭ, ᱥᱤᱛᱟᱹ ᱫᱚᱭ ᱪᱟᱯᱮ ᱟᱠᱟᱱ᱾ ᱨᱟᱢ ᱫᱚ ᱨᱚᱞ ᱴᱩᱴᱤ ᱛᱟᱭ, ᱞᱚᱠᱷᱚᱱ ᱫᱚ ᱢᱮᱨᱟᱞ ᱴᱩᱴᱤ ᱛᱟᱭ᱾ ᱥᱟᱨ ᱫᱚ ᱧᱩᱨ ᱮᱱᱟ ᱞᱚᱴᱟ ᱫᱟᱜ ᱨᱮ ᱜᱚᱭ, ᱥᱟᱨ ᱫᱚ ᱧᱩᱨ ᱮᱱᱟ ᱞᱚᱴᱟ ᱫᱟᱜ ᱨᱮ᱾ ᱤᱱᱟᱹ ᱛᱟᱭᱚᱢ ᱵᱟᱯᱞᱟ ᱥᱟᱹᱨᱤᱜᱼᱟ᱾ ᱵᱟᱯᱞᱟ ᱨᱮ ᱡᱟᱦᱟᱸ ᱞᱮᱠᱟ ᱵᱟᱞᱟᱭᱟ ᱠᱚ ᱫᱩᱲᱩᱵᱼᱟ, ᱵᱟᱞᱟᱭᱟ ᱠᱚ ᱫᱩᱲᱩᱵ ᱧᱟᱯᱟᱢ ᱵᱤᱫᱟᱹᱞ ᱱᱚᱝᱠᱟ ᱠᱚ ᱥᱮᱨᱮᱧᱟ᱾ ᱛᱟᱦᱟᱨᱮ ᱛᱟᱱᱟᱱᱟ ᱛᱟᱱᱟ, ᱛᱟᱦᱟᱨᱮ ᱛᱟᱱᱟᱱᱟ ᱛᱟᱱᱟ ᱡᱮ᱾ ᱛᱟᱦᱟᱨᱮ ᱛᱟ, ᱛᱟᱦᱟᱨᱮ ᱛᱟᱱᱟᱱᱟ ᱛᱟᱱᱟ ᱡᱮ᱾ ᱢᱟᱲᱟᱝ ᱚᱲᱟᱜ ᱛᱟᱞᱟ ᱛᱚᱠᱚᱭ ᱦᱚᱲ ᱠᱚ, ᱛᱚᱠᱚᱭ ᱦᱚᱲ ᱠᱚ ᱵᱟᱞᱟᱭᱟ ᱠᱟᱱᱟ ᱫᱚ᱾ ᱢᱟᱨᱟᱝ ᱚᱲᱟᱜ ᱛᱟᱞᱟ ᱨᱟᱪᱟᱨᱮ ᱫᱤᱥᱚᱢ ᱯᱮᱲᱟ ᱠᱚ ᱫᱩᱲᱩᱵ ᱟᱠᱟᱱᱟ ᱫᱚ᱾ ᱦᱮᱢᱵᱨᱚᱢ ᱦᱚᱲ ᱥᱟᱶ ᱴᱩᱰᱩ ᱦᱚᱲ ᱠᱚ ᱵᱟᱞᱟᱭᱟ ᱠᱟᱱᱟ ᱫᱚ᱾ ᱦᱮᱢᱵᱨᱚᱢ ᱦᱚᱲ ᱥᱟᱶ ᱴᱩᱰᱩ ᱦᱚᱲ ᱠᱚ ᱵᱟᱞᱟᱭᱟ ᱠᱟᱱᱟ ᱫᱚ᱾ ᱟᱫᱚ ᱤᱱᱟᱹ ᱛᱟᱭᱚᱢ ᱚᱠᱚᱭ ᱵᱟᱞᱟᱦᱟᱜ ᱨᱳᱞ ᱚᱠᱟ ᱞᱮᱠᱟ ᱛᱟᱦᱮᱱ ᱫᱚᱨᱠᱟᱨ, ᱚᱱᱟ ᱥᱮᱨᱮᱧ ᱨᱮ ᱢᱮᱱᱟᱜᱼᱟ᱾ ᱢᱩᱲ ᱵᱟᱞᱟ ᱫᱚ ᱡᱮᱢᱚᱱ ᱛᱮᱢᱚᱱ, ᱠᱟᱠᱟ ᱵᱟᱞᱟ, ᱢᱟᱢᱚ ᱵᱟᱞᱟ, ᱫᱟᱦᱟᱲ ᱫᱟᱦᱟᱲ ᱟᱫᱚ᱾ ᱠᱟᱠᱟ ᱵᱟᱞᱟ, ᱢᱟᱢᱚ ᱵᱟᱞᱟ, ᱫᱟᱦᱟᱲ ᱫᱟᱦᱟᱲ ᱟᱫᱚ᱾ ᱟᱨᱦᱚᱸ ᱠᱚ ᱥᱮᱨᱮᱧᱟ, ᱵᱟᱞᱟᱭᱟ ᱥᱟᱹᱜᱟᱹᱭ ᱛᱤᱱᱟᱹᱜ ᱜᱟᱹᱦᱤᱨᱟ ᱢᱮᱱᱛᱮ᱾ ᱦᱚᱲ ᱫᱚᱠᱚ ᱵᱟᱞᱟᱭᱟ, ᱴᱟᱺᱰᱤ ᱴᱤᱠᱚᱨ ᱠᱚ ᱵᱟᱞᱟᱭᱟ, ᱜᱚᱭ, ᱴᱟᱺᱰᱤ ᱴᱤᱠᱚᱨ ᱠᱚ ᱵᱟᱞᱟᱭᱟ᱾ ᱟᱵᱚ ᱫᱚᱵᱚ ᱵᱟᱞᱟᱭᱟ, ᱞᱚᱴᱟ ᱫᱟᱜ ᱫᱚᱲᱚᱢ ᱠᱟᱛᱮ, ᱥᱤᱧ ᱪᱟᱸᱫᱚ ᱥᱟᱹᱠᱷᱤ ᱠᱟᱛᱮ, ᱡᱟᱭᱡᱩᱜᱽ ᱞᱟᱹᱜᱤᱫ ᱵᱚᱱ ᱵᱟᱞᱟᱭᱟ, ᱜᱚᱭ, ᱡᱟᱭᱡᱩᱜᱽ ᱞᱟᱹᱜᱤᱫ ᱵᱚᱱ ᱵᱟᱞᱟᱭᱟ᱾ ᱨᱮᱰᱤ ᱠᱚ ᱱᱟᱥᱮ ᱨᱚᱦᱚᱲᱚᱜ ᱠᱟᱱᱟ ᱥᱮᱨᱮᱧ ᱥᱮᱨᱮᱧ ᱛᱮ᱾ ᱟᱫᱚ ᱵᱮᱥᱤ ᱜᱷᱟᱹᱲᱤᱡ ᱫᱚ ᱱᱟᱜ ᱵᱟᱹᱧ ᱞᱤᱧ ᱦᱟᱛᱟᱣᱟ, ᱪᱮᱥᱴᱟᱭ ᱞᱟᱹᱜᱤᱫ ᱞᱟᱜᱟᱛᱟᱨ ᱯᱩᱨᱟᱹᱣ ᱞᱟᱹᱜᱤᱫ᱾ ᱱᱚᱣᱟ ᱛᱟᱭᱚᱢ ᱥᱮᱨᱮᱧ ᱵᱷᱟᱸᱰᱟᱱ ᱨᱮᱱᱟᱜ᱾ ᱡᱤᱭᱚᱱ ᱪᱟᱞᱟᱜ ᱠᱟᱱᱟ, ᱮᱱᱠᱷᱟᱱ ᱚᱱᱟ ᱚᱠᱟ ᱞᱮᱠᱟ ᱢᱮᱱᱟᱜ ᱟᱠᱟᱫ, ᱜᱟᱵᱟᱱ ᱟᱠᱟᱱᱟ, ᱥᱮᱫᱟᱭ ᱦᱚᱲ ᱚᱠᱟ ᱞᱮᱠᱟ ᱠᱚ ᱛᱚᱯᱚᱞ ᱟᱠᱟᱫ ᱥᱮᱨᱮᱧ᱾ ᱛᱚᱠᱟ ᱠᱷᱚᱱᱮᱢ ᱦᱮᱡ ᱮᱱ ᱡᱤᱵᱚᱱ, ᱛᱚᱠᱟ ᱛᱮ ᱪᱚᱢ ᱪᱟᱞᱟᱜ᱾ ᱵᱩᱜᱤ ᱵᱟᱹᱲᱤᱡ ᱠᱷᱚᱵᱚᱨ ᱡᱤᱵᱚᱱ ᱪᱟᱵᱟᱢ ᱞᱟᱹᱭᱟᱫᱤᱧᱟ᱾ ᱵᱩᱜᱤ ᱵᱟᱹᱲᱤᱡ ᱠᱷᱚᱵᱚᱨ ᱡᱤᱵᱚᱱ ᱪᱟᱵᱟᱢ ᱞᱟᱹᱭᱟᱫᱤᱧᱟ᱾ ᱞᱤᱸᱡᱤ ᱵᱟᱲᱟᱭ ᱥᱟᱹᱨᱩ ᱥᱟᱠᱟᱢ ᱨᱮ ᱫᱟᱜ ᱞᱮᱠᱟ᱾ ᱠᱚᱪᱮᱭᱮᱱ ᱪᱮᱢ ᱪᱷᱟᱱᱮᱱ ᱡᱤᱵᱚᱱ ᱪᱮᱫ ᱞᱮᱠᱟ ᱪᱚᱢ ᱛᱟᱦᱮᱸ᱾ ᱠᱚᱪᱮᱭᱮᱱ ᱪᱮᱢ ᱪᱷᱟᱱᱮᱱ ᱡᱤᱵᱚᱱ ᱪᱮᱫ ᱞᱮᱠᱟ ᱪᱚᱢ ᱛᱟᱦᱮᱸ᱾ ᱛᱚᱵᱮ ᱱᱚᱣᱟ ᱥᱮᱨᱮᱧ ᱮ ᱞᱟᱹᱭᱮᱜᱼᱟ ᱥᱟᱱᱛᱟᱲ ᱠᱚᱣᱟᱜ ᱞᱟᱭᱤᱯᱷ ᱥᱟᱭᱠᱮᱞ ᱯᱷᱤᱞᱳᱥᱚᱯᱷᱤ ᱫᱚ ᱪᱮᱫ ᱠᱟᱱᱟ ᱢᱮᱱᱛᱮ᱾ ᱱᱚᱜᱼᱚ ᱱᱚᱣᱟ ᱠᱚ ᱦᱩᱭᱩᱜ ᱠᱟᱱᱟ ᱜᱟᱹᱦᱤᱨ ᱠᱟᱛᱷᱟ ᱠᱚ᱾ ᱟᱪᱪᱷᱟ, ᱱᱚᱣᱟ ᱫᱚᱝ ᱥᱮᱨᱮᱧ ᱨᱮ ᱫᱷᱟᱹᱨᱛᱤ ᱥᱤᱨᱡᱚᱱ ᱠᱟᱛᱷᱟ ᱦᱚᱸ ᱚᱞ ᱟᱠᱟᱱᱟ᱾ ᱫᱷᱟᱹᱨᱛᱤ ᱥᱤᱨᱡᱚᱱ ᱠᱟᱛᱷᱟ ᱦᱚᱸ ᱢᱮᱱᱟᱜᱼᱟ, ᱚᱱᱟ ᱱᱚᱝᱠᱟ ᱢᱮᱱᱟᱜᱼᱟ᱾ ᱚᱛ ᱢᱟ ᱰᱟᱹᱰᱤ ᱫᱟᱠᱟᱱᱟ, ᱥᱮᱨᱢᱟ ᱪᱟᱛᱚᱢ ᱟᱠᱟᱱᱟ, ᱢᱩᱪᱩ ᱯᱩᱨᱤ ᱨᱮ ᱫᱤᱥᱚᱢ ᱫᱤᱯᱤᱞ ᱟᱠᱟᱱ ᱟᱸᱜᱚᱭ᱾ ᱢᱩᱪᱩ ᱯᱩᱨᱤ ᱨᱮ ᱫᱤᱥᱚᱢ ᱫᱤᱯᱤᱞ ᱟᱠᱟᱱ᱾ ᱦᱚᱨᱚ ᱫᱮᱭᱟ ᱪᱮᱛᱟᱱ ᱠᱤᱪᱣᱟᱹ ᱦᱟᱥᱟᱭ ᱨᱟᱠᱟᱵᱟ, ᱢᱩᱪᱩ ᱯᱩᱨᱤ ᱨᱮ ᱫᱤᱥᱚᱢ ᱫᱤᱯᱤᱞ ᱟᱠᱟᱱ ᱟᱸᱜᱚᱭ᱾ ᱢᱩᱪᱩ ᱯᱩᱨᱤ ᱨᱮ ᱫᱤᱥᱚᱢ ᱫᱤᱯᱤᱞ ᱟᱠᱟᱱ᱾ ᱚᱜᱚ ᱢᱟ ᱫᱚᱨᱭᱟ ᱨᱮ, ᱚᱜᱚ ᱢᱟ ᱫᱚᱨᱭᱟ ᱨᱮ ᱞᱤᱴᱟᱹᱭ ᱩᱱᱩᱢ ᱟᱠᱟᱱᱟ, ᱚᱰᱚᱠᱚᱜ ᱢᱮ ᱞᱤᱴᱟᱹ ᱫᱤᱥᱚᱢ ᱫᱩᱜ ᱢᱮ ᱜᱚᱭ᱾ ᱚᱰᱚᱠᱚᱜ ᱢᱮ ᱞᱤᱴᱟᱹ ᱫᱤᱥᱚᱢ ᱫᱩᱜ ᱢᱮ᱾ ᱡᱚᱠᱷᱚᱱ ᱟᱭᱳ ᱵᱟᱵᱟ ᱠᱤᱱ ᱵᱚᱸᱜᱟᱜᱼᱟ, ᱵᱚᱸᱜᱟ ᱟᱠᱟᱱᱟ ᱠᱤᱱ, ᱮᱱᱠᱷᱟᱱ ᱦᱚᱯᱚᱱ ᱛᱮᱫ ᱪᱮᱫ ᱮ ᱩᱭᱦᱟᱹᱨᱮᱜᱼᱟ ᱱᱟᱦᱟᱜ? ᱟᱭᱳ ᱵᱟᱵᱟ ᱪᱮᱛᱟᱱ ᱨᱮᱫᱚ ᱦᱚᱭ ᱥᱤᱛᱩᱝ ᱵᱟᱝᱜᱮ ᱵᱟᱡᱟᱣᱟᱫᱤᱧ ᱜᱚᱭ᱾ ᱦᱚᱭ ᱥᱤᱛᱩᱝ ᱵᱟᱝᱜᱮ ᱵᱟᱡᱟᱣᱟᱫᱤᱧ᱾ ᱟᱭᱳ ᱦᱚᱸᱭ ᱧᱩᱨᱮᱱᱟ, ᱵᱟᱵᱟᱭ ᱵᱷᱤᱸᱫᱟᱹᱲᱮᱱᱟ, ᱵᱟᱵᱟᱭ ᱵᱷᱤᱸᱫᱟᱹᱲᱮᱱᱟ᱾ ᱦᱳᱭ ᱥᱤᱛᱩᱝ ᱱᱤᱛᱚᱜ ᱵᱟᱡᱟᱣᱟᱹᱧ ᱠᱟᱱᱟ, ᱦᱳᱭ, ᱦᱳᱭ ᱥᱤᱛᱩᱝ ᱱᱤᱛᱚᱜ ᱵᱟᱡᱟᱣᱟᱹᱧ ᱠᱟᱱᱟ᱾ ᱟᱨ ᱟᱭᱳ ᱵᱟᱵᱟ ᱠᱤᱱ ᱵᱚᱸᱜᱟ ᱟᱠᱟᱱ ᱜᱮᱭᱟ᱾ ᱮᱱᱠᱷᱟᱱ ᱤᱱᱟᱹ ᱛᱟᱭᱚᱢ ᱢᱟᱨᱟᱝ ᱦᱚᱯᱚᱱ ᱟᱹᱰᱤ ᱵᱮᱡ ᱜᱟᱱᱮ ᱦᱟᱨᱟ ᱛᱚᱨᱟ ᱟᱠᱟᱱᱟ ᱟᱨ ᱟᱬᱜᱟᱛ ᱨᱮ ᱟᱭᱳ ᱵᱟᱵᱟ ᱠᱤᱱ ᱵᱚᱸᱜᱟ ᱟᱠᱟᱱᱟ᱾ ᱮᱱᱠᱷᱟᱱ ᱟᱡᱟᱜ ᱢᱚᱱᱮ ᱨᱮ ᱡᱟᱦᱟᱸ ᱫᱩᱠ ᱥᱟᱨᱥᱟᱣ ᱠᱟᱱᱟ, ᱚᱱᱟ ᱦᱟᱸᱜ ᱪᱮᱫ ᱞᱮᱠᱟᱭ ᱞᱟᱹᱭᱮᱜᱼᱟ? ᱮ ᱵᱟᱹᱵᱩ, ᱢᱟᱨᱟᱝ ᱵᱟᱹᱵᱩ, ᱵᱮᱠᱮᱨ ᱵᱮᱠᱮᱨᱤᱧ ᱡᱟᱱᱟᱢ ᱞᱮᱫ ᱢᱮ ᱜᱚᱭ, ᱵᱮᱠᱮᱨ ᱵᱮᱠᱮᱨᱤᱧ ᱡᱟᱱᱟᱢ ᱞᱮᱫ ᱢᱮ᱾ ᱵᱟᱹᱫᱽ ᱵᱟᱹᱭᱦᱟᱹᱲ ᱫᱟᱬᱟ ᱛᱮᱜᱮ, ᱱᱟᱞᱦᱟ ᱛᱩᱢᱟᱹᱞ ᱟᱥᱮᱱ ᱛᱮᱜᱮ, ᱟᱢ ᱫᱚ ᱵᱟᱹᱵᱩᱧ ᱦᱟᱨᱟ ᱞᱮᱫ ᱢᱮ ᱜᱚᱭ, ᱟᱢ ᱫᱚ ᱵᱟᱹᱵᱩᱧ ᱦᱟᱨᱟ ᱞᱮᱫ ᱢᱮ᱾ ᱟᱫᱚ ᱦᱚᱯᱚᱱ ᱛᱮᱫ ᱮ ᱢᱮᱱᱮᱜᱼᱟ, ᱦᱟᱨᱟ ᱠᱤᱫᱤᱧ ᱫᱚᱭᱚᱢ ᱞᱚᱠᱚᱭ ᱞᱚᱠᱚᱭ, ᱫᱟᱲᱮ ᱠᱤᱫᱤᱧ ᱫᱚᱭᱚᱢ ᱫᱷᱤᱨᱤ ᱞᱮᱠᱟ᱾ ᱫᱟᱲᱮ ᱡᱚᱡᱚᱢ, ᱫᱟᱲᱮ ᱡᱚᱡᱚᱢ ᱵᱤᱫᱟᱹᱞ ᱫᱚᱭᱚᱢ ᱵᱟᱹᱜᱤᱭᱟᱹᱫᱤᱧ ᱜᱚᱭ, ᱫᱟᱲᱮ ᱡᱚᱡᱚᱢ ᱵᱤᱫᱟᱹᱞ ᱫᱚᱭᱚᱢ ᱵᱟᱹᱜᱤᱭᱟᱹᱫᱤᱧ᱾ ᱱᱟᱥᱮ, ᱱᱟᱥᱮ᱾ ᱜᱤᱫᱽᱨᱟᱹ ᱡᱟᱦᱟᱸᱭ ᱴᱩᱣᱟᱹᱨ ᱟᱠᱟᱱᱟ, ᱡᱟᱦᱟᱸᱭ ᱴᱩᱣᱟᱹᱨ ᱠᱚᱣᱟ, ᱩᱱᱤᱜᱮ ᱵᱟᱰᱟᱭ ᱠᱟᱜᱼᱟ ᱜᱤᱫᱽᱨᱟᱹ ᱴᱩᱣᱟᱹᱨ ᱨᱮᱱᱟᱜ ᱫᱩᱠ ᱫᱚ ᱡᱮ ᱚᱱᱟ ᱫᱚ ᱛᱤᱱᱟᱹᱜ ᱦᱟᱢᱟᱞᱟ ᱢᱮᱱᱛᱮ᱾ ᱛᱚᱠᱚᱭᱤᱡ ᱴᱩᱣᱟᱹᱨ ᱜᱤᱫᱽᱨᱟᱹ ᱰᱷᱤᱝᱠᱤ ᱢᱮᱞᱟ ᱨᱮ ᱛᱤᱠᱤ ᱞᱩᱵᱩᱜ ᱡᱟᱡᱟᱞ ᱠᱟᱱᱟ ᱫᱚ ᱜᱚᱭ, ᱛᱤᱠᱤ ᱞᱩᱵᱩᱜ ᱡᱟᱡᱟᱞ ᱠᱟᱱᱟ ᱫᱚ᱾ ᱥᱩᱞᱩᱡ ᱛᱚᱠᱚᱨ ᱛᱚᱠᱚᱨ ᱢᱮᱱᱮᱫᱟ ᱦᱤᱰᱤᱨ ᱦᱤᱰᱤᱨ, ᱱᱚᱝᱠᱟ ᱴᱩᱣᱟᱹᱨ ᱫᱚᱨᱮ ᱵᱟᱭ ᱵᱩᱜᱤᱭᱟ ᱜᱚᱭ, ᱱᱚᱝᱠᱟ ᱴᱩᱣᱟᱹᱨ ᱫᱚᱨᱮ ᱵᱟᱭ ᱵᱩᱜᱤᱭᱟ᱾ ᱢᱩᱪᱟᱹᱫ ᱨᱮ ᱢᱤᱫᱴᱟᱝ, ᱱᱚᱣᱟ ᱠᱚᱫᱚ ᱱᱟᱦᱟᱜ ᱵᱟᱞᱮ ᱫᱚᱱ, ᱵᱟᱯᱞᱟ ᱫᱚᱱ ᱟᱨ ᱵᱷᱟᱸᱰᱟᱱ ᱫᱚᱱ ᱦᱩᱭᱱᱟ᱾ ᱚᱱᱟ ᱥᱟᱶᱛᱮ ᱡᱤᱞ ᱡᱚᱢ ᱠᱚ ᱱᱮᱣᱛᱟ ᱱᱟᱹᱭᱦᱟᱹᱨ ᱠᱚᱨᱮ ᱟᱨ ᱵᱟᱠᱷᱟᱱ ᱡᱚᱢ ᱥᱤᱢ ᱠᱚᱨᱮ, ᱚᱱᱟ ᱠᱚᱨᱮ ᱱᱟᱹᱭᱦᱟᱹᱨ ᱠᱚ ᱱᱮᱣᱛᱟ ᱠᱟᱛᱮ ᱡᱟᱶᱟᱭ ᱜᱚᱢᱠᱮ ᱥᱮᱨᱮᱧᱟ᱾ ᱱᱟᱹᱭᱦᱟᱹᱨ ᱛᱮ ᱡᱤᱞ ᱡᱚᱢ ᱠᱚ ᱱᱮᱣᱛᱟ ᱞᱤᱫᱤᱧ, ᱠᱩᱴᱟᱹᱢ ᱫᱟᱢ ᱯᱟᱫᱟᱲᱟ ᱠᱟᱛᱮ ᱯᱤᱰᱜᱟᱹᱣᱮᱱ ᱫᱚᱭ ᱜᱚᱭ᱾ ᱠᱩᱴᱟᱹᱢ ᱫᱟᱢ ᱯᱟᱫᱟᱲᱟ ᱠᱟᱛᱮ ᱯᱤᱰᱜᱟᱹᱣᱮᱱ ᱫᱚ᱾ ᱦᱟᱱᱦᱟᱨᱤᱧ ᱵᱩᱰᱷᱤ ᱢᱮᱱᱟᱭ, ᱫᱤᱢᱤ ᱥᱟᱦᱟᱯᱮ, ᱥᱟᱦᱟᱯᱮ, ᱫᱤᱢᱤ ᱥᱟᱦᱟᱯᱮ, ᱥᱟᱦᱟᱯᱮ᱾ ᱤᱨᱤᱞᱤᱧ ᱠᱩᱲᱤ ᱠᱟᱴᱟᱭ ᱯᱚᱴᱚᱡ ᱠᱮᱫᱮ ᱜᱚᱭ᱾ ᱤᱨᱤᱞᱤᱧ ᱠᱩᱲᱤ ᱠᱟᱴᱟᱭ ᱯᱚᱴᱚᱡ ᱠᱮᱫᱮ᱾ ᱞᱮᱴᱚ ᱦᱚᱸ ᱵᱟᱞᱮ ᱡᱚᱢ ᱞᱮᱫᱮ, ᱦᱟᱺᱰᱤ ᱦᱚᱸ ᱵᱟᱞᱮ ᱧᱩ ᱞᱮᱫᱮ, ᱦᱟᱺᱰᱤ ᱦᱚᱸ ᱵᱟᱞᱮ ᱧᱩ ᱞᱮᱫ᱾ ᱟᱹᱣᱟᱹ ᱯᱟᱯᱟ ᱛᱮᱞᱮ ᱫᱩᱨᱟᱹ ᱵᱷᱟᱨᱮᱱ ᱜᱚᱭ, ᱟᱹᱣᱟᱹ ᱯᱟᱯᱟ ᱛᱮᱞᱮ ᱫᱩᱨᱟᱹ ᱵᱷᱟᱨᱮᱱ᱾ ᱥᱟᱭ ᱥᱟᱭ ᱚᱡᱷᱟ ᱢᱟᱹᱛᱤ ᱜᱮ, ᱥᱟᱭ ᱥᱟᱭ ᱠᱷᱟᱹᱲᱤ ᱢᱟᱹᱴᱤ ᱜᱮ, ᱥᱟᱭ ᱥᱟᱭ ᱠᱷᱟᱹᱲᱤ ᱢᱟᱹᱴᱤ᱾ ᱪᱟᱹᱯᱩ ᱪᱟᱹᱯᱩ ᱛᱮ ᱡᱤᱵᱚᱱ ᱪᱟᱞᱟᱣᱮᱱ ᱛᱟᱭ ᱜᱚᱭ᱾ ᱪᱟᱹᱯᱩ ᱪᱟᱹᱯᱩ ᱛᱮ ᱡᱤᱵᱚᱱ ᱪᱟᱞᱟᱣᱮᱱ ᱛᱟᱭ᱾ ᱛᱚᱵᱮ ᱡᱚᱛᱚ ᱠᱚᱜᱮ ᱡᱚᱦᱟᱨ᱾ ᱯᱟᱞᱮ ᱟᱹᱰᱤ ᱜᱷᱟᱹᱲᱤᱡ ᱤᱧ ᱥᱮᱨᱮᱧ ᱠᱮᱫ, ᱟᱹᱲᱤᱥ ᱮᱱᱟ ᱯᱮ ᱯᱟᱞᱮ ᱛᱚ ᱟᱸᱡᱚᱢ ᱟᱸᱡᱚᱢ ᱛᱮ᱾ ᱛᱚᱵᱮ ᱱᱤᱱᱟᱹᱜ ᱛᱟᱦᱮᱱ ᱠᱟᱱᱟ, ᱮᱡ ᱟᱱᱛᱷᱨᱳᱯᱳᱞᱚᱡᱤᱥᱴ ᱱᱤᱱᱟᱹᱜ ᱞᱤᱧ ᱢᱮᱱᱟ, ᱡᱚᱛᱚ ᱦᱚᱲ ᱠᱚ ᱞᱟᱹᱭᱮᱜᱼᱟ, ᱡᱟᱦᱟᱸ ᱜᱮ ᱱᱟᱦᱟᱜ, ᱪᱮᱫ ᱤᱧ ᱢᱮᱱᱟ, ᱫᱤᱥᱚᱢ ᱡᱟᱠᱟᱛ ᱦᱚᱲ, ᱢᱟᱱᱮ ᱣᱟᱨᱞᱰ ᱨᱮ ᱡᱟᱦᱟᱸ ᱛᱤᱱᱟᱹᱜ ᱢᱮᱱᱟᱜ ᱠᱚᱣᱟ, ᱡᱮ ᱟᱵᱚᱣᱟᱜ ᱱᱟᱜᱟᱢ ᱫᱚ ᱟᱹᱰᱤ ᱵᱟᱝ ᱥᱮᱬᱟᱦᱟ᱾ ᱟᱫᱚ ᱛᱚᱵᱮ ᱡᱟᱦᱟᱸ ᱜᱮ ᱱᱤᱛᱚᱜ ᱥᱮᱨᱮᱧ ᱠᱚ ᱢᱮᱱᱟᱜᱼᱟ, ᱱᱤᱛᱚᱜᱟᱜ ᱯᱤᱲᱦᱤ ᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱡᱟᱦᱟᱸ ᱛᱤᱱᱟᱹᱜ ᱥᱮᱨᱮᱧ ᱠᱚ ᱵᱟᱲᱟᱭᱟ, ᱚᱱᱟ ᱟᱵᱚᱣᱟᱜ ᱠᱟᱹᱢᱤ ᱨᱤᱥᱟᱨᱪᱟᱨᱟᱜ ᱟᱨ ᱵᱟᱠᱷᱟᱱ ᱟᱵᱚᱣᱟᱜ ᱠᱟᱹᱢᱤ ᱡᱟᱦᱟᱸ ᱜᱮ ᱚᱞ ᱯᱟᱲᱦᱟᱣ ᱟᱠᱟᱱᱟ ᱵᱚ, ᱟᱵᱚᱣᱟᱜ ᱠᱟᱹᱢᱤ ᱦᱩᱭᱩᱜ ᱠᱟᱱᱟ ᱚᱱᱟ ᱠᱚᱵᱚ ᱠᱟᱞᱮᱠᱥᱚᱱ ᱛᱮ ᱚᱱᱟ ᱵᱚ ᱛᱚᱨᱡᱚᱢᱟᱭᱟ, ᱚᱱᱟ ᱠᱚ ᱨᱤᱥᱟᱨᱪ ᱠᱟᱛᱮ ᱵᱚ ᱚᱱᱟ ᱨᱮᱱᱟᱜ ᱢᱟᱱᱮ ᱪᱮᱫ ᱠᱟᱱᱟ, ᱚᱱᱟ ᱵᱷᱮᱫ ᱪᱮᱫ ᱠᱟᱱᱟ, ᱥᱤᱜᱱᱤᱯᱷᱤᱠᱮᱱᱥ ᱪᱮᱫ ᱠᱟᱱᱟ, ᱚᱱᱟ ᱠᱚ ᱯᱟᱱᱛᱮ ᱛᱩᱫᱟ᱾ ᱟᱨ ᱡᱚᱛᱚ ᱴᱷᱮᱱ ᱱᱮᱦᱚᱨ ᱛᱟᱦᱮᱸ ᱠᱟᱱᱟ ᱱᱚᱣᱟ ᱵᱚ ᱠᱟᱹᱢᱤᱭᱟ ᱢᱮᱱᱛᱮ᱾ ᱟᱨ ᱵᱤᱥᱛᱤ ᱵᱟᱝ ᱢᱮᱱᱛᱮ ᱱᱚᱰᱮ ᱞᱤᱧ ᱢᱩᱪᱟᱹᱫ᱾ ᱰᱟᱠᱛᱟᱨ, ᱰᱚᱠᱴᱚᱨ ᱥᱟᱣᱱᱟ ᱢᱟᱹᱡᱷᱤ ᱜᱚᱢᱠᱮ, ᱵᱷᱚᱸᱡᱽ ᱫᱤᱥᱚᱢ ᱨᱮᱱᱟᱜ ᱥᱮᱨᱮᱧ ᱟᱬᱛᱤᱭᱟᱫ ᱵᱚᱱᱟ᱾ ᱟᱫᱚ ᱨᱟᱦᱟ ᱫᱚ ᱱᱤᱝᱠᱟᱱ ᱜᱮᱭᱟ, ᱟᱵᱚ ᱞᱮᱠᱟᱜᱮ ᱪᱚᱞᱚᱛ ᱨᱟᱦᱟ ᱠᱟᱱᱟ᱾ ᱢᱤᱫᱴᱤᱡ ᱵᱟᱨᱭᱟ ᱨᱟᱦᱟ ᱦᱟᱱᱛᱮ ᱱᱟᱛᱮᱜ ᱠᱟᱱᱟ᱾ ᱡᱟᱜᱮ ᱢᱚᱴᱟᱢᱩᱴᱤ ᱫᱚᱝ ᱫᱚ ᱟᱵᱚ ᱫᱚ ᱨᱟᱦᱟ ᱠᱚᱫᱚ ᱵᱟᱝ ᱢᱤᱫᱼᱟ, ᱠᱟᱛᱷᱟ ᱠᱚᱫᱚ ᱦᱚᱭᱛᱳ ᱢᱤᱫ ᱜᱮᱭᱟ, ᱨᱟᱦᱟ ᱠᱚᱫᱚ ᱚᱧᱪᱚᱞ ᱵᱷᱮᱫᱮ, ᱵᱤᱵᱷᱤᱱᱱᱚ ᱴᱚᱴᱷᱟ, ᱯᱚᱱᱚᱛ ᱵᱷᱮᱫᱮ ᱟᱵᱚᱣᱟᱜ ᱨᱟᱦᱟ ᱠᱚᱫᱚ ᱢᱤᱫᱴᱮᱱ ᱥᱮᱨᱮᱧ ᱜᱮ, ᱱᱚᱰᱮ ᱫᱚ ᱦᱚᱭᱛᱳ ᱯᱮ ᱛᱟᱲᱟᱢ ᱵᱚᱱ ᱥᱮᱨᱮᱧ ᱮᱫᱟ, ᱚᱠᱟ ᱨᱮᱫᱚ ᱦᱚᱭᱛᱳ ᱵᱟᱨ ᱛᱟᱲᱟᱢ ᱵᱚᱱ ᱥᱮᱨᱮᱧ ᱮᱫᱟ, ᱚᱠᱟ ᱨᱮᱫᱚ ᱵᱚᱱ ᱡᱷᱤᱠᱟᱹ ᱵᱚᱱ ᱥᱮᱨᱮᱧ ᱮᱫᱟ, ᱚᱠᱟ ᱨᱮᱫᱚ ᱵᱩᱰᱷᱤ ᱫᱚᱝ ᱵᱚᱱ ᱥᱮᱨᱮᱧ ᱮᱫᱟ, ᱦᱮᱸ, ᱱᱚᱜᱼᱚ ᱱᱚᱝᱠᱟ, ᱚᱠᱟ ᱨᱮᱫᱚ ᱵᱟᱞᱟᱭᱟ ᱵᱚᱱ ᱥᱮᱨᱮᱧ ᱮᱫᱟ, ᱚᱱᱟ ᱜᱮ ᱦᱚᱭᱛᱳ ᱮᱴᱟᱜ ᱡᱟᱭᱜᱟ ᱨᱮᱫᱚ ᱟᱨ ᱚᱱᱟ ᱫᱚ ᱦᱚᱭᱛᱳ ᱟᱠᱷᱲᱟ ᱨᱮ ᱥᱮᱨᱮᱧᱚᱜ ᱠᱟᱱᱟ, ᱱᱚᱜᱼᱚ ᱱᱚᱝᱠᱟ᱾ ᱦᱮᱸ, ᱵᱤᱵᱷᱤᱱᱱᱚ ᱫᱷᱚᱨᱚᱱᱟᱜ ᱨᱟᱦᱟ ᱢᱮᱱᱟᱜᱼᱟ, ᱡᱮᱢᱚᱱ ᱩᱛᱛᱚᱨ ᱵᱚᱝᱜᱚ ᱨᱮ ᱢᱤᱫ ᱨᱚᱠᱚᱢ ᱨᱟᱦᱟ ᱢᱮᱱᱟᱜᱼᱟ, ᱚᱱᱟ ᱥᱟᱛ ᱡᱟᱯᱟᱜ ᱨᱮ ᱟᱵᱚ ᱜᱮ ᱱᱚᱣᱟ ᱵᱮᱝᱜᱚᱞ ᱨᱮᱦᱚᱸ ᱥᱟᱛ ᱡᱟᱯᱟᱜ ᱨᱮ ᱟᱞᱟᱫᱟ ᱨᱟᱦᱟ ᱢᱤᱫᱴᱟᱝ ᱢᱮᱱᱟᱜᱼᱟ᱾ ᱮᱭ ᱱᱚᱜᱼᱚ ᱱᱚᱣᱟ ᱩᱲᱤᱥᱥᱟ ᱱᱤᱭᱟᱹ ᱡᱟᱯᱟᱜ ᱨᱮ ᱢᱤᱫᱴᱟᱝ ᱨᱟᱦᱟ ᱢᱮᱱᱟᱜᱼᱟ, ᱟᱨ ᱦᱟᱱᱟ ᱫᱷᱟᱨᱮ ᱢᱤᱫᱴᱟᱝ ᱢᱮᱱᱟᱜᱼᱟ, ᱮᱭ ᱡᱷᱟᱲᱠᱷᱚᱸᱰ ᱨᱮᱱᱟᱜ ᱚᱱᱟ ᱯᱩᱨᱵᱚ ᱥᱟᱭᱤᱰ ᱨᱮ ᱢᱤᱫᱴᱟᱝ ᱨᱟᱦᱟ ᱢᱮᱱᱟᱜᱼᱟ᱾ ᱱᱚᱜᱼᱚ ᱱᱚᱝᱠᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱫᱷᱚᱨᱚᱱᱟᱜ ᱨᱟᱦᱟ ᱠᱚ ᱟᱵᱚᱣᱟᱜ ᱢᱮᱱᱟᱜᱼᱟ᱾ ᱢᱟᱱᱮ ᱢᱤᱫᱴᱮᱱ ᱜᱮ ᱨᱟᱦᱟ, ᱦᱚᱭᱛᱳ ᱢᱤᱫᱴᱮᱱ ᱜᱮ ᱨᱚᱲ, ᱦᱮᱸ, ᱦᱚᱭᱛᱳ ᱱᱚᱰᱮ ᱫᱚ ᱟᱵᱚ ᱫᱚ ᱵᱩᱰᱷᱤ ᱫᱚᱝ ᱵᱚᱱ ᱥᱮᱨᱮᱧ ᱮᱫᱟ ᱢᱤᱫᱴᱟᱝ ᱮᱞᱟᱠᱟ ᱨᱮ, ᱚᱱᱟ ᱜᱮ ᱦᱚᱭᱛᱳ ᱧᱮᱞᱚᱜ ᱠᱟᱱᱟ ᱦᱟᱸᱰᱮ ᱫᱚ, ᱦᱮᱸ, ᱵᱟᱨ ᱛᱟᱲᱟᱢ ᱵᱟᱝ ᱠᱟᱛᱮ ᱚᱱᱟ ᱫᱚ ᱦᱚᱭᱛᱳ ᱡᱷᱤᱠᱟᱹ ᱫᱚᱝ ᱠᱚ ᱥᱮᱨᱮᱧ ᱮᱫᱟ, ᱠᱟᱹᱴᱤᱡ ᱨᱟᱦᱟ ᱮᱴᱟᱜ ᱞᱮᱠᱟ᱾ ᱢᱟᱱᱮ ᱱᱚᱜᱼᱚ ᱱᱚᱝᱠᱟ ᱩᱛᱛᱚᱨ ᱵᱚᱝᱜᱚ ᱨᱮᱱᱟᱜ ᱫᱚᱝ, ᱫᱚᱠᱠᱷᱤᱱ ᱵᱚᱝᱜᱚ ᱨᱮᱱᱟᱜ ᱫᱚᱝ ᱢᱤᱫ ᱨᱚᱠᱚᱢ ᱵᱟᱝ ᱨᱟᱦᱟ᱾ ᱟᱫᱚ ᱡᱟᱠ ᱜᱮ, ᱮᱱᱛᱮ ᱠᱟᱛᱷᱟ ᱫᱚ ᱤᱱᱟᱹᱜᱮ, ᱠᱟᱛᱷᱟ ᱫᱚ ᱤᱱᱟᱹᱜᱮ, ᱵᱟᱨ ᱛᱟᱲᱟᱢ ᱦᱩᱭᱩᱜ, ᱯᱮ ᱛᱟᱲᱟᱢ ᱦᱩᱭᱩᱜ, ᱡᱷᱤᱠᱟᱹ ᱦᱩᱭᱩᱜ, ᱟᱨ ᱵᱟᱞᱟᱭᱟ ᱦᱩᱭᱩᱜ, ᱟᱨ ᱡᱟᱦᱟᱱᱟᱜ ᱜᱮ ᱦᱩᱭᱩᱜ, ᱵᱟ ᱟᱠᱷᱲᱟ ᱨᱮ ᱦᱩᱭᱩᱜ, ᱫᱚᱝ ᱫᱚ ᱠᱟᱛᱷᱟ ᱛᱮᱫ ᱫᱚ ᱤᱱᱟᱹᱜᱮ᱾ ᱟᱫᱚ ᱚᱱᱮ ᱡᱮ ᱰᱟᱠᱛᱟᱨ ᱥᱚᱱᱟ ᱜᱚᱢᱠᱮ ᱢᱮᱱ ᱠᱮᱫ ᱛᱟᱵᱚᱱᱟ, ᱡᱮ ᱱᱚᱣᱟ ᱡᱩᱫᱤ ᱵᱚᱱ ᱠᱟᱞᱮᱠᱥᱚᱱᱟ, ᱡᱟᱦᱟᱸᱭ ᱡᱩᱫᱤ ᱱᱚᱣᱟ ᱛᱮᱜᱮ ᱵᱚᱱ ᱨᱤᱥᱟᱨᱪᱟ, ᱦᱮᱸ, ᱦᱚᱭᱛᱳ ᱱᱤᱴ ᱠᱟᱛᱮ ᱦᱚᱭᱛᱳ PhD ᱭᱟᱵᱚᱱ ᱱᱚᱣᱟ ᱛᱮᱜᱮ, ᱱᱚᱣᱟ ᱛᱮᱜᱮ ᱡᱩᱫᱤ ᱵᱚᱱ PhD ᱭᱟ ᱫᱚᱝ ᱟᱛᱮ, ᱠᱤᱝᱵᱟ ᱵᱟᱦᱟ ᱟᱛᱮ, ᱠᱤᱝᱵᱟ ᱦᱚᱭᱛᱳ ᱫᱟᱸᱥᱟᱭ ᱟᱛᱮ, ᱟᱨ ᱡᱚᱛᱷᱮᱥᱴᱚ ᱵᱷᱟᱱᱰᱟᱨ ᱢᱮᱱᱟᱜᱼᱟ᱾ ᱟᱵᱚ ᱟᱹᱰᱤ ᱜᱤᱫᱽᱨᱟᱹ ᱠᱚ PhD ᱫᱟᱲᱮᱭᱟᱜ ᱛᱟᱵᱚᱱᱟ ᱱᱚᱣᱟ ᱠᱚ ᱟᱛᱮ, ᱮᱸᱰᱮᱠᱷᱟᱱ ᱟᱵᱚ ᱦᱚᱸᱵᱚᱱ ᱱᱟᱯᱟᱭᱚᱜᱼᱟ᱾ ᱤᱧ ᱦᱚᱸ ᱩᱱᱤᱭᱟᱜ ᱢᱟᱱᱮ ᱚᱱᱟ ᱟᱨᱚ ᱥᱟᱝ ᱢᱤᱫ ᱢᱚᱛ ᱠᱟᱛᱮ ᱜᱮ ᱰᱷᱮᱨ ᱰᱷᱮᱨ ᱥᱟᱨᱦᱟᱣ, ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ ᱯᱟᱨᱥᱮᱛ ᱯᱟᱦᱴᱟ ᱠᱷᱚᱱ᱾ ᱡᱟᱠᱜᱮ ᱱᱤᱛᱚᱜ ᱫᱚ ᱟᱫᱚ ᱢᱩᱪᱟᱹᱫ, ᱱᱚᱣᱟ ᱥᱟᱛᱟᱢ ᱨᱮᱱᱟᱜ ᱢᱩᱪᱟᱹᱫ ᱜᱟᱞᱚᱪᱤᱭᱟᱹ, ᱢᱟᱨᱮ ᱜᱟᱞᱚᱪᱤᱭᱟᱹ, ᱦᱮᱸ, ᱢᱟᱨᱮ ᱦᱚᱲ ᱠᱟᱱᱟᱭ, ᱮᱵᱚᱝ ᱩᱱᱤ ᱥᱟᱶ ᱫᱚ ᱤᱧᱟᱹᱜ ᱫᱚ ᱥᱟᱹᱜᱟᱹᱭ ᱫᱚ ᱦᱩᱭᱩᱜ ᱠᱟᱱᱟ 1969 ᱥᱟᱞ ᱨᱮ᱾ 1969 ᱥᱟᱞ ᱨᱮ ᱱᱤᱛᱚᱜ ᱜᱟᱞᱚᱪᱤᱭᱟᱹ ᱡᱟᱦᱟᱸᱭ ᱦᱤᱡᱩᱜ ᱛᱟᱵᱚᱱᱟ ᱱᱚᱣᱟ ᱥᱟᱛᱟᱢ ᱟᱛᱮ, ᱩᱱᱤ ᱥᱟᱶ ᱫᱚ ᱩᱯᱨᱩᱢ᱾ ᱩᱱᱤ ᱫᱚ ᱟᱵᱚᱨᱮᱱ ᱜᱩᱨᱩ ᱜᱚᱢᱠᱮ ᱡᱟᱦᱟᱸᱭ ᱯᱚᱱᱰᱤᱛ ᱡᱤ, ᱯᱚᱱᱰᱤᱛ ᱨᱚᱜᱷᱩᱱᱟᱛᱷ ᱢᱩᱨᱢᱩ ᱡᱤ, ᱟᱨ ᱩᱱᱤ ᱨᱮᱱ ᱢᱤᱫᱴᱟᱝ ᱪᱮᱞᱟ ᱦᱚᱸ ᱠᱟᱱᱟᱭ᱾ ᱟᱨ ᱩᱱᱠᱩᱣᱟᱜ ᱵᱮᱯᱟᱨ ᱛᱮ ᱱᱚᱰᱮ ᱠᱷᱚᱱ ᱯᱚᱥᱪᱤᱢ ᱵᱟᱝᱞᱟ ᱩᱱ ᱫᱚ ᱮᱥᱮᱠᱟ ᱱᱮᱜᱼᱮ ᱜᱮ ᱯᱷᱚᱨᱢ ᱠᱟᱱᱟ᱾ ᱟᱫᱚ ᱯᱷᱚᱨᱢ ᱛᱮ ᱢᱤᱫᱴᱟᱝ ᱰᱤ ᱟᱭ ᱴᱷᱮᱱ ᱵᱟᱸᱠᱩᱲᱟ ᱡᱮᱞᱟ ᱨᱮ ᱩᱱ ᱥᱚᱢᱚᱭ ᱢᱤᱫᱴᱟᱝ ᱰᱮᱯᱩᱴᱮᱥᱚᱱ ᱛᱟᱦᱮᱸ ᱠᱟᱱᱟ ᱰᱤ ᱟᱭ ᱨᱮ, ᱚᱱᱟ ᱪᱤᱠᱤ ᱴᱤᱠᱤ ᱟᱛᱮ ᱵᱟ ᱥᱟᱱᱛᱟᱲᱤ ᱯᱟᱹᱨᱥᱤ ᱴᱟᱹᱨᱥᱤ ᱟᱛᱮ᱾ ᱛᱚ ᱚᱱᱟ ᱨᱮᱫᱚ ᱱᱚᱵᱤᱱ ᱵᱟᱵᱩ ᱪᱟᱞᱟᱣ ᱞᱮᱱᱟ ᱟᱨ ᱤᱧ ᱦᱚᱸ, ᱦᱮᱸ, ᱡᱚᱱᱰᱨᱟ, ᱦᱮᱸ, ᱨᱟᱯᱟᱜ ᱠᱟᱛᱮ ᱤᱧ ᱫᱩᱠᱟᱹᱨ, ᱵᱷᱟᱫᱚᱨ ᱵᱚᱸᱜᱟ ᱛᱟᱦᱮᱸ ᱠᱟᱱᱟ᱾ ᱟᱫᱚ ᱩᱱᱤ ᱫᱚ ᱩᱱ ᱠᱷᱚᱱᱟᱜ ᱛᱟᱹᱞᱤᱧ ᱩᱯᱨᱩᱢ, ᱚᱱᱟ ᱰᱤ ᱟᱭ ᱰᱮᱯᱩᱴᱮᱥᱚᱱ 1969 ᱨᱮ ᱵᱟᱸᱠᱩᱲᱟ ᱡᱮᱞᱟ ᱮᱥᱮᱠᱟ ᱯᱟᱦᱴᱟ ᱠᱷᱚᱱᱟᱜ ᱚᱱᱟ ᱫᱚᱦᱚ ᱛᱟᱦᱮᱸ᱾ ᱡᱟᱠ ᱜᱮ, ᱛᱚ ᱱᱤᱛᱚᱜ ᱫᱚ ᱩᱱᱤ ᱫᱟᱢᱟᱱ ᱟᱱᱤᱡ ᱜᱚᱢᱠᱮ, ᱦᱮᱸ, ᱡᱟᱦᱟᱸᱭ ᱫᱚ ᱟᱹᱰᱤ ᱡᱟᱭᱜᱟ ᱨᱮ ᱫᱟᱬᱟ ᱟᱠᱟᱫᱟᱭ, ᱟᱹᱰᱤ ᱠᱤᱪᱷᱩ ᱧᱮᱞ ᱟᱠᱟᱫᱟᱭ, ᱵᱩᱡᱽ ᱟᱠᱟᱫᱟᱭ, ᱦᱮᱸ, ᱡᱟᱦᱟᱸ ᱫᱚ ᱤᱧ ᱯᱟᱦᱴᱟ ᱠᱷᱚᱱᱟᱜ ᱵᱟᱝ ᱥᱚᱢᱵᱷᱚᱵ ᱠᱟᱱᱟ, ᱤᱧ ᱫᱚ ᱠᱟᱹᱴᱤᱡ ᱨᱩᱣᱟᱹ ᱟᱡᱟᱨ ᱛᱮ ᱠᱟᱹᱴᱤᱡ ᱦᱚᱭᱛᱳ ᱦᱚᱲᱢᱚ ᱵᱟᱹᱲᱤᱡ ᱦᱚᱛᱮᱡ ᱛᱮ ᱵᱟᱹᱧ ᱫᱟᱲᱮ ᱠᱟᱣᱫᱟ, ᱦᱮᱸ, ᱵᱟᱝᱠᱷᱟᱱ ᱫᱚ ᱤᱧ ᱫᱚ ᱩᱱ ᱠᱷᱚᱱᱟᱜ ᱜᱮ ᱢᱤᱫᱴᱟᱝ ᱵᱮᱯᱟᱨ ᱥᱮᱯᱟᱨ ᱫᱚ ᱛᱟᱦᱮᱸ ᱠᱟᱱ ᱛᱤᱧ ᱜᱮᱭᱟ᱾ ᱡᱟᱠ ᱜᱮ, ᱛᱚ ᱟᱫᱚ ᱱᱤᱛᱚᱜ ᱫᱚ ᱩᱱᱤᱭᱟᱜ ᱢᱚᱪᱟ ᱠᱷᱚᱱᱟᱜ ᱵᱚᱱ ᱟᱸᱡᱚᱢᱟ, ᱨᱟᱦᱟ ᱛᱮ, ᱨᱚᱲ ᱛᱮ, ᱦᱮᱸ, ᱛᱩᱞᱟᱹ ᱡᱚᱠᱷᱟ ᱠᱟᱛᱮ, ᱦᱮᱸ, ᱠᱟᱹᱴᱤᱡ ᱮ ᱞᱟᱹᱭ ᱟᱵᱚᱱᱟ᱾ ᱦᱮᱸ, ᱢᱟ ᱮᱱᱠᱷᱟᱱ, ᱦᱮᱸ, ᱜᱟᱹᱠᱷᱩᱲᱤᱭᱟᱹ ᱜᱚᱢᱠᱮ ᱱᱚᱵᱤᱱ ᱢᱮᱥᱨᱟ, ᱟᱢᱟᱜ ᱥᱟᱛᱟᱢ ᱟᱛᱮ ᱛᱮᱦᱮᱧᱟᱜ ᱱᱤᱛᱚᱜᱟᱜ ᱡᱟᱦᱟᱸ ᱥᱟᱛᱟᱢ ᱫᱚᱝ ᱥᱮᱨᱮᱧ, ᱦᱮᱸ, ᱚᱱᱟ ᱨᱮᱱᱟᱜ ᱥᱟᱶᱦᱮᱫ ᱜᱩᱱ ᱛᱤᱱᱟᱹᱜ ᱟᱱᱟᱜ, ᱚᱱᱟ ᱯᱩᱥᱴᱟᱹ ᱯᱩᱥᱴᱤ ᱠᱟᱹᱴᱤᱡ ᱮᱢ ᱞᱟᱹᱭ ᱯᱟᱥᱱᱟᱣ ᱛᱟᱵᱚᱱᱟ, ᱫᱩᱞᱟᱹᱲ ᱯᱟᱥᱱᱟᱣ ᱛᱟᱵᱚᱱᱟ᱾ ᱦᱮᱸ, ᱫᱮᱞᱟᱝ ᱦᱤᱡᱩᱜ ᱛᱟᱵᱚᱱ ᱢᱮ᱾ ᱛᱮᱦᱮᱧ ᱱᱚᱣᱟ ᱥᱟᱶᱦᱮᱫ ᱦᱮᱲᱢᱮᱞ ᱨᱮ ᱢᱟᱱᱚᱛᱟᱱ ᱠᱚ ᱥᱟᱱᱟᱢ ᱠᱚᱜᱮ ᱤᱧᱟᱹᱜ ᱡᱚᱦᱟᱨ᱾ ᱱᱚᱰᱮ ᱫᱤᱞᱞᱤ ᱥᱟᱦᱤᱛᱛᱚ ᱮᱠᱟᱰᱮᱢᱤ ᱨᱮᱱ ᱠᱚᱱᱵᱷᱮᱱᱟᱨ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ ᱡᱚᱦᱟᱨ᱾ ᱢᱟᱨᱮᱱ ᱡᱟᱦᱟᱸᱭ ᱠᱚᱱᱵᱷᱮᱱᱟᱨ, ᱩᱱᱤ ᱦᱚᱸ ᱢᱟᱱᱚᱛᱟᱱ ᱡᱳᱜᱮᱱᱫᱨᱚ ᱵᱮᱥᱨᱟ, ᱱᱚᱰᱮ ᱫᱚ ᱡᱚᱦᱟᱨ ᱜᱮ᱾ ᱟᱨ ᱱᱚᱰᱮ ᱥᱮᱴᱮᱨ ᱟᱠᱟᱱ ᱢᱟᱱᱚᱛᱟᱱ ᱱᱚᱰᱮ ᱚᱱᱚᱞᱤᱭᱟᱹ, ᱠᱷᱮᱞᱳᱰᱤᱭᱟᱹ, ᱠᱷᱮᱞᱳᱰ ᱠᱟᱛᱮ ᱩᱫᱩᱜ ᱟᱠᱟᱫ, ᱠᱷᱮᱞᱳᱰ ᱚᱞ ᱟᱠᱟᱫ, ᱯᱚᱫᱽᱢᱚᱥᱨᱤ ᱥᱤᱨᱯᱟᱹ ᱧᱟᱢ ᱟᱠᱟᱫ ᱢᱟᱱᱚᱛᱟᱱ ᱠᱷᱮᱨᱣᱟᱞ ᱥᱚᱨᱮᱱ ᱟᱨ ᱱᱚᱰᱮ ᱟᱨᱚ ᱜᱟᱭᱟᱱᱤᱭᱟᱹ ᱱᱤᱛ ᱡᱟᱦᱟᱸ ᱥᱚᱵᱷᱟᱭ ᱪᱟᱞᱟᱣᱮᱫ ᱛᱟᱵᱚᱱᱟ ᱢᱟᱱᱚᱛᱟᱱ ᱪᱳᱣᱫᱷᱩᱨᱤ ᱦᱟᱸᱥᱫᱟ, ᱟᱨᱦᱚᱸ ᱱᱚᱰᱮ ᱢᱮᱱᱟᱜ ᱟᱠᱟᱫ ᱠᱚᱜᱮᱭᱟ ᱱᱚᱣᱟ ᱟᱵᱚ ᱠᱚᱞᱮᱡᱽ ᱨᱮ, ᱤᱭᱩᱱᱤᱵᱷᱟᱨᱥᱤᱴᱤ ᱨᱮ ᱯᱨᱟᱭ ᱢᱟᱱᱚᱛᱟᱱ ᱯᱨᱚᱯᱷᱮᱥᱟᱨ ᱠᱚ, ᱞᱮᱠᱪᱟᱨᱟᱨ ᱠᱚ, ᱟᱨ ᱡᱟᱦᱟᱸ ᱚᱱᱚᱞᱤᱭᱟᱹ ᱟᱨ ᱟᱸᱡᱚᱢᱤᱭᱟᱹ ᱥᱟᱱᱟᱢ ᱠᱚᱜᱮ ᱤᱧᱟᱹᱜ ᱡᱚᱦᱟᱨ ᱟᱨ ᱦᱩᱰᱤᱧ ᱠᱚᱫᱚ ᱫᱩᱞᱟᱹᱲ᱾ ᱱᱚᱣᱟ ᱥᱟᱱᱛᱟᱲᱤ ᱮᱱᱮᱡ ᱟᱨ ᱥᱮᱨᱮᱧ ᱢᱩᱫᱽᱨᱮ ᱡᱟᱦᱟᱸ ᱠᱚ ᱮᱱᱮᱡ ᱥᱮᱨᱮᱧ ᱢᱮᱱᱟᱜᱼᱟ, ᱟᱹᱰᱤ ᱥᱮᱫᱟᱭ ᱡᱩᱜᱽ ᱠᱷᱚᱱ ᱪᱚ, ᱚᱱᱟ ᱫᱚ ᱟᱵᱚ ᱱᱤᱛ ᱦᱚᱸ ᱱᱤᱯᱷᱩᱴ ᱥᱟᱺᱦᱤᱡ ᱛᱮ ᱚᱦᱚᱵᱚᱱ ᱢᱮᱱ ᱫᱟᱲᱮ ᱠᱮᱭᱟ᱾ ᱛᱚᱵᱮ ᱡᱟᱦᱟᱸᱭ ᱠᱚ ᱨᱤᱥᱟᱨᱪᱟ, ᱚᱱᱟ ᱞᱮᱠᱟᱛᱮ ᱵᱟᱰᱟᱭᱚᱜᱼᱟ ᱡᱮ ᱵᱟᱝᱢᱟ ᱥᱟᱱᱛᱟᱲᱤ ᱮᱱᱮᱡ ᱟᱨ ᱥᱮᱨᱮᱧ ᱨᱮᱱᱟᱜ ᱡᱟᱦᱟᱸ ᱧᱩᱛᱩᱢ ᱠᱚ ᱢᱮᱱᱟᱜᱼᱟ, ᱚᱱᱟ ᱫᱚ 72 ᱞᱮᱠᱟᱱᱟᱜ ᱛᱟᱹᱞᱤᱠᱟ ᱠᱟᱛᱮ ᱢᱮᱱᱟᱜᱼᱟ᱾ ᱚᱱᱟ ᱠᱷᱚᱵᱚᱨ ᱫᱚ ᱟᱸᱡᱚᱢᱚᱜᱼᱟ ᱡᱮ ᱚᱥᱞᱳ ᱤᱭᱩᱱᱤᱵᱷᱟᱨᱥᱤᱴᱤ ᱩᱱᱟᱹᱜ ᱜᱟᱱ ᱥᱮᱨᱮᱧ, ᱮᱱᱮᱡ ᱥᱮᱨᱮᱧ ᱨᱮᱱᱟᱜ ᱧᱩᱛᱩᱢ ᱠᱚ ᱢᱩᱫᱽᱨᱮ ᱛᱮᱦᱮᱧ ᱱᱚᱣᱟ ᱫᱚᱝ ᱥᱮᱨᱮᱧ ᱫᱚ ᱢᱤᱫᱴᱟᱝ ᱦᱤᱸᱥ ᱠᱟᱱᱟ, ᱱᱚᱣᱟ ᱢᱤᱫᱴᱟᱝ ᱦᱟᱹᱴᱤᱧ ᱠᱟᱱᱟ᱾ ᱟᱨ ᱱᱚᱜᱼᱚ ᱱᱚᱣᱟ ᱮᱱᱮᱡ ᱥᱮᱨᱮᱧ ᱵᱷᱤᱛᱨᱤ ᱨᱮᱦᱚᱸ ᱩᱱᱟᱹᱜ ᱛᱟᱦᱮᱱ ᱨᱮᱦᱚᱸ, ᱮᱱᱦᱚᱸ ᱡᱮ ᱟᱨᱦᱚᱸ ᱡᱟᱦᱟᱸ ᱫᱚ ᱵᱟᱝ ᱥᱟᱦᱟᱣᱚᱜ ᱞᱮᱠᱟᱱᱟᱜ ᱱᱚᱝᱠᱟᱱᱟᱜ ᱮᱱᱮᱡ, ᱱᱚᱝᱠᱟᱱᱟᱜ ᱥᱮᱨᱮᱧ ᱠᱚ ᱟᱵᱚᱣᱟᱜ ᱢᱮᱫ ᱥᱟᱢᱟᱝ ᱨᱮ ᱧᱮᱞᱚᱜ ᱜᱮᱭᱟ᱾ ᱵᱟᱝᱢᱟ ᱢᱮᱱᱠᱷᱟᱱ ᱟᱵᱚᱣᱟᱜ ᱥᱟᱱᱟᱢ ᱞᱮᱠᱟ ᱮᱱᱮᱡ ᱥᱮᱨᱮᱧ ᱪᱚᱨᱪᱟ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱚᱱᱟᱛᱮ ᱱᱚᱣᱟ ᱢᱟᱲᱟᱝ ᱨᱮ ᱢᱟᱱᱚᱛᱟᱱ ᱠᱷᱮᱨᱣᱟᱞ ᱥᱚᱨᱮᱱ ᱢᱮᱱ ᱠᱟᱫᱟ, ᱥᱟᱶᱦᱮᱫ ᱫᱚ ᱢᱤᱫᱴᱮᱱ ᱱᱟᱹᱭ ᱫᱟᱜ ᱜᱟᱰᱟ ᱫᱟᱜ ᱞᱮᱠᱟ ᱟᱹᱛᱩᱜ ᱜᱮᱭᱟ ᱟᱨ ᱠᱟᱴᱟᱭ ᱫᱷᱟᱥᱟᱣ ᱤᱫᱤ ᱜᱮᱭᱟ᱾ ᱢᱤᱫ ᱠᱟᱴᱟᱭ ᱫᱷᱟᱥᱟᱣᱟ ᱟᱨ ᱢᱤᱫ ᱠᱟᱴᱟᱭ ᱥᱤᱨᱡᱟᱹᱣᱟ᱾ ᱫᱟᱜ ᱫᱚ ᱵᱚᱦᱮᱞ ᱵᱚᱦᱮᱞ᱾ ᱱᱚᱣᱟ ᱜᱮ ᱯᱟᱹᱨᱥᱤ ᱨᱮᱱᱟᱜ ᱥᱮ ᱥᱟᱶᱦᱮᱫ ᱨᱮᱱᱟᱜ ᱡᱤᱣᱮᱫ ᱥᱟᱶᱦᱮᱫ ᱠᱟᱱᱟ᱾ ᱢᱟᱹᱱᱢᱤ ᱡᱤᱣᱮᱫ ᱠᱚ ᱛᱟᱦᱮᱱ ᱠᱷᱟᱱ ᱚᱱᱠᱟ ᱟᱹᱛᱩ ᱟᱠᱟ ᱜᱮ ᱛᱟᱦᱮᱱᱟ᱾ ᱟᱨ ᱚᱱᱟ ᱥᱩᱨ ᱥᱩᱯᱩᱨ ᱨᱮᱱᱟᱜ ᱡᱟᱦᱟᱸ ᱫᱷᱤᱨᱤ ᱪᱟᱹᱴᱟᱹᱱᱤ ᱦᱚᱸ ᱞᱮ ᱫᱟᱲᱮᱭᱟᱜᱼᱟᱭ ᱟᱨ ᱜᱟᱰᱟ ᱦᱚᱸ ᱛᱮᱭᱟᱨ ᱫᱟᱲᱮᱭᱟᱜᱼᱟ ᱟᱨ ᱜᱟᱰᱟ ᱦᱚᱸ ᱨᱚᱦᱚᱲ ᱫᱟᱲᱮᱭᱟᱜᱼᱟ᱾ ᱚᱱᱠᱟᱜᱮ ᱛᱮᱦᱮᱧ ᱱᱚᱣᱟ ᱫᱚᱝ ᱥᱮᱨᱮᱧ ᱨᱮᱱᱟᱜ ᱚᱠᱟ ᱦᱤᱸᱥ, ᱱᱚᱣᱟ ᱪᱮᱛᱟᱱ ᱨᱮ ᱚᱠᱟ ᱟᱞᱳᱪᱚᱱᱟ ᱦᱩᱭᱩᱜ ᱠᱟᱱᱟ, ᱱᱚᱣᱟ ᱫᱚᱝ ᱦᱚᱸ ᱰᱟᱨᱣᱟᱜ ᱞᱮᱠᱟᱛᱮ ᱟᱹᱰᱤ ᱞᱮᱠᱟᱱᱟᱜ ᱨᱟᱦᱟ, ᱮᱱᱮᱡ, ᱨᱩ ᱢᱮᱱᱟᱜ ᱟᱠᱟᱫ ᱜᱮᱭᱟ᱾ ᱢᱮᱱᱠᱷᱟᱱ ᱫᱚᱝ ᱠᱟᱛᱷᱟ ᱛᱮ ᱚᱠᱟ ᱠᱷᱚᱱ ᱦᱮᱡ ᱮᱱᱟ, ᱱᱚᱣᱟ ᱫᱚ ᱠᱷᱚᱸᱫᱽᱨᱚᱸᱫᱽ ᱨᱮᱱᱟᱜ ᱵᱤᱥᱚᱭ ᱠᱟᱱᱟ᱾ ᱟᱫᱚᱢ ᱟᱫᱚᱢ ᱦᱚᱲ ᱠᱚ ᱢᱮᱱᱟ, ᱚᱱᱟ ᱫᱚᱱ ᱫᱚᱱ ᱛᱮᱜᱮ ᱫᱚᱝ ᱮᱱᱟ᱾ ᱟᱨ ᱫᱚᱝ ᱥᱮᱨᱮᱧ, ᱟᱫᱚ ᱵᱟᱯᱞᱟ ᱨᱮ ᱚᱱᱟ ᱫᱚᱝ ᱠᱚ ᱥᱮᱨᱮᱧᱟ, ᱵᱷᱟᱸᱰᱟᱱ ᱨᱮᱦᱚᱸ ᱫᱚᱝ ᱠᱚ ᱥᱮᱨᱮᱧᱟ, ᱟᱨ ᱪᱷᱟᱹᱴᱭᱟᱹᱨ ᱨᱮᱦᱚᱸ ᱫᱚᱝ ᱠᱚ ᱥᱮᱨᱮᱧ ᱜᱮᱭᱟ ᱠᱚ᱾ ᱱᱩᱱᱟᱹᱜ ᱦᱤᱸᱥ ᱛᱮ ᱱᱚᱣᱟ ᱯᱚᱨᱤᱵᱮᱥᱚᱱᱚᱜᱼᱟ, ᱱᱚᱣᱟ ᱟᱹᱲᱛᱤᱜᱼᱟ᱾ ᱟᱫᱚ ᱡᱟᱜᱮ ᱚᱱᱟ ᱫᱚᱝ ᱨᱮᱱᱟᱜ ᱩᱛᱯᱚᱛᱛᱤ ᱫᱚ ᱡᱟᱦᱟᱸᱭ ᱟᱨᱚ ᱠᱚ ᱨᱤᱥᱟᱨᱪ ᱛᱟᱵᱚᱱᱟ, ᱩᱱᱠᱩ ᱚᱱᱟ ᱫᱚ ᱟᱨᱦᱚᱸ ᱚᱱᱠᱟᱱ ᱨᱩᱥᱤᱠᱟ ᱜᱟᱭᱱᱟᱦᱟᱨ ᱯᱟᱹᱨᱤᱠᱷᱤᱭᱟᱹ ᱦᱚᱲ ᱴᱷᱮᱱ ᱠᱷᱚᱱ ᱚᱱᱟ ᱫᱚᱠᱚ ᱯᱟᱸᱡᱟ ᱧᱟᱢ ᱛᱟᱵᱚᱱᱟ᱾ ᱥᱟᱱᱛᱟᱲ ᱠᱚᱫᱚ ᱛᱤᱥ ᱥᱮᱫᱟᱭ ᱡᱩᱜᱽ ᱠᱷᱚᱱ ᱪᱚᱝ ᱢᱮᱫ ᱛᱮ ᱧᱮᱞ ᱠᱟᱛᱮ, ᱞᱩᱛᱩᱨ ᱛᱮ ᱟᱸᱡᱚᱢ ᱠᱟᱛᱮ ᱟᱨ ᱠᱟᱹᱢᱤ ᱠᱟᱛᱮ ᱡᱤᱭᱚᱱ ᱠᱚ ᱠᱷᱟᱸᱰᱟᱣ ᱟᱹᱜᱩ ᱟᱠᱟᱫᱟ᱾ ᱚᱱᱟ ᱨᱮᱱᱟᱜ ᱡᱤᱭᱚᱱ ᱫᱷᱟᱨᱟ ᱥᱮ ᱡᱤᱭᱚᱱᱢᱩᱠᱷᱤ, ᱡᱤᱵᱚᱱᱢᱩᱠᱷᱤ ᱟᱭᱢᱟ ᱥᱮ ᱟᱹᱛᱷᱟᱹᱱ ᱥᱮᱨᱮᱧ ᱠᱚ ᱜᱟᱜ ᱜᱟᱵᱟᱱ ᱟᱠᱟᱫᱟ᱾ ᱡᱟᱦᱟᱸ ᱫᱚ ᱞᱟᱹᱭ ᱞᱮᱠᱷᱟᱱ ᱛᱚᱛᱷᱟ ᱠᱚᱛᱷᱤᱛᱚ ᱚᱞᱚᱜ ᱵᱟᱝ ᱵᱟᱰᱟᱭ ᱦᱚᱲᱟᱜ ᱢᱚᱪᱟ ᱠᱷᱚᱱ, ᱢᱚᱱ ᱠᱷᱚᱱ ᱟᱭᱢᱟ ᱥᱮᱨᱮᱧ ᱚᱱᱠᱟ ᱥᱤᱨᱡᱟᱹᱣ ᱟᱠᱟᱱᱟ᱾ ᱟᱨ ᱱᱤᱛᱟᱜ ᱫᱤᱱ ᱨᱮ ᱚᱞᱚᱜ ᱯᱟᱲᱦᱟᱣ ᱥᱮᱬᱟ ᱠᱟᱛᱮ ᱨᱮᱦᱚᱸ ᱩᱱᱟᱹᱜ ᱜᱟᱱ ᱥᱮᱨᱮᱧ ᱵᱟᱝ ᱥᱤᱨᱡᱟᱹᱣ ᱜᱟᱱᱚᱜ ᱠᱟᱱᱟ᱾ ᱟᱨ ᱚᱱᱟᱜᱮ ᱢᱚᱪᱟ ᱢᱚᱪᱟᱛᱮ ᱯᱤᱲᱦᱤ ᱵᱤᱫᱟᱹᱞ ᱯᱤᱲᱦᱤ ᱩᱪᱟᱹᱲ ᱟᱹᱜᱩ ᱟᱠᱟᱱᱟ᱾ ᱥᱟᱱᱛᱟᱲ ᱥᱮᱨᱮᱧ ᱠᱚᱫᱚ ᱟᱭᱢᱟ ᱞᱮᱠᱟᱱᱟᱜ ᱢᱩᱫᱽᱨᱮ ᱫᱚᱝ ᱥᱮᱨᱮᱧ ᱦᱚᱸ ᱢᱤᱫ ᱞᱮᱠᱟ ᱦᱟᱹᱴᱤᱧ ᱠᱟᱱᱟ᱾ ᱚᱱᱟ ᱥᱮᱨᱮᱧ ᱨᱮ, ᱥᱟᱱᱛᱟᱲᱤ ᱥᱮᱨᱮᱧ ᱨᱮ ᱱᱟᱜ ᱚᱠᱟ ᱡᱩᱫᱤ ᱚᱞ ᱞᱮᱠᱟ ᱛᱮᱵᱚᱱ ᱧᱮᱞᱟ, ᱯᱩᱱ ᱞᱟᱭᱤᱱ ᱨᱮᱜᱮ ᱚᱱᱟ ᱥᱮᱨᱮᱧ ᱫᱚ ᱪᱟᱵᱟᱜᱼᱟ᱾ ᱟᱨ ᱚᱱᱟ ᱨᱮᱱᱟᱜ, ᱚᱱᱟ ᱯᱩᱱ ᱞᱟᱭᱤᱱ ᱨᱮᱱᱟᱜ ᱥᱮ ᱯᱩᱱ ᱛᱷᱟᱨ ᱨᱮᱱᱟᱜ ᱥᱮᱨᱮᱧ ᱠᱷᱚᱱ ᱜᱮ ᱢᱤᱫᱴᱟᱝ ᱡᱤᱭᱚᱱ ᱨᱮᱱᱟᱜ ᱠᱟᱛᱷᱟ ᱡᱷᱟᱞᱠᱟᱣ ᱨᱟᱠᱟᱵᱼᱟ, ᱢᱤᱫᱴᱟᱝ ᱡᱩᱜᱽ ᱨᱮᱱᱟᱜ ᱠᱟᱛᱷᱟ ᱡᱷᱟᱞᱠᱟᱣ ᱨᱟᱠᱟᱵᱼᱟ᱾ ᱟᱨ ᱡᱟᱦᱟᱸᱭ ᱜᱟᱭᱟᱱ ᱠᱚ ᱚᱞᱟ, ᱚᱱᱟ ᱢᱤᱫᱴᱟᱝ ᱥᱮᱨᱮᱧ ᱠᱷᱚᱱ ᱜᱮ ᱜᱟᱭᱟᱱ ᱦᱚᱸᱠᱚ ᱚᱞ ᱫᱟᱲᱮᱭᱟᱜᱼᱟ᱾ ᱱᱚᱰᱮ ᱡᱮᱢᱚᱱ ᱡᱩᱨᱤ ᱡᱚᱛᱨᱟ ᱠᱤᱱᱟᱜ ᱢᱚᱱ ᱡᱤᱵᱚᱱ ᱟᱯᱚᱱ ᱠᱟᱛᱮ ᱚᱠᱟ ᱞᱮᱠᱟ ᱪᱷᱤᱞᱠᱟᱹᱜ ᱠᱟᱱ, ᱦᱮᱞᱠᱟᱜ ᱠᱟᱱ ᱟᱨ ᱞᱩᱞᱠᱟᱹᱜ ᱠᱟᱱ, ᱚᱱᱟᱜᱮ ᱱᱚᱣᱟ ᱥᱮᱨᱮᱧ ᱨᱮ ᱡᱷᱟᱞᱠᱟᱣ ᱨᱟᱠᱟᱵ ᱟᱠᱟᱱᱟ᱾ ᱜᱟᱰᱟ ᱫᱟᱨᱮ ᱡᱩᱨᱤ ᱥᱟᱨᱡᱚᱢ ᱫᱟᱨᱮ, ᱱᱟᱥᱮ ᱱᱟᱥᱮ ᱦᱟᱲ ᱛᱮᱜᱮ ᱥᱟᱠᱟᱢ ᱞᱟᱲᱟ, ᱱᱟᱥᱮ ᱱᱟᱥᱮ ᱦᱚᱭ ᱛᱮᱜᱮ ᱥᱟᱠᱟᱢ ᱞᱟᱲᱟ᱾ ᱜᱟᱰᱟ ᱫᱟᱨᱮ ᱡᱩᱨᱤ ᱥᱟᱨᱡᱚᱢ ᱫᱟᱨᱮ, ᱱᱟᱥᱮ ᱱᱟᱥᱮ ᱦᱚᱭ ᱛᱮᱜᱮ ᱥᱟᱠᱟᱢ ᱞᱟᱲᱟ, ᱱᱟᱥᱮ ᱱᱟᱥᱮ ᱦᱚᱭ ᱛᱮᱜᱮ ᱥᱟᱠᱟᱢ ᱞᱟᱲᱟ᱾ ᱚᱱᱟ ᱛᱮᱜᱮ ᱛᱚ ᱡᱩᱨᱤ ᱡᱚᱛᱟ ᱦᱚᱲ ᱫᱚ ᱱᱟᱥᱮ ᱱᱟᱥᱮ ᱨᱚᱲ ᱛᱮᱠᱚ ᱞᱟᱸᱫᱟ ᱡᱚᱝᱟ᱾ ᱚᱱᱟ ᱛᱮᱜᱮ ᱛᱚ ᱡᱩᱨᱤ ᱡᱚᱛᱟ ᱦᱚᱲ ᱫᱚ ᱱᱟᱥᱮ ᱱᱟᱥᱮ ᱨᱚᱲ ᱛᱮᱠᱚ ᱞᱟᱸᱫᱟ ᱡᱚᱝᱟ᱾ ᱱᱟᱥᱮ ᱱᱟᱥᱮ ᱨᱚᱲ ᱛᱮᱠᱚ ᱞᱟᱸᱫᱟ ᱡᱚᱝᱟ᱾ ᱱᱚᱜᱼᱚ ᱱᱚᱣᱟ ᱥᱮᱨᱮᱧ ᱠᱚ ᱢᱤᱫᱴᱮᱱ ᱫᱟᱜ ᱟᱠᱟᱱ ᱢᱤᱫᱴᱮᱱ ᱡᱤᱵᱚᱱ ᱨᱮᱱᱟᱜ ᱠᱟᱛᱷᱟ, ᱟᱹᱰᱤ ᱠᱚᱢ ᱠᱟᱛᱷᱟ ᱛᱮ ᱱᱩᱱ ᱢᱟᱨᱟᱝ ᱠᱟᱛᱷᱟ ᱱᱚᱰᱮ ᱥᱟᱵ ᱨᱟᱠᱟᱵ ᱟᱠᱟᱫᱟ ᱠᱚ ᱟᱵᱚᱨᱮᱱ ᱱᱟᱪᱚᱱᱤᱭᱟᱹ, ᱜᱟᱭᱱᱟᱦᱟᱨ, ᱡᱟᱦᱟᱸ ᱫᱚ ᱞᱟᱹᱭ ᱟᱠᱚ ᱵᱟᱝᱢᱟ ᱚᱞᱚᱜ ᱵᱟᱠᱚ ᱵᱟᱲᱟᱭᱟ, ᱢᱮᱱᱠᱷᱟᱱ ᱢᱚᱱ ᱚᱱᱛᱚᱨ ᱛᱮ ᱚᱠᱟ ᱚᱞᱚᱜ ᱠᱚ ᱵᱟᱰᱟᱭ ᱛᱟᱦᱮᱸ ᱠᱟᱱ, ᱚᱱᱟᱜᱮ ᱱᱤᱛ ᱦᱚᱸ ᱡᱩᱜᱽ ᱠᱮ ᱡᱩᱜᱽ ᱚᱱᱟ ᱡᱤᱭᱟᱹᱣ ᱜᱮ ᱟᱨ ᱡᱤᱣᱮᱫ ᱜᱮ ᱢᱮᱱᱟᱜᱼᱟ, ᱢᱤᱫᱴᱟᱝ ᱡᱟᱹᱛᱤ ᱛᱟᱞᱟᱨᱮ ᱟᱨ ᱫᱷᱟᱹᱨᱛᱤ ᱛᱟᱞᱟᱨᱮ᱾ ᱟᱨᱦᱚᱸ ᱢᱮᱱᱟᱜᱼᱟ ᱚᱱᱠᱟᱜᱮ, ᱱᱚᱣᱟ ᱫᱤᱥᱚᱢ ᱨᱮ ᱦᱚᱲ ᱦᱚᱯᱚᱱ ᱠᱚᱫᱚ ᱠᱟᱹᱢᱤ ᱠᱟᱹᱥᱱᱤ ᱠᱟᱛᱮ ᱫᱩᱠ ᱥᱩᱠ ᱛᱟᱞᱟᱛᱮ ᱡᱤᱭᱚᱱ ᱠᱚ ᱠᱷᱮᱢᱟᱣ ᱟᱠᱟᱫᱟ᱾ ᱚᱠᱟ ᱠᱚᱨᱮ ᱠᱚ ᱛᱟᱦᱮᱸ ᱠᱟᱱᱟ ᱟᱨ ᱪᱮᱫ ᱞᱮᱠᱟ ᱠᱚ ᱛᱟᱦᱮᱸ ᱠᱟᱱᱟ, ᱢᱟᱭᱟ ᱡᱟᱞᱟᱛᱮ ᱛᱚᱞ ᱠᱟᱛᱮ ᱟᱫ ᱟᱠᱟᱱ ᱡᱤᱣᱤ ᱦᱚᱲᱢᱚ ᱢᱟᱭᱟ ᱡᱟᱞᱟᱛᱮ ᱱᱤᱛ ᱦᱚᱸᱠᱚ ᱯᱟᱸᱡᱟᱭᱮᱫᱟ ᱚᱱᱠᱟᱱᱟᱜ᱾ ᱚᱱᱟ ᱫᱚ ᱱᱚᱝᱠᱟ᱾ ᱫᱟᱜ ᱱᱟᱠᱷᱟᱧ ᱵᱟᱹᱜᱤᱭᱟ, ᱥᱚᱵᱚᱜ ᱱᱟᱠᱷᱟ ᱫᱟᱜ ᱞᱩ ᱵᱟᱹᱧ ᱵᱟᱹᱜᱤᱱᱟ, ᱥᱚᱵᱚᱜ ᱱᱟᱠᱷᱟ ᱫᱟᱜ ᱞᱩ ᱵᱟᱹᱧ ᱵᱟᱹᱜᱤᱱᱟ᱾ ᱥᱚᱵᱚᱜ ᱱᱟᱠᱷᱟ ᱜᱷᱟᱴ ᱨᱮ ᱢᱤᱨᱩ ᱢᱮᱱᱟᱭᱟ, ᱥᱤᱧᱮ ᱞᱟᱸᱫᱟᱭᱟ, ᱧᱤᱫᱟᱹᱭ ᱨᱟᱜᱟ᱾ ᱥᱚᱵᱚᱜ ᱱᱟᱠᱷᱟ ᱜᱷᱟᱴ ᱨᱮ ᱢᱤᱨᱩ ᱢᱮᱱᱟᱭᱟ, ᱥᱤᱧᱮ ᱞᱟᱸᱫᱟᱭᱟ, ᱧᱤᱫᱟᱹᱭ ᱨᱟᱜᱟ᱾ ᱥᱤᱧᱮ ᱞᱟᱸᱫᱟᱭᱟ, ᱧᱤᱫᱟᱹᱭ ᱨᱟᱜᱟ᱾ ᱱᱚᱣᱟ ᱢᱤᱫᱴᱟᱝ ᱵᱷᱳᱜᱳᱞᱤᱠ ᱱᱟᱹᱭ ᱜᱟᱰᱟ ᱨᱮᱱᱟᱜ, ᱱᱚᱣᱟ ᱟᱵᱚ ᱫᱤᱥᱚᱢ ᱨᱮᱱᱟᱜ ᱥᱚᱵᱚᱨᱱᱟᱠᱷᱟ ᱜᱟᱰᱟ ᱨᱮᱱᱟᱜ ᱠᱟᱛᱷᱟ᱾ ᱱᱤᱛ ᱦᱚᱸ ᱵᱟᱝᱢᱟ ᱥᱚᱵᱚᱨᱱᱟᱠᱷᱟ ᱚᱱᱟ ᱜᱤᱛᱤᱞ ᱥᱮ ᱵᱟᱹᱞᱤ ᱨᱮ ᱪᱟᱞᱟᱣ ᱞᱮᱠᱷᱟᱱ ᱥᱮ ᱦᱟᱹᱛᱲᱟᱹᱣ ᱞᱮᱠᱷᱟᱱ, ᱦᱟᱹᱨ ᱞᱮᱠᱷᱟᱱ ᱱᱤᱛ ᱦᱚᱸ ᱵᱟᱝᱢᱟ ᱥᱚᱱᱟ ᱧᱟᱢᱚᱜᱼᱟ᱾ ᱢᱮᱱᱠᱷᱟᱱ ᱥᱚᱱᱟ ᱠᱤ ᱡᱷᱩᱲᱤ ᱡᱷᱩᱲᱤ ᱴᱷᱮᱠᱟ ᱴᱷᱮᱠᱟ ᱧᱟᱢᱚᱜᱼᱟ? ᱡᱟᱦᱟᱸᱭ ᱠᱚ ᱦᱟᱹᱨ ᱮᱫᱟ, ᱡᱟᱦᱟᱸᱭ ᱠᱚ ᱛᱩᱢᱟᱹᱞ ᱮᱫᱟ, ᱡᱟᱦᱟᱸᱭ ᱠᱚ ᱪᱟᱞᱟᱣᱮᱫᱟ, ᱡᱟᱦᱟᱸᱭ ᱠᱚ ᱯᱮᱴᱮᱡ ᱮᱫᱟ, ᱩᱱᱠᱩ ᱜᱮ ᱚᱱᱟ ᱫᱚᱠᱚ ᱞᱟᱹᱭ ᱫᱟᱲᱮᱭᱟᱜᱼᱟ᱾ ᱛᱚᱵᱮ ᱱᱤᱥᱪᱚᱭ ᱴᱷᱮᱠᱟ ᱴᱷᱮᱠᱟ ᱫᱚ ᱵᱟᱝ ᱧᱟᱢᱚᱜᱼᱟ᱾ ᱢᱩ ᱨᱮ ᱡᱮᱢᱚᱱ ᱱᱟᱜ ᱪᱷᱟᱹᱵᱤ ᱥᱮ ᱱᱟᱜ ᱪᱷᱚᱱᱟ, ᱞᱩᱛᱩᱨ ᱨᱮ ᱡᱷᱩᱨᱡᱷᱩᱨᱤ ᱠᱚ ᱦᱚᱨᱚᱜ ᱠᱟᱜ ᱢᱤᱫ ᱴᱷᱚᱯ ᱞᱮᱠᱟᱜᱮ ᱡᱟᱹᱱᱤᱡ ᱧᱟᱢᱚᱜᱼᱟ, ᱢᱤᱫ ᱴᱤᱠᱟᱹᱜ ᱞᱮᱠᱟᱜᱮ ᱡᱟᱹᱱᱤᱡ ᱧᱟᱢᱚᱜᱼᱟ᱾ ᱚᱱᱟᱛᱮ ᱚᱱᱟ ᱥᱚᱵᱚᱨᱱᱟᱠᱷᱟ ᱱᱟᱹᱭ ᱜᱟᱰᱟ ᱨᱮ ᱛᱤᱱᱟᱹᱜ ᱦᱚᱲᱟᱜ ᱡᱤᱣᱤ ᱟᱹᱛᱩ ᱠᱟᱛᱮ ᱵᱚᱦᱮᱞ ᱟᱠᱟᱱᱟ, ᱜᱚᱡ ᱜᱩᱨ ᱟᱠᱟᱱᱟ ᱠᱚ, ᱚᱱᱟ ᱥᱚᱥᱱᱚᱜ, ᱚᱱᱟ ᱥᱚᱵᱷᱚᱛᱟ ᱫᱷᱟᱥᱟᱣ ᱟᱠᱟᱱᱟ᱾ ᱟᱠᱚᱨᱮᱱ ᱠᱚᱞᱮ ᱵᱟᱞᱮ ᱦᱚᱸᱠᱚ ᱜᱚᱡ ᱟᱠᱟᱱᱟ᱾ ᱚᱱᱟ ᱦᱚᱛᱮᱡ ᱛᱮᱜᱮ ᱱᱚᱣᱟ ᱥᱮᱨᱮᱧ ᱫᱚ ᱱᱤᱛ ᱦᱚᱸ ᱚᱢᱚᱨ ᱠᱟᱛᱮ ᱚᱱᱟ ᱥᱮᱨᱮᱧ ᱱᱤᱛ ᱦᱚᱸᱠᱚ ᱥᱮᱨᱮᱧ ᱜᱮᱭᱟ᱾ ᱟᱫᱚ ᱢᱟᱱᱣᱟ ᱚᱠᱟ ᱨᱮᱠᱚ ᱡᱟᱱᱟᱢ ᱞᱮᱱᱟ, ᱱᱚᱣᱟ ᱢᱟᱲᱟᱝ ᱨᱮᱦᱚᱸ ᱚᱱᱟ ᱠᱟᱛᱷᱟ ᱫᱚ ᱜᱟᱞᱚᱪᱤᱭᱟᱹ ᱠᱚ ᱤᱧ ᱢᱮᱱ ᱦᱚᱴᱚ ᱟᱠᱟᱫ ᱜᱮᱭᱟ᱾ ᱟᱨ ᱱᱤᱛ ᱚᱠᱟ ᱯᱟᱨᱥᱮᱛ ᱥᱮ ᱥᱚᱵᱷᱟᱯᱚᱛᱤ, ᱩᱱᱤ ᱦᱚᱸ ᱚᱱᱟ ᱠᱟᱛᱷᱟᱭ ᱢᱮᱱ ᱟᱠᱟᱫ ᱜᱮᱭᱟ ᱡᱮ ᱢᱟᱱᱣᱟ ᱚᱠᱟ ᱨᱮᱠᱚ ᱡᱟᱱᱟᱢ ᱞᱮᱱᱟ, ᱚᱠᱟ ᱨᱮᱠᱚ ᱦᱟᱨᱟ ᱞᱮᱱᱟ, ᱚᱠᱟ ᱨᱮᱠᱚ ᱠᱷᱚᱡᱽ ᱛᱚᱞᱟᱥ ᱟᱠᱟᱱᱟ ᱟᱨ ᱚᱠᱟ ᱨᱮᱠᱚ ᱡᱟᱹᱛᱤ ᱯᱟᱹᱨᱤᱥ ᱮᱱᱟ᱾ ᱱᱚᱣᱟ ᱦᱚᱸ ᱚᱱᱟ ᱥᱮᱨᱮᱧ ᱵᱷᱤᱛᱨᱤ ᱨᱮ ᱱᱤᱛ ᱦᱚᱸ ᱚᱱᱟ ᱛᱚᱞ ᱜᱮ ᱢᱮᱱᱟᱜᱼᱟ᱾ ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ, ᱠᱷᱚᱡᱽ ᱠᱷᱟᱢᱟᱱ ᱨᱮᱵᱚᱱ ᱠᱷᱚᱡᱽ ᱞᱮᱱᱟ᱾ ᱦᱟᱨᱛᱟ ᱵᱩᱨᱩ ᱨᱮᱵᱚᱱ ᱦᱟᱨᱟ ᱞᱮᱱᱟ, ᱥᱟᱥᱟᱝ ᱵᱮᱰᱟ ᱨᱮᱵᱚᱱ ᱡᱟᱹᱛᱤ ᱞᱮᱱᱟ᱾ ᱦᱟᱨᱛᱟ ᱵᱩᱨᱩ ᱨᱮᱵᱚᱱ ᱦᱟᱨᱟ ᱞᱮᱱᱟ, ᱥᱟᱥᱟᱝ ᱵᱮᱰᱟ ᱨᱮᱵᱚᱱ ᱡᱟᱹᱛᱤ ᱞᱮᱱᱟ᱾ ᱟᱹᱰᱤ ᱰᱷᱮᱨ ᱛᱮᱫ ᱫᱚ ᱱᱚᱣᱟ ᱥᱮᱨᱮᱧ ᱠᱚᱫᱚ ᱚᱱᱟ ᱵᱟᱯᱞᱟ ᱡᱚᱦᱚᱜ ᱵᱟᱞᱟᱭᱟ ᱠᱚ ᱟᱬᱛᱤ ᱡᱚᱝᱟ᱾ ᱟᱫᱚ ᱚᱱᱟ ᱠᱚᱢ ᱵᱚᱭᱚᱥ ᱨᱮ, ᱠᱚᱢ ᱩᱢᱮᱨᱟᱱ ᱠᱚᱫᱚ ᱱᱚᱣᱟ ᱫᱚ ᱩᱱᱟᱹᱜ ᱨᱟᱹᱥᱠᱟᱹ ᱵᱟᱠᱚ ᱵᱩᱡᱷᱟᱹᱣᱟ, ᱪᱮᱫᱟᱜ ᱥᱮ ᱵᱟᱞᱟᱭᱟ ᱨᱮᱱᱟᱜ ᱨᱟᱦᱟ ᱠᱟᱱᱟ ᱛᱚ᱾ ᱟᱨᱦᱚᱸ ᱠᱚ ᱢᱮᱱᱟ ᱡᱮ ᱫᱚᱝ ᱚᱠᱟᱨᱮ ᱡᱟᱱᱟᱢ ᱞᱮᱱᱟ? ᱟᱫᱚ ᱚᱱᱟ ᱦᱚᱸ ᱥᱮᱨᱮᱧ ᱛᱟᱞᱟᱨᱮ ᱚᱱᱟ ᱦᱤᱦᱤᱲᱤ ᱯᱤᱯᱤᱲᱤ ᱛᱟᱠᱚ ᱢᱮᱱᱟᱜᱼᱟ᱾ ᱱᱚᱰᱮ ᱛᱤᱱ ᱫᱷᱟᱹᱨᱤᱡ ᱪᱟᱞᱟᱣ ᱟᱠᱟᱱᱟ, ᱪᱷᱟᱲᱟᱣ ᱟᱠᱟᱱᱟ ᱥᱮ ᱯᱟᱥᱱᱟᱣ ᱟᱠᱟᱱᱟ, ᱚᱱᱟ ᱱᱚᱣᱟ ᱥᱮᱨᱮᱧ ᱠᱷᱚᱱ ᱵᱟᱰᱟᱭ ᱧᱟᱢᱚᱜᱼᱟ᱾ ᱫᱚᱝ ᱫᱚ ᱦᱤᱦᱤᱲᱤ ᱨᱮ ᱡᱟᱱᱟᱢ ᱞᱮᱱᱟ, ᱫᱚᱝ ᱫᱚ ᱯᱤᱯᱤᱲᱤ ᱨᱮ ᱵᱩᱥᱟᱹᱲ ᱞᱮᱱᱟ, ᱩᱫᱩᱜ ᱩᱫᱩᱜ ᱠᱟᱸᱰᱟᱨᱤ ᱨᱮ᱾ ᱫᱚᱝ ᱫᱚ ᱦᱤᱦᱤᱲᱤ ᱨᱮ ᱡᱟᱱᱟᱢ ᱞᱮᱱᱟ, ᱫᱚᱝ ᱫᱚ ᱯᱤᱯᱤᱲᱤ ᱨᱮ ᱵᱩᱥᱟᱹᱲ ᱞᱮᱱᱟ, ᱩᱫᱩᱜ ᱩᱫᱩᱜ ᱠᱟᱸᱰᱟᱨᱤ ᱨᱮ, ᱩᱫᱩᱜ ᱩᱫᱩᱜ ᱠᱟᱸᱰᱟᱨᱤ ᱨᱮ᱾ ᱱᱚᱣᱟ ᱫᱚ ᱵᱷᱩᱣᱟᱹᱝ ᱦᱤᱦᱤᱲᱤ ᱚᱠᱟᱨᱮ ᱠᱟᱱᱟ? ᱟᱫᱚᱢ ᱠᱚ ᱢᱮᱱᱟ, ᱯᱤᱲ ᱦᱤᱲᱤᱭᱟᱹ ᱜᱮ ᱦᱤᱦᱤᱲᱤ ᱟᱨ ᱯᱤᱲ ᱯᱤᱲᱤᱭᱟᱹ ᱜᱮ ᱯᱤᱯᱤᱲᱤ᱾ ᱯᱤᱲ ᱦᱤᱲᱤᱭᱟᱹ ᱫᱚ ᱩᱥᱩᱞ ᱟᱠᱟᱱ, ᱡᱟᱦᱟᱸ ᱯᱤᱲ ᱦᱤᱲᱤᱭᱟᱹ ᱫᱚ ᱩᱥᱩᱞ, ᱚᱱᱟ ᱜᱮ ᱦᱤᱦᱤᱲᱤ, ᱟᱨ ᱯᱤᱲ ᱯᱤᱲᱤᱭᱟᱹ ᱚᱱᱟ ᱨᱮᱱᱟᱜ ᱯᱟᱫᱚᱫᱮᱥ, ᱚᱱᱟ ᱨᱮᱱᱟᱜ ᱥᱚᱢᱚᱵᱷᱩᱢᱤ, ᱡᱟᱦᱟᱸ ᱱᱚᱜᱼᱚ ᱱᱚᱣᱟ ᱯᱤᱯᱤᱲᱤ ᱠᱚ ᱢᱮᱛᱟᱜᱼᱟ ᱟᱫᱚᱢ ᱦᱚᱲ ᱫᱚ᱾ ᱟᱨ ᱤᱱᱟᱹ ᱠᱟᱛᱮ ᱟᱨᱦᱚᱸ ᱥᱮᱨᱮᱧ ᱛᱮ ᱫᱤᱥᱚᱢ ᱨᱮᱱ ᱦᱚᱲ ᱦᱚᱯᱚᱱ ᱠᱚ ᱠᱟᱞ ᱪᱟᱞᱟᱣ ᱞᱮᱱᱟ ᱟᱨ ᱠᱚ ᱪᱮᱸᱜᱷᱟᱣ ᱩᱛᱟᱹᱨ ᱞᱮᱱᱟ᱾ ᱚᱱᱟ ᱫᱚ ᱯᱚᱱᱰᱤᱛ ᱨᱚᱜᱷᱩᱱᱟᱛᱷ ᱢᱩᱨᱢᱩ ᱚᱞᱟᱜ ᱞᱟᱠᱪᱟᱨ ᱥᱮᱨᱮᱧ ᱨᱮᱱᱟᱜ ᱱᱚᱣᱟ ᱥᱮᱨᱮᱧ ᱨᱮ ᱥᱟᱶᱦᱮᱫ ᱨᱮᱭᱟᱜ ᱦᱟᱢᱟᱞ ᱥᱮ ᱛᱮᱛᱮᱫ ᱛᱮᱫ ᱫᱚ ᱟᱹᱰᱤ ᱜᱟᱹᱦᱤᱨᱟ᱾ ᱡᱮᱞᱮᱠᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱚ᱾ ᱚᱱᱟ ᱨᱮᱱᱟᱜ ᱜᱮ ᱟᱨ ᱢᱤᱫ ᱡᱚᱲ ᱢᱮᱱᱟᱜᱼᱟ, ᱚᱱᱟ ᱫᱚ ᱱᱚᱝᱠᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ ᱟᱢᱜᱮᱢ ᱧᱮᱞᱮᱫ, ᱡᱟᱦᱟᱸᱭ ᱫᱚ ᱵᱟᱭ ᱧᱮᱞᱮᱫ ᱟᱢᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱧᱮᱞᱟ, ᱟᱢᱜᱮ ᱧᱮᱞᱮᱢ᱾ ᱚᱠᱚᱭ ᱦᱚᱸ ᱵᱟᱭ ᱧᱮᱞᱟ, ᱟᱢᱜᱮ ᱧᱮᱞᱮᱢ᱾ ᱚᱠᱚᱭ ᱦᱚᱸ ᱵᱟᱭ ᱧᱮᱞᱟ, ᱟᱢᱜᱮ ᱧᱮᱞᱮᱢ᱾ ᱚᱱᱟ ᱵᱟᱨᱭᱟ ᱥᱮᱨᱮᱧ ᱛᱮ ᱫᱤᱥᱚᱢ ᱨᱮ ᱟᱱᱫᱳᱞᱚᱱ ᱛᱟᱦᱮᱸ ᱠᱟᱱ ᱢᱤᱫ ᱡᱚᱦᱚᱜ᱾ ᱛᱤᱨᱭᱳ ᱛᱮ, ᱵᱟᱱᱟᱢ ᱛᱮ, ᱛᱩᱢᱫᱟᱜ ᱴᱟᱢᱟᱠ ᱛᱮ, ᱠᱩᱞᱦᱤ ᱠᱩᱞᱦᱤ ᱛᱮ, ᱦᱟᱴ ᱨᱮ, ᱯᱟᱛᱟ ᱨᱮ, ᱚᱠᱟ ᱴᱷᱮᱱ ᱫᱚ ᱮᱠᱚᱠ ᱵᱷᱟᱵ ᱛᱮ, ᱚᱠᱟ ᱴᱷᱮᱱ ᱫᱚ ᱡᱚᱲ ᱛᱮ, ᱚᱠᱟ ᱴᱷᱮᱱ ᱫᱚ ᱥᱚᱢᱚᱵᱮᱛᱚ ᱛᱮ ᱱᱚᱣᱟ ᱯᱟᱥᱱᱟᱣ ᱞᱮᱱ ᱛᱟᱦᱮᱸ ᱠᱟᱱ, ᱨᱟᱣᱟᱣ ᱞᱮᱱ ᱛᱟᱦᱮᱸ ᱠᱟᱱ ᱱᱚᱣᱟ ᱥᱮᱨᱮᱧ᱾ ᱚᱱᱟᱛᱮ ᱱᱚᱣᱟ ᱥᱮᱨᱮᱧ ᱦᱚᱸ ᱯᱚᱱᱰᱤᱛ ᱨᱚᱜᱷᱩᱱᱟᱛᱷ ᱢᱩᱨᱢᱩᱣᱟᱜ ᱢᱤᱫᱴᱟᱝ ᱚᱢᱚᱨ ᱥᱟᱶᱦᱮᱫ ᱥᱮ ᱥᱤᱨᱡᱚᱱ ᱨᱮᱱᱟᱜ ᱥᱮᱨᱮᱧ ᱠᱟᱱ ᱛᱟᱭᱟ᱾ ᱱᱚᱣᱟ ᱫᱚ ᱥᱟᱱᱟᱢ ᱦᱚᱲ ᱴᱷᱮᱱ ᱜᱮ ᱡᱚᱲᱟᱣᱟ, ᱥᱮ ᱮᱠᱮᱱ ᱥᱟᱱᱛᱟᱲ ᱥᱩᱢᱩᱝ ᱫᱚ ᱵᱟᱝ᱾ ᱱᱚᱣᱟ ᱵᱷᱟᱨᱚᱛ ᱫᱤᱥᱚᱢ ᱨᱮ ᱥᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱡᱟᱹᱛᱤ ᱯᱟᱹᱨᱥᱤ ᱨᱮᱱ ᱫᱷᱚᱨᱚᱢ ᱨᱮᱱ ᱢᱮᱱᱟᱜ ᱟᱠᱟᱫ ᱠᱚᱣᱟ, ᱥᱟᱱᱟᱢ ᱦᱚᱲ ᱴᱷᱮᱱ ᱜᱮ ᱱᱚᱣᱟ ᱠᱟᱛᱷᱟ ᱨᱮᱱᱟᱜ ᱢᱟᱱᱮ ᱛᱮᱫ ᱫᱚ ᱡᱚᱲᱟᱜᱼᱟ, ᱡᱚᱛᱷᱟᱛ ᱜᱮ᱾ ᱚᱱᱠᱟᱜᱮ ᱟᱨᱦᱚᱸ ᱧᱮᱞᱚᱜᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱵᱤᱫᱩ ᱪᱟᱸᱫᱟᱱ ᱯᱩᱛᱷᱤ ᱨᱮ ᱢᱤᱫᱴᱟᱝ ᱥᱮᱨᱮᱧ, ᱡᱟᱦᱟᱸ ᱫᱚ ᱵᱤᱫᱩ ᱪᱟᱹᱭᱜᱟᱲ ᱛᱮ ᱟᱹᱰᱤ ᱫᱤᱱ ᱟᱹᱣᱨᱤ ᱦᱤᱡᱩᱜᱼᱟᱭ᱾ ᱵᱤᱫᱩ ᱧᱮᱧᱮᱞ ᱞᱟᱹᱜᱤᱫ ᱛᱮ, ᱵᱤᱫᱩ ᱥᱟᱶ ᱨᱚᱯᱚᱲ ᱞᱟᱹᱜᱤᱫ ᱛᱮ, ᱧᱟᱯᱟᱢ ᱞᱟᱹᱜᱤᱫ ᱛᱮ ᱪᱟᱸᱫᱟᱱᱟᱜ ᱡᱤᱣᱤ ᱞᱚᱜ ᱠᱟᱱ ᱛᱟᱭᱟ᱾ ᱩᱱ ᱥᱚᱢᱚᱭ ᱢᱤᱫᱴᱟᱝ ᱥᱮᱨᱮᱧ ᱫᱚ ᱱᱚᱝᱠᱟ᱾ ᱛᱮᱛᱟᱝ ᱡᱟᱞᱟ ᱛᱮ ᱨᱤᱢᱤᱞ ᱧᱮᱞ ᱠᱟᱛᱮ ᱱᱮᱦᱚᱨᱟᱛᱮ, ᱯᱟᱹᱛᱭᱟᱹ ᱫᱤᱱᱟᱹᱢ ᱨᱟᱜᱟ᱾ ᱱᱮᱦᱚᱨᱟ ᱯᱟᱹᱛᱭᱟᱹ ᱫᱤᱱᱟᱹᱢ ᱨᱟᱜᱟ᱾ ᱛᱮᱛᱟᱝ ᱡᱟᱞᱟ ᱛᱮ ᱨᱤᱢᱤᱞ ᱧᱮᱞ ᱠᱟᱛᱮ ᱱᱮᱦᱚᱨᱟ ᱯᱟᱹᱛᱭᱟᱹ ᱫᱤᱱᱟᱹᱢ ᱨᱟᱜᱟ᱾ ᱱᱮᱦᱚᱨᱟ ᱯᱟᱹᱛᱭᱟᱹ ᱫᱤᱱᱟᱹᱢ ᱨᱟᱜᱟ᱾ ᱨᱟᱜᱽ ᱢᱮ ᱱᱟᱹᱲᱤ ᱡᱤᱨᱟᱹ ᱞᱟᱸᱜᱟ ᱫᱷᱟᱹᱨᱤ, ᱮᱱ ᱨᱮᱦᱚᱸ ᱯᱤᱭᱳ ᱵᱟᱪᱮ ᱫᱟᱜᱟ᱾ ᱮᱱ ᱨᱮᱦᱚᱸ ᱯᱤᱭᱳ ᱵᱟᱪᱮ ᱫᱟᱜᱟ᱾ ᱮᱱ ᱨᱮᱦᱚᱸ ᱯᱤᱭᱳ ᱵᱟᱪᱮ ᱫᱟᱜᱟ᱾ ᱟᱨ ᱢᱤᱫᱴᱟᱝ ᱜᱟᱭᱟᱱ, ᱫᱟᱲᱮ ᱜᱮ ᱫᱷᱚᱱ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞᱟᱜ᱾ ᱯᱟᱹᱦᱤᱞ ᱩᱛᱟᱹᱨ ᱫᱚ ᱚᱱᱟ ᱫᱟᱲᱮ ᱜᱮ ᱫᱷᱚᱱ ᱫᱚ ᱵᱟᱨᱭᱟ ᱦᱤᱸᱥ ᱛᱮ, ᱵᱟᱨ ᱯᱟᱨᱴ ᱛᱮ ᱪᱷᱟᱯᱟ ᱟᱠᱟᱱᱟ᱾ ᱚᱱᱟ ᱜᱟᱭᱟᱱ ᱠᱷᱮᱞᱳᱸᱰ ᱨᱮ ᱢᱟᱹᱡᱷᱤ ᱚᱲᱟᱜ ᱨᱮ ᱦᱚᱨᱚ ᱠᱚ ᱵᱟᱸᱫᱮᱭᱮᱫᱟ, ᱩᱱᱨᱮ ᱱᱚᱣᱟ ᱫᱚᱝ ᱥᱮᱨᱮᱧ ᱠᱚ ᱥᱮᱨᱮᱧ ᱟᱠᱟᱫᱟ᱾ ᱢᱟᱹᱡᱷᱤ ᱨᱟᱪᱟᱨᱮ ᱫᱷᱩᱞᱟᱹ ᱪᱮᱛᱟᱱ ᱨᱮ ᱦᱟᱹᱛᱤ ᱞᱩᱛᱩᱨ ᱞᱮᱠᱟᱱ ᱦᱚᱨᱚ ᱵᱟᱸᱫᱮ, ᱵᱟᱸᱫᱮ ᱪᱮᱛᱟᱱ ᱵᱟᱸᱫᱮ ᱫᱚᱲᱚᱢ ᱟᱠᱟᱱ, ᱦᱟᱹᱛᱤ ᱞᱩᱛᱩᱨ ᱞᱮᱠᱟᱱ ᱦᱚᱨᱚ ᱵᱟᱸᱫᱮ, ᱵᱟᱸᱫᱮ ᱪᱮᱛᱟᱱ ᱵᱟᱸᱫᱮ ᱫᱚᱲᱚᱢ ᱟᱠᱟᱱ᱾ ᱪᱩᱴᱩ ᱪᱩᱲᱩ ᱪᱩᱲᱩ ᱜᱩᱰᱩ ᱠᱩᱫᱩ ᱠᱩᱫᱩ ᱠᱤᱥᱟᱹᱬ ᱛᱮᱠᱚ ᱟᱱᱮ ᱫᱷᱟᱱᱮ ᱟᱠᱟᱱ᱾ ᱯᱩᱥᱤ ᱵᱟᱹᱯᱩᱲᱟᱝ ᱮ ᱵᱚᱛᱚᱨ ᱡᱚᱝ ᱠᱟᱱ᱾ ᱠᱤᱥᱟᱹᱬ ᱛᱮᱠᱚ ᱟᱱᱮ ᱫᱷᱟᱱᱮ ᱟᱠᱟᱱ᱾ ᱯᱩᱥᱤ ᱵᱟᱹᱵᱩ ᱨᱟᱝᱮ ᱵᱚᱛᱚᱨ ᱡᱚᱝ ᱠᱟᱱ, ᱯᱩᱥᱤ ᱵᱟᱹᱵᱩ ᱨᱟᱝᱮ ᱵᱚᱛᱚᱨ ᱡᱚᱝ ᱠᱟᱱ᱾ ᱥᱟᱱᱛᱟᱲ ᱯᱟᱹᱨᱥᱤ ᱨᱮ ᱟᱹᱰᱤ ᱫᱟᱜ ᱥᱟᱹᱨᱤᱭᱟᱹ ᱠᱚᱵᱤ ᱥᱟᱹᱫᱷᱩ ᱨᱟᱢᱪᱟᱸᱫᱽ ᱢᱩᱨᱢᱩ, ᱱᱩᱭ ᱦᱚᱸ ᱟᱭᱟᱜ ᱥᱟᱹᱨᱤ ᱫᱷᱚᱨᱚᱢ ᱥᱮᱨᱮᱧ ᱯᱩᱛᱷᱤ ᱨᱮ ᱱᱚᱝᱠᱟᱭ ᱚᱞ ᱟᱠᱟᱫᱟ: ᱥᱚᱦᱚᱫᱮ ᱢᱤᱞᱚᱱᱮ ᱫᱮᱞᱟ ᱦᱳ ᱫᱮᱵᱚᱱ ᱡᱩᱴᱤᱜᱼᱟ, ᱢᱚᱱᱮ ᱛᱮᱵᱚᱱ ᱠᱚᱠᱚᱭᱚᱜ, ᱡᱤᱣᱤ ᱛᱮᱵᱚᱱ ᱛᱤᱯᱤᱭᱟᱹ, ᱵᱚᱭᱦᱟ ᱜᱮᱵᱚᱱ ᱞᱟᱹᱭᱚᱜ᱾ ᱫᱮᱥ ᱨᱮᱱ ᱫᱤᱥᱚᱢ ᱨᱮᱱ ᱟᱹᱫᱤᱵᱟᱹᱥᱤ ᱵᱚᱭᱦᱟ, ᱫᱷᱚᱨᱚᱢ ᱛᱮᱵᱚᱱ ᱫᱟᱯᱟᱞᱚᱜ, ᱠᱤᱨᱭᱟᱹ ᱛᱮᱵᱚᱱ ᱛᱚᱯᱚᱞᱚᱜ, ᱥᱚᱦᱟᱜᱽ ᱛᱮᱵᱚᱱ ᱧᱮᱞᱚᱜ᱾ ᱱᱚᱝᱠᱟ ᱜᱮ ᱟᱨᱦᱚᱸ ᱟᱭᱢᱟ ᱥᱮᱨᱮᱧ ᱜᱮ ᱢᱮᱱᱟᱜ ᱟᱠᱟᱫ ᱜᱮᱭᱟ᱾ ᱟᱵᱚᱨᱮᱱ ᱡᱟᱦᱟᱸ ᱚᱱᱚᱞᱤᱭᱟᱹ, ᱠᱚᱵᱤ ᱠᱚ, ᱥᱟᱦᱤᱛᱭᱤᱠ ᱠᱚ, ᱱᱩᱠᱩ ᱦᱚᱸᱠᱚ ᱥᱤᱨᱡᱚᱱ ᱟᱠᱟᱫᱟ ᱠᱚ᱾ ᱟᱨᱦᱚᱸ ᱱᱚᱝᱠᱟᱱᱟᱜ ᱦᱚᱸ ᱢᱮᱱᱟᱜᱼᱟ ᱥᱮᱨᱮᱧ ᱨᱮ, ᱥᱟᱱᱛᱟᱲᱤ ᱥᱟᱶᱦᱮᱫ ᱦᱚᱸ ᱟᱫᱚᱢ ᱡᱚᱦᱚᱜ ᱫᱚ ᱦᱩᱞ ᱨᱮ ᱥᱤᱨᱡᱟᱹᱣ ᱛᱮ ᱱᱟᱜᱟᱢᱮ ᱡᱟᱹᱨᱤᱭᱟ᱾ ᱫᱤᱥᱚᱢ ᱯᱷᱩᱨᱜᱟᱹᱞ ᱞᱟᱹᱜᱤᱫ ᱛᱮ, ᱢᱟᱹᱱᱢᱤ ᱯᱷᱩᱨᱜᱟᱹᱞ ᱞᱟᱹᱜᱤᱫ, ᱦᱚᱠ ᱟᱹᱭᱫᱟᱹᱨ ᱧᱟᱢ ᱞᱟᱹᱜᱤᱫ ᱡᱩᱢᱤᱫ ᱠᱟᱛᱮ ᱞᱟᱹᱲᱦᱟᱹᱭ ᱛᱟᱞᱟᱛᱮ ᱡᱤᱣᱤ ᱦᱚᱸᱠᱚ ᱟᱞᱟᱭᱟ, ᱡᱤᱣᱤ ᱦᱚᱸᱠᱚ ᱦᱟᱛᱟᱣᱟ᱾ ᱚᱱᱠᱟᱜᱮ ᱱᱚᱣᱟ ᱵᱷᱟᱨᱚᱛ ᱫᱤᱥᱚᱢ ᱨᱮ ᱯᱷᱩᱨᱜᱟᱹᱞᱚᱜ ᱞᱟᱹᱜᱤᱫ ᱦᱟᱡᱟᱨ ᱦᱟᱡᱟᱨ ᱦᱚᱲ ᱡᱤᱣᱤ ᱟᱞᱟᱭ ᱠᱟᱛᱮ ᱢᱳᱨ ᱜᱟᱰᱟ ᱨᱮ ᱢᱟᱭᱟᱢ ᱫᱟᱜ ᱨᱮ ᱟᱹᱛᱩ ᱠᱟᱛᱮ ᱜᱩᱞᱤ ᱵᱟᱹᱨᱩᱫ ᱥᱟᱢᱟᱝ ᱨᱮ ᱤᱝᱨᱮᱡᱽ ᱠᱚ ᱥᱟᱶ ᱛᱩᱯᱩᱜ ᱛᱟᱯᱟᱢ ᱠᱟᱛᱮ ᱨᱟᱡᱟ ᱡᱚᱢᱤᱫᱟᱨ ᱢᱟᱦᱟᱡᱚᱱ ᱠᱚᱣᱟᱜ ᱵᱤᱨᱩᱫᱽ ᱨᱮ ᱜᱚᱯᱚᱡ ᱠᱟᱛᱮ ᱵᱷᱟᱨᱚᱛ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱞᱮᱫᱟ᱾ ᱚᱱᱟ ᱟᱞᱟᱭ ᱨᱮ ᱟᱹᱭᱩᱨᱤᱭᱟᱹ ᱠᱚ ᱜᱚᱡ ᱦᱚᱪᱚᱭᱮᱱᱟ ᱠᱷᱟᱹᱛᱤᱨ ᱫᱤᱥᱚᱢ ᱨᱮᱱ ᱦᱚᱲ ᱚᱠᱟ ᱞᱮᱠᱟ ᱠᱚ ᱦᱟᱞᱮ ᱰᱟᱞᱮᱭᱮᱱᱟ, ᱚᱱᱟ ᱫᱚ ᱰᱟᱢᱟᱰᱳᱞᱮᱱ ᱚᱱᱟᱜᱮ ᱟᱨ ᱢᱤᱫ ᱱᱟᱜᱟᱢᱤᱭᱟᱹ ᱢᱟᱱᱚᱛᱟᱱ ᱫᱷᱤᱨᱮᱱᱫᱨᱚᱱᱟᱛᱷ ᱵᱟᱥᱠᱮ ᱚᱞᱟ ᱥᱟᱱᱛᱟᱲ ᱜᱚᱱᱚᱥᱚᱝᱜᱨᱟᱢᱮᱨ ᱤᱛᱤᱦᱟᱥ ᱯᱚᱛᱚᱵ ᱨᱮ ᱟᱹᱰᱤ ᱡᱚᱛᱷᱟᱛ ᱥᱮᱨᱮᱧ ᱮ ᱥᱟᱵ ᱨᱟᱠᱟᱵ ᱟᱠᱟᱫᱟ᱾ ᱚᱱᱟ ᱫᱚ ᱱᱚᱝᱠᱟ᱾ ᱮ ᱯᱷᱩᱞ ᱫᱮᱞᱟ ᱯᱷᱩᱞ, ᱫᱮᱞ ᱫᱟᱨᱮ ᱨᱮ ᱫᱮᱡᱚᱜ ᱯᱷᱩᱞ, ᱫᱩᱢᱠᱟᱹ ᱡᱮᱞᱟ ᱧᱮᱞ, ᱨᱮᱞ ᱜᱟᱹᱰᱤ ᱨᱮ ᱫᱮᱡᱚᱜ ᱯᱷᱩᱞ, ᱫᱩᱢᱠᱟᱹ ᱡᱮᱞᱟ ᱧᱮᱞ᱾ ᱨᱮᱞ ᱜᱟᱹᱰᱤ ᱨᱮ ᱵᱟᱹᱧ ᱫᱮᱡᱚᱜ, ᱫᱩᱢᱠᱟᱹ ᱡᱮᱞᱟ ᱵᱟᱹᱧ ᱧᱮᱞ, ᱫᱩᱢᱠᱟᱹ ᱡᱮᱞᱟ ᱦᱚᱲ ᱫᱚᱨᱮ ᱦᱟᱨᱮ ᱰᱟᱨᱮ᱾ ᱨᱮᱞ ᱜᱟᱹᱰᱤ ᱨᱮ ᱵᱟᱹᱧ ᱫᱮᱡᱚᱜ, ᱫᱩᱢᱠᱟᱹ ᱡᱮᱞᱟ ᱵᱟᱹᱧ ᱧᱮᱞ, ᱫᱩᱢᱠᱟᱹ ᱡᱮᱞᱟ ᱦᱚᱲ ᱫᱚᱨᱮ ᱦᱟᱨᱮ ᱰᱟᱨᱮ᱾ ᱢᱤᱫᱴᱟᱝ ᱱᱟᱜᱟᱢ ᱥᱤᱨᱡᱟᱹᱣ ᱟᱠᱟᱫᱟ ᱚᱱᱟ ᱥᱮᱨᱮᱧ ᱨᱮ᱾ ᱚᱱᱠᱟᱜᱮ ᱟᱹᱰᱤ ᱱᱟᱢᱰᱟᱠ ᱥᱟᱱᱛᱟᱲᱤ ᱥᱟᱶᱦᱮᱫ ᱛᱩᱞᱟᱹ ᱡᱚᱠᱷᱟᱭ᱾ ᱟᱨ ᱛᱚᱞᱟ ᱡᱚᱠᱷᱮᱡ ᱚᱱᱚᱞᱤᱭᱟᱹ ᱢᱟᱥᱴᱟᱨ ᱢᱚᱦᱟᱥᱚᱭ ᱢᱟᱱᱚᱛᱟᱱ ᱜᱚᱢᱚᱥᱛᱚ ᱯᱨᱚᱥᱟᱫᱽ ᱥᱚᱨᱮᱱ ᱟᱹᱰᱤ ᱱᱟᱯᱟᱭ ᱱᱟᱯᱟᱭ ᱥᱮᱨᱮᱧ ᱜᱟᱜ ᱜᱟᱵᱟᱱ ᱠᱟᱛᱮ ᱩᱪᱷᱟᱹᱱ ᱟᱠᱟᱫᱟ ᱟᱠᱷᱲᱟ ᱛᱷᱩᱛᱤ᱾ ᱥᱮᱨᱮᱧ ᱯᱩᱛᱷᱤ ᱨᱮᱱᱟᱜ ᱢᱤᱫᱴᱟᱝ ᱫᱚᱝ ᱥᱮᱨᱮᱧ ᱨᱮ ᱚᱱᱮ ᱚᱠᱚᱭᱮ ᱢᱮᱱ ᱟᱠᱟᱫ ᱞᱮᱠᱟ, ᱚᱱᱟ ᱫᱚ ᱱᱚᱝᱠᱟ᱾ ᱟᱢᱟᱜ ᱠᱤᱨᱤᱧ ᱢᱩᱫᱟᱹᱢ ᱛᱤᱨᱮ ᱢᱮᱱᱟᱜᱼᱟ ᱦᱚᱨᱚᱜ, ᱟᱢᱤᱧ ᱫᱤᱥᱟᱹ ᱢᱮᱭᱟ ᱢᱮᱫ ᱫᱟᱜ ᱡᱚᱨᱚᱜ, ᱟᱢᱤᱧ ᱫᱤᱥᱟᱹ ᱢᱮᱭᱟ ᱢᱮᱫ ᱫᱟᱜ ᱡᱚᱨᱚᱜ᱾ ᱟᱢᱟᱜ ᱜᱮ ᱞᱤᱞ ᱥᱟᱹᱲᱤ ᱱᱤᱛ ᱦᱚᱸ ᱦᱮᱱᱟᱜᱼᱟ ᱥᱟᱨᱮᱡ, ᱟᱧᱪᱟᱨ ᱛᱮᱧ ᱡᱚᱨᱚ ᱜᱚᱫᱚᱜ ᱡᱤᱣᱤ ᱞᱟᱲᱮᱡ᱾ ᱟᱧᱪᱟᱨ ᱛᱮᱧ ᱡᱚᱨᱚ ᱜᱚᱫᱚᱜ ᱡᱤᱣᱤ ᱞᱟᱲᱮᱡ᱾ ᱱᱚᱝᱠᱟ ᱟᱹᱰᱤ ᱢᱚᱡᱽ ᱢᱚᱡᱽ ᱟᱨ ᱢᱤᱫᱴᱮᱱ ᱥᱮᱨᱮᱧ ᱢᱮᱱᱟᱜᱼᱟ᱾ ᱚᱠᱟ ᱡᱚᱦᱚᱜ ᱟᱵᱚ ᱱᱚᱣᱟ ᱫᱤᱥᱚᱢ ᱨᱮ ᱱᱤᱛ ᱛᱤᱱ ᱢᱟᱨᱟᱝ ᱨᱟᱡᱽ ᱪᱚᱝ, ᱛᱤᱱ ᱢᱟᱨᱟᱝ ᱠᱤᱥᱟᱹᱬ ᱪᱚᱝ, ᱛᱤᱱ ᱢᱟᱨᱟᱝ ᱡᱟᱸᱜᱮᱭᱟᱱ ᱦᱚᱲ ᱪᱚᱝ, ᱢᱟᱞᱟᱠᱟᱨ ᱫᱤᱥᱚᱢ ᱮ ᱞᱤᱞᱟᱹᱢ ᱟᱠᱟᱫᱟ᱾ ᱚᱱᱟ ᱠᱷᱟᱹᱛᱤᱨ ᱛᱮ ᱯᱤᱭᱚᱡᱽ ᱪᱮᱬᱮᱭ ᱢᱮᱛᱟᱭ ᱠᱟᱱᱟ, ᱥᱮᱨᱮ ᱯᱤᱭᱳ ᱥᱤᱠᱟᱨ ᱯᱤᱭᱳ ᱢᱟᱞᱟᱠᱟᱨ ᱫᱮᱥ ᱯᱤᱭᱳ ᱞᱤᱞᱟᱹ ᱢᱮᱱᱫᱚ, ᱢᱟᱞᱟᱠᱟᱨ ᱫᱮᱥ ᱯᱤᱭᱳ ᱞᱤᱞᱟᱹ ᱢᱮᱱᱫᱚ᱾ ᱫᱚᱥᱮ ᱞᱟᱹᱭᱟᱭ ᱢᱮ ᱥᱤᱠᱟᱹᱨ ᱫᱤᱥᱚᱢ ᱥᱤᱯᱟᱹᱦᱤ, ᱢᱟᱞᱟᱠᱟᱨ ᱫᱮᱥ ᱯᱤᱭᱳᱭ ᱞᱚᱠᱟ ᱨᱩᱣᱟᱹᱲ᱾ ᱫᱚᱥᱮ ᱞᱟᱹᱭᱟᱭ ᱢᱮ ᱥᱤᱠᱟᱹᱨ ᱫᱤᱥᱚᱢ ᱥᱤᱯᱟᱹᱦᱤ, ᱢᱟᱞᱟᱠᱟᱨ ᱫᱮᱥ ᱯᱤᱭᱳᱭ ᱞᱚᱠᱟ ᱨᱩᱣᱟᱹᱲ᱾ ᱥᱮᱨ ᱯᱤᱭᱳ, ᱥᱤᱠᱟᱹᱨ ᱯᱤᱭᱳ, ᱥᱮᱨ ᱫᱤᱥᱟᱹᱭ ᱢᱮ, ᱯᱚᱭᱥᱟ ᱡᱚᱜᱟᱲ ᱢᱮ, ᱪᱮᱛᱟᱱ ᱫᱤᱥᱚᱢ ᱠᱟᱹᱭᱛᱟᱹ ᱡᱷᱤᱸᱜᱟᱹ ᱯᱚᱭᱥᱟ ᱨᱮ 3 ᱞᱟᱠᱷ, 3 ᱞᱟᱠᱷ᱾ ᱱᱚᱣᱟ ᱫᱚ ᱦᱟᱦᱟᱲ᱾ ᱱᱚᱰᱮ ᱜᱮ ᱢᱩᱪᱟᱹᱫ᱾ ᱡᱚᱦᱟᱨ᱾ ᱢᱟᱱᱚᱛᱟᱱ ᱜᱟᱞᱚᱪᱤᱭᱟᱹ ᱱᱚᱵᱤᱱ ᱵᱮᱥᱨᱟ ᱜᱚᱢᱠᱮ, ᱯᱟᱨᱥᱮᱛ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱹᱰᱤ ᱫᱟᱢᱟᱱᱟᱜ ᱠᱟᱛᱷᱟ ᱠᱚ ᱞᱟᱹᱭᱟᱫ ᱵᱚᱱᱟ, ᱟᱸᱡᱚᱢᱟᱫ ᱵᱚᱱᱟᱭ, ᱥᱮᱨᱮᱧᱟᱫ ᱵᱚᱱᱟᱭ, ᱚᱱᱟ ᱠᱚ ᱛᱩᱞᱟᱹᱡᱚᱠᱷᱟ ᱦᱚᱸᱭ ᱛᱩᱞᱟᱹᱡᱚᱠᱷᱟ ᱟᱫ ᱵᱚᱱᱟ᱾ ᱟᱫᱚ ᱛᱟᱭᱚᱢ ᱫᱟᱨᱟᱢ ᱢᱤᱫᱴᱮᱱ ᱥᱟᱛᱟᱢ ᱢᱮᱱᱟᱜ ᱛᱟᱵᱚᱱᱟ, ᱦᱮᱸ, ᱠᱚᱵᱤ ᱥᱚᱱᱫᱷᱤ᱾ ᱟᱫᱚ ᱚᱱᱟ ᱦᱚᱛᱮᱡ ᱛᱮ ᱱᱚᱣᱟ ᱤᱭᱟᱹ ᱫᱚᱵᱚᱱ ᱢᱩᱪᱟᱹᱫᱟ, ᱱᱚᱣᱟ ᱜᱟᱞᱚᱪ ᱟᱠᱷᱲᱟ ᱫᱚ᱾ ᱟᱨ ᱢᱩᱪᱟᱹᱫ ᱞᱟᱦᱟᱨᱮ ᱢᱤᱫᱴᱮᱱ ᱵᱟᱨᱭᱟ ᱠᱟᱛᱷᱟ ᱛᱚ ᱞᱟᱹᱭ ᱜᱮ ᱦᱩᱭᱩᱜᱼᱟ᱾ ᱟᱫᱚ ᱱᱚᱰᱮ ᱥᱟᱹᱦᱤ ᱡᱩᱦᱤ ᱟᱠᱟᱫ ᱛᱟᱵᱚᱱ ᱡᱟᱦᱟᱸ ᱵᱷᱟᱨᱚᱛ ᱡᱟᱠᱟᱛ ᱥᱟᱱᱛᱟᱞᱤ ᱨᱟᱭᱴᱟᱨᱥ ᱮᱥᱳᱥᱤᱭᱮᱥᱚᱱ ᱟᱨ ᱮᱠᱟᱰᱮᱢᱤ ᱯᱟᱦᱴᱟ ᱠᱷᱚᱱᱟᱜ ᱢᱟᱱᱚᱛᱟᱱ ᱫᱮᱵᱮᱱᱫᱨᱚᱱᱟᱛᱷ ᱫᱮᱵᱮ, ᱯᱟᱨᱥᱮᱛ ᱜᱚᱢᱠᱮ ᱞᱮᱠᱟᱛᱮ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱚᱱᱟ ᱥᱟᱶᱛᱮ ᱱᱚᱣᱟ ᱜᱟᱞᱚᱪ ᱨᱮ ᱡᱟᱦᱟᱸᱭ ᱠᱚᱠᱚ ᱥᱮᱞᱮᱫ ᱞᱮᱱᱟ ᱜᱟᱞᱚᱪᱤᱭᱟᱹ ᱞᱮᱠᱟᱛᱮ, ᱵᱟᱨᱭᱟ ᱰᱚᱠᱴᱚᱨᱮᱴ ᱠᱤᱱ ᱛᱟᱦᱮᱸ ᱠᱟᱱ ᱛᱟᱵᱚᱱᱟ, ᱢᱟᱱᱚᱛᱟᱱ ᱥᱟᱣᱱᱟ ᱢᱟᱹᱡᱷᱤ ᱟᱨ ᱥᱟᱣᱱᱟ ᱢᱟᱹᱡᱷᱤ ᱟᱨ ᱢᱚᱱᱥᱟᱨᱟᱢ ᱦᱮᱢᱵᱨᱚᱢ, ᱰᱚᱠᱴᱚᱨ ᱢᱚᱱᱥᱟᱨᱟᱢ ᱦᱮᱢᱵᱨᱚᱢ, ᱰᱚᱠᱴᱚᱨ ᱢᱚᱱᱥᱟᱨᱟᱢ ᱢᱩᱨᱢᱩ, ᱡᱟᱜᱮ ᱵᱟᱨᱭᱟ ᱜᱟᱞᱚᱪᱤᱭᱟᱹ ᱠᱤᱱ ᱛᱟᱦᱮᱸ ᱠᱟᱱᱟ᱾ ᱦᱮᱸ, ᱟᱨ ᱚᱱᱟ ᱥᱟᱶᱛᱮ ᱢᱟᱱᱚᱛᱟᱱ ᱱᱚᱵᱤᱱ ᱵᱮᱥᱨᱟ ᱛᱟᱦᱮᱸ ᱠᱟᱱ ᱛᱟᱵᱚᱱᱟ, ᱜᱩᱨᱩ ᱜᱚᱢᱠᱮ ᱨᱮᱱ ᱪᱮᱞᱟ, ᱩᱱᱤ ᱪᱟᱞᱟᱣ ᱠᱟᱱᱟᱭ᱾ ᱟᱫᱚ ᱡᱟᱠᱜᱮ, ᱧᱟᱢ ᱠᱮᱫᱮᱭᱟᱵᱚᱱ ᱟᱹᱰᱤ ᱵᱷᱟᱜᱮ, ᱚᱱᱟ ᱦᱚᱛᱮᱡ ᱛᱮ ᱠᱟᱹᱴᱤᱡ ᱰᱷᱮᱨ ᱧᱚᱜ ᱵᱤᱱ ᱞᱟᱹᱭ ᱦᱚᱪᱚ ᱟᱫᱮᱭᱟ᱾ ᱱᱚᱣᱟ ᱫᱚ ᱢᱤᱫᱴᱟᱝ ᱡᱮᱱᱟᱨᱮᱥᱚᱱ ᱥᱮ, ᱟᱫᱚ ᱡᱮᱱᱟᱨᱮᱥᱚᱱ ᱦᱤᱥᱟᱹᱵ ᱛᱮ ᱟᱵᱚᱨᱮᱱ ᱱᱤᱛᱚᱜ ᱨᱮᱱ ᱡᱟᱦᱟᱸᱭ ᱚᱱᱚᱞᱤᱭᱟᱹ ᱠᱚ, ᱩᱱᱠᱩ ᱦᱚᱭᱛᱳ ᱚᱱᱟ ᱡᱮᱱᱟᱨᱮᱥᱚᱱ ᱠᱷᱚᱱᱟᱜ ᱮᱠᱫᱚᱢ ᱰᱟᱭᱨᱮᱠᱴ ᱵᱚᱱ ᱧᱟᱢ ᱮᱫᱟ ᱥᱮ᱾ ᱦᱮᱸ, ᱟᱫᱚ ᱚᱱᱟ ᱦᱚᱛᱮᱡ ᱛᱮ ᱠᱟᱹᱴᱤᱡ ᱚᱠᱛᱚ ᱛᱮᱧ ᱵᱟᱹᱧ ᱠᱷᱟᱴᱚ ᱦᱚᱪᱚ ᱟᱠᱟᱫᱮᱭᱟ᱾ ᱦᱮᱸ, ᱮᱱᱦᱚᱸᱧ ᱞᱟᱹᱭ ᱠᱟᱫᱟ ᱡᱟᱛᱮ ᱠᱷᱟᱴᱚ ᱟᱨ ᱢᱤᱫᱴᱟᱝ ᱥᱟᱛᱟᱢ ᱢᱮᱱᱟᱜᱼᱟ᱾ ᱡᱟᱠᱜᱮ ᱟᱫᱚ ᱡᱟᱦᱟᱸᱭ ᱠᱚ ᱱᱚᱣᱟ ᱥᱟᱛᱟᱢ ᱤᱫᱤ ᱠᱟᱛᱮ ᱱᱚᱣᱟ ᱢᱚᱱ ᱢᱟᱹᱪᱤ ᱠᱚᱨᱮ ᱯᱮ ᱫᱩᱲᱩᱵ ᱟᱠᱟᱱ ᱛᱟᱵᱚᱱᱟ, ᱱᱚᱜᱼᱚᱭ ᱡᱮ ᱥᱟᱹᱦᱤ ᱡᱩᱦᱤ ᱟᱠᱟᱫ ᱵᱚᱱᱟ ᱠᱚ, ᱦᱮᱸ, ᱟᱹᱰᱤ ᱜᱷᱟᱹᱲᱤᱡ ᱯᱮ ᱫᱩᱲᱩᱵ ᱟᱠᱟᱱᱟ, ᱛᱚᱵᱮ ᱠᱟᱹᱴᱤᱡ ᱫᱚ ᱜᱳᱞᱢᱟᱞ ᱫᱚ ᱦᱩᱭᱩᱜ ᱠᱟᱱ ᱜᱮ ᱛᱟᱦᱮᱸᱫ ᱜᱮ᱾ ᱦᱮᱸ, ᱚᱱᱟ ᱨᱮᱫᱚ ᱠᱟᱹᱴᱤᱡ ᱫᱩᱠ ᱫᱚ ᱧᱟᱢ ᱮᱱᱟ᱾ ᱟᱨ ᱡᱟᱦᱟᱸᱭ ᱠᱚᱵᱚᱱ ᱟᱸᱡᱚᱢ ᱟᱠᱟᱫᱟ, ᱚᱱᱛᱚᱨ ᱵᱷᱤᱛᱨᱤ ᱨᱮ ᱜᱟᱹᱦᱤᱨ ᱟᱯᱱᱟᱨᱟᱜ ᱤᱱ ᱵᱚᱨᱚ ᱠᱷᱩᱸᱰᱤ ᱨᱮ ᱦᱟᱛᱟᱝ ᱛᱟᱞᱟ ᱨᱮᱵᱚᱱ ᱤᱫᱤ ᱟᱠᱟᱫᱟ᱾ ᱩᱱᱠᱩ ᱫᱚ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚᱵᱚᱱ ᱜᱟᱞᱚᱪ ᱨᱮ ᱴᱷᱤᱠ ᱢᱚᱛᱚ ᱵᱟᱵᱚᱱ ᱟᱸᱡᱚᱢ ᱟᱠᱟᱫᱟ ᱥᱮ ᱵᱟᱝ ᱠᱮᱪᱮᱨ ᱢᱮᱪᱮᱨ ᱟᱠᱟᱫᱟ ᱵᱚᱱᱟ ᱪᱮᱬᱮ ᱞᱮᱠᱟ, ᱩᱱᱠᱩ ᱫᱚ ᱤᱧ ᱯᱟᱦᱴᱟ ᱠᱷᱚᱱᱟᱜ ᱫᱩᱠ ᱜᱤᱧ ᱥᱚᱫᱚᱨ ᱟᱵᱚᱱ ᱠᱟᱱᱟ᱾ ᱡᱟᱠᱜᱮ, ᱛᱚ ᱱᱤᱛᱚᱜ ᱫᱚ ᱟᱫᱚ ᱢᱩᱪᱟᱹᱫ ᱢᱤᱫᱴᱟᱝ ᱤᱧ ᱞᱟᱹᱭᱟ, ᱫᱚᱝ ᱱᱮᱛᱟᱨ ᱫᱚ ᱡᱩᱫᱟᱹᱜ ᱠᱟᱱᱟ, ᱡᱩᱫᱟᱹᱜ ᱠᱟᱱᱟ ᱵᱟᱹᱭ ᱵᱟᱹᱭ ᱛᱮ, ᱚᱧᱪᱚᱞ ᱵᱷᱮᱫᱮ ᱵᱤᱵᱷᱤᱱᱱᱚ ᱡᱟᱭᱜᱟ ᱨᱮ ᱵᱤᱵᱷᱤᱱᱱᱚ ᱡᱟᱭᱜᱟ ᱨᱮ ᱥᱮᱨᱮᱧ ᱫᱩᱨᱟᱹᱝ ᱠᱚ ᱦᱩᱭᱩᱜᱼᱟ, ᱚᱱᱟ ᱫᱚ ᱴᱷᱤᱠ ᱜᱮᱭᱟ᱾ ᱚᱱᱟ ᱫᱚ ᱜᱟᱞᱚᱪᱤᱭᱟᱹ ᱠᱚ ᱫᱟᱨᱟᱭ ᱠᱟᱱ ᱫᱤᱱ ᱨᱮ ᱛᱩᱢᱟᱹᱞᱤᱭᱟᱹ ᱠᱚᱠᱚ ᱛᱩᱢᱟᱹᱞᱟ ᱟᱨ ᱠᱷᱚᱸᱫᱽᱨᱚᱸᱫᱽ ᱠᱟᱛᱮ ᱠᱚ ᱧᱮᱞᱟ᱾ ᱟᱫᱚ ᱵᱮᱯᱟᱨ ᱦᱩᱭᱩᱜ ᱠᱟᱱᱟ, ᱮᱱᱛᱮ ᱨᱮᱦᱚᱸ ᱤᱧ ᱢᱤᱫᱴᱮᱱ ᱵᱟᱨᱭᱟᱧ ᱛᱩᱢᱟᱹᱞ ᱟᱹᱜᱩ ᱟᱠᱟᱫᱟ, ᱢᱟᱱᱮ ᱱᱟᱜᱟᱢ ᱪᱤᱭᱟᱹ ᱠᱟᱛᱮ ᱢᱤᱫᱴᱟᱝ ᱵᱟᱨᱭᱟ ᱫᱚᱝ᱾ ᱟᱫᱚ ᱫᱚᱝ ᱦᱚᱸ, ᱫᱚᱝ ᱨᱮᱦᱚᱸ ᱱᱟᱜᱟᱢ ᱦᱤᱡᱩᱜ ᱠᱟᱱᱟ, ᱫᱚᱝ ᱨᱮᱦᱚᱸ᱾ ᱟᱫᱚ ᱚᱱᱟᱜᱮ ᱢᱤᱫᱴᱟᱝ ᱵᱟᱨᱭᱟ, ᱢᱤᱫᱴᱮᱱ ᱜᱟᱱᱤᱧ ᱥᱮᱨᱮᱧᱟ, ᱥᱮᱨᱮᱧ ᱠᱟᱛᱮ ᱤᱧ ᱢᱩᱪᱟᱹᱫᱟ᱾ ᱟᱨ ᱡᱟᱜᱮ ᱤᱧ ᱯᱟᱦᱴᱟ ᱠᱷᱚᱱᱟᱜ ᱟᱸᱡᱚᱢᱤᱭᱟᱹ ᱠᱚ ᱥᱟᱱᱟᱢ ᱠᱚᱜᱮ, ᱦᱩᱰᱤᱧ ᱦᱟᱯᱲᱟᱢ ᱢᱟ ᱞᱟᱹᱴᱩ ᱠᱚᱫᱚ ᱡᱚᱦᱟᱨ, ᱟᱨ ᱠᱟᱹᱴᱤᱡ ᱠᱚᱫᱚ ᱫᱩᱞᱟᱹᱲ ᱪᱟᱞ ᱠᱟᱛᱮ ᱢᱩᱪᱟᱹᱫ ᱨᱮ ᱢᱤᱫᱴᱮᱱ ᱥᱮᱨᱮᱧᱟ᱾ ᱟᱨ ᱚᱱᱟ ᱥᱟᱶᱛᱮ ᱱᱚᱰᱮ ᱨᱮᱱ ᱡᱟᱦᱟᱸᱭ ᱠᱚᱠᱚ ᱡᱚᱢ ᱧᱩ ᱦᱚᱪᱚ ᱠᱮᱫ ᱵᱚᱱᱟ, ᱥᱮ ᱡᱟᱦᱟᱸᱭ ᱠᱚ ᱦᱚᱨ ᱠᱚᱠᱚ ᱟᱲᱟᱜ ᱟᱠᱟᱫ ᱵᱚᱱᱟ, ᱦᱮᱸ, ᱡᱚᱛᱚ ᱠᱚᱜᱮ ᱥᱟᱨᱦᱟᱣ ᱤᱧ ᱮᱢᱟ ᱠᱚ ᱠᱟᱱᱟ᱾ ᱡᱷᱟᱲᱜᱨᱟᱢ ᱨᱮᱱ ᱟᱨᱚ ᱮᱴᱟᱜ ᱠᱚ ᱡᱟᱦᱟᱸᱭ ᱠᱚ ᱥᱟᱱᱛᱟᱲ ᱵᱚᱭᱦᱟ ᱢᱤᱥᱴᱤ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱤᱧ ᱯᱟᱦᱴᱟ ᱠᱷᱚᱱᱟᱜ ᱥᱟᱨᱦᱟᱣ ᱪᱟᱞ ᱠᱟᱛᱮ, ᱛᱷᱩᱢ ᱫᱩᱞᱟᱹᱲ ᱪᱟᱞ ᱠᱟᱛᱮ ᱤᱧ ᱢᱩᱪᱟᱹᱫ ᱨᱮ ᱢᱤᱫᱴᱮᱱ ᱥᱮᱨᱮᱧᱟ᱾ ᱟᱨ ᱥᱮᱨᱮᱧ ᱫᱚ ᱦᱩᱭᱩᱜ ᱠᱟᱱᱟ ᱢᱤᱫᱴᱟᱝ ᱟᱵᱚᱣᱟᱜ ᱟᱹᱜᱤᱞ ᱦᱟᱯᱲᱟᱢ ᱨᱮᱱᱟᱜ ᱥᱮᱨᱮᱧ, ᱟᱹᱜᱤᱞ ᱦᱟᱯᱲᱟᱢ ᱨᱮᱱᱟᱜ ᱥᱮᱨᱮᱧ᱾ ᱟᱫᱚ ᱵᱟᱝ ᱠᱚ ᱥᱮᱨᱮᱧ ᱠᱟᱫ ᱛᱮ ᱜᱟᱞᱚᱪᱤᱭᱟᱹ ᱠᱚ ᱚᱠᱚᱭ ᱵᱟᱠᱚ ᱥᱮᱨᱮᱧ ᱞᱮᱫᱟ᱾ ᱟᱫᱚ ᱤᱧ ᱫᱚ ᱱᱚᱣᱟ ᱵᱟᱹᱧ ᱛᱟᱦᱮᱸ ᱫᱟᱲᱮᱭᱟᱫᱟ, ᱚᱱᱟ ᱦᱚᱸ ᱠᱟᱹᱴᱤᱡ ᱤᱧ ᱥᱮᱨᱮᱧᱟ᱾ ᱤᱧ ᱪᱟᱹᱭ ᱪᱟᱢᱯᱟ ᱜᱟᱲ ᱫᱚ ᱞᱤᱞᱤ ᱵᱤᱴᱤ, ᱤᱧ ᱵᱟᱫᱚᱞᱤ ᱠᱚᱭᱫᱟ ᱟᱞᱤ ᱠᱷᱚᱱ ᱜᱚᱨᱦᱚᱱ, ᱤᱧ ᱵᱟ ᱫᱟᱫᱚᱞᱤ ᱠᱚᱭᱰᱟ ᱦᱟᱞᱤ ᱠᱷᱚᱱ ᱜᱚᱲᱦᱚ᱾ ᱪᱟᱹᱭ ᱪᱟᱢᱯᱟ ᱜᱟᱲ ᱫᱚ ᱞᱤᱞᱤ ᱵᱤᱪᱤ, ᱵᱟᱫᱚᱞᱤ ᱠᱚᱭᱰᱟ ᱟᱞᱤ ᱠᱷᱚᱱ ᱜᱚᱲᱦᱚ, ᱵᱟᱫᱚᱞᱤ ᱠᱚᱭᱰᱟ ᱟᱞᱤ ᱠᱷᱚᱱ ᱜᱚᱲᱦᱚ᱾ ᱤᱧ ᱫᱟᱭᱟ ᱜᱮ ᱪᱟᱹᱭ ᱪᱟᱢᱯᱟ ᱵᱟᱫᱚᱞᱤ ᱠᱚᱭᱰᱟ, ᱵᱟᱫᱚᱞᱤ ᱠᱚᱭᱰᱟ, ᱤᱧ ᱫᱟᱭᱟ ᱜᱮ ᱭᱟᱨ ᱵᱚᱱ ᱵᱟᱹᱜᱤᱭᱟᱫᱟ ᱜᱚ, ᱤᱧ ᱫᱟᱭᱟ ᱜᱮ ᱭᱟᱨ ᱵᱚᱱ ᱵᱟᱹᱜᱤᱭᱟᱫᱟ, ᱤᱧ ᱫᱟᱭᱟ ᱜᱮ ᱜᱟᱲ ᱵᱚᱱ ᱵᱟᱹᱜᱤᱭᱟᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱱᱚᱣᱟ ᱟᱠᱷᱲᱟ ᱨᱮᱱ ᱥᱟᱱᱟᱢ ᱜᱟᱞᱚᱪᱤᱭᱟᱹ ᱠᱚ᱾ ᱱᱚᱣᱟ ᱟᱠᱷᱲᱟ ᱢᱩᱪᱟᱹᱫ ᱮᱱ ᱛᱟᱵᱚᱣᱟ᱾ ᱱᱤᱛ ᱫᱚ ᱢᱩᱪᱟᱹᱫ ᱩᱛᱟᱹᱨ ᱛᱮᱦᱮᱧᱟᱜ ᱡᱟᱦᱟᱸ ᱥᱟᱶᱦᱮᱫ ᱠᱟᱹᱢᱤ ᱦᱚᱨᱟ ᱨᱮᱭᱟᱜ ᱢᱩᱪᱟᱹᱫ ᱟᱠᱷᱲᱟ ᱠᱟᱱ ᱛᱟᱵᱚᱣᱟ᱾ ᱟᱨ ᱢᱩᱪᱟᱹᱫ ᱟᱠᱷᱲᱟ ᱫᱚ ᱦᱩᱭᱩᱜ ᱠᱟᱱᱟ ᱠᱚᱵᱤ ᱥᱚᱱᱫᱷᱤ᱾ ᱱᱚᱣᱟ ᱨᱮ ᱢᱤᱫᱴᱮᱱ ᱟᱹᱰᱤ ᱧᱩᱛᱩᱢᱟᱱ ᱚᱱᱚᱬᱦᱤᱭᱟᱹ ᱠᱟᱡᱚᱞᱤ ᱥᱚᱨᱮᱱ, ᱟᱹᱰᱤ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ, ᱩᱱᱤ ᱴᱷᱮᱱ ᱱᱮᱦᱚᱨ ᱛᱟᱦᱮᱱ ᱠᱟᱱᱟ, ᱟᱹᱰᱤ ᱩᱥᱟᱹᱨᱟ ᱱᱚᱣᱟ ᱩᱥᱩᱞ ᱯᱤᱸᱰᱟᱹ ᱛᱮᱢ ᱦᱤᱡᱩᱜ ᱛᱟᱵᱚᱱᱟ᱾ ᱪᱤᱠᱟᱹᱛᱮ ᱱᱚᱣᱟ ᱫᱚ ᱟᱢᱟᱜ ᱢᱩᱪᱟᱹᱫ ᱟᱠᱷᱲᱟ ᱠᱟᱱᱟ᱾ ᱟᱨ ᱚᱱᱟ ᱥᱟᱶᱛᱮᱧ ᱱᱮᱦᱚᱨᱮ ᱠᱟᱱᱟ ᱥᱟᱦᱤᱛᱛᱚ ᱮᱠᱟᱰᱮᱢᱤ ᱱᱚᱣᱟ ᱠᱳᱞᱠᱟᱛᱟ ᱚᱯᱷᱤᱥ